ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱱᱟᱹᱜ ᱞᱟᱹᱠᱛᱤ ᱠᱟᱱᱟ ᱢᱤᱫᱴᱟᱝ ᱟᱹᱫᱤᱵᱟᱹᱥᱤ ᱥᱚᱢᱟᱡᱽ ᱢᱮᱱᱟᱜᱼᱟ, ᱚᱱᱟ ᱨᱮᱱᱟᱜ ᱩᱛᱱᱟᱹᱣ ᱵᱟᱵᱚᱫ ᱛᱮ ᱩᱭᱦᱟᱹᱨ, ᱚᱱᱟ ᱵᱟᱵᱚᱫ ᱛᱮ ᱡᱟᱦᱟᱸ ᱛᱤᱱᱟᱹᱜ ᱜᱟᱯᱟᱞᱢᱟᱨᱟᱣ ᱠᱚ ᱢᱮᱱᱟᱜᱼᱟ, ᱚᱱᱟ ᱜᱟᱯᱟᱞᱢᱟᱨᱟᱣ ᱠᱚ ᱵᱟᱵᱚᱫ ᱛᱮ ᱢᱤᱫᱴᱷᱮᱱ ᱢᱤᱫ ᱫᱷᱟᱣ ᱫᱩᱯᱲᱩᱵ ᱠᱚ ᱦᱩᱭᱩᱜ᱾ ᱱᱚᱣᱟ ᱫᱩᱯᱲᱩᱵ ᱨᱮ ᱜᱟᱯᱟᱞᱢᱟᱨᱟᱣ ᱦᱚᱸ ᱡᱟᱦᱟᱸ ᱛᱤᱱᱟᱹᱜ ᱞᱟᱹᱠᱛᱤ, ᱚᱱᱟ ᱠᱚ ᱟᱨ ᱢᱤᱫ ᱫᱷᱟᱣ ᱛᱮ ᱜᱨᱟᱣᱩᱱᱰ ᱞᱮᱵᱮᱞ ᱨᱮ ᱚᱱᱟ ᱨᱮᱱᱟᱜ ᱵᱮᱣᱦᱟᱨ ᱦᱚᱸ ᱞᱟᱹᱠᱛᱤ᱾ ᱪᱮᱫ ᱞᱮᱠᱟᱛᱮ ᱦᱚᱲ ᱠᱚ ᱪᱤᱨᱜᱟᱹᱞ ᱫᱟᱲᱮᱭᱟᱜᱼᱟ ᱠᱚ, ᱩᱛᱱᱟᱹᱣ ᱫᱟᱲᱮᱭᱟᱜᱼᱟ ᱠᱚ᱾ ᱟᱹᱫᱤᱵᱟᱹᱥᱤ ᱢᱮᱱᱮᱫ ᱫᱚ ᱥᱟᱱᱛᱟᱲ ᱥᱩᱢᱩᱝ ᱫᱚ ᱵᱟᱝᱟ, ᱚᱱᱟ ᱥᱟᱶᱛᱮ ᱦᱳ, ᱢᱩᱱᱰᱟᱨᱤ, ᱳᱨᱟᱝ, ᱡᱟᱦᱟᱸ ᱛᱤᱱᱟᱹᱜ ᱢᱮᱱᱟᱜ ᱠᱚᱣᱟ, ᱥᱟᱱᱟᱢ ᱠᱚᱜᱮ ᱟᱠᱚ ᱩᱛᱱᱟᱹᱣ ᱨᱮᱱᱟᱜ ᱦᱚᱸ ᱠᱩᱨᱩᱢᱩᱴᱩ ᱨᱮ ᱢᱮᱱᱟᱜ ᱠᱚᱣᱟ᱾ ᱱᱤᱛᱚᱜ ᱫᱷᱟᱹᱵᱤᱡ ᱛᱮ ᱱᱚᱝᱠᱟᱱᱟᱜ ᱠᱟᱹᱢᱤ ᱦᱚᱨᱟ ᱠᱚᱜᱮ ᱟᱭᱢᱟ ᱛᱚᱸᱜᱮ ᱫᱚᱦᱚ ᱠᱟᱛᱮᱫ ᱢᱮᱱᱟᱜᱼᱟ᱾ ᱡᱟᱦᱟᱸ ᱛᱤᱱᱟᱹᱜ ᱵᱷᱳᱨ ᱛᱮ ᱱᱤᱛᱚᱜ ᱵᱚᱱ ᱧᱮᱞ ᱠᱷᱟᱱ ᱫᱚ, ᱱᱚᱜᱼᱚᱭ ᱱᱟ ᱢᱤᱫᱴᱟᱝ ᱠᱟᱹᱢᱤ ᱦᱚᱨᱟ ᱦᱩᱭ ᱥᱟᱹᱛ ᱞᱮᱱ ᱛᱟᱦᱮᱸᱫ ᱦᱚᱞᱟ ᱟᱨ ᱢᱟᱦᱫᱮᱨ ᱦᱤᱞᱳᱜ, ᱡᱟᱦᱟᱸ ᱫᱚ ᱫᱮᱣᱨᱤ ᱥᱚᱢᱢᱮᱞᱚᱱ ᱢᱮᱱᱛᱮ ᱢᱮᱱ ᱦᱩᱭᱩᱜ ᱠᱟᱱᱟ᱾ ᱱᱚᱣᱟ ᱫᱚ ᱟᱹᱫᱤᱵᱟᱹᱥᱤ ᱯᱚᱨᱚᱢᱯᱚᱨᱟ ᱠᱚ ᱡᱤᱣᱤᱫ ᱫᱚᱦᱚ ᱟᱨ ᱡᱟᱦᱟᱸ ᱛᱤᱱᱟᱹᱜ ᱜᱮ ᱥᱟᱝᱥᱠᱨᱤᱛᱤᱠ ᱪᱮᱛᱱᱟ ᱢᱮᱱᱟᱜᱼᱟ, ᱚᱱᱟ ᱠᱚᱦᱚᱸ ᱡᱤᱣᱤᱫ ᱫᱚᱦᱚ ᱞᱟᱹᱜᱤᱫ ᱛᱮ ᱱᱚᱣᱟ ᱠᱩᱨᱩᱢᱩᱴᱩ ᱦᱩᱭ ᱞᱮᱱ ᱛᱟᱦᱮᱸᱫ᱾ ᱟᱨ ᱱᱚᱣᱟ ᱦᱤᱥᱟᱹᱵ ᱛᱮ ᱱᱚᱣᱟ ᱠᱟᱹᱢᱤ ᱦᱚᱨᱟ ᱟᱹᱦᱤ ᱵᱟᱹᱦᱤ ᱨᱮᱠᱚ ᱛᱟᱦᱮᱸ ᱠᱟᱱ ᱛᱟᱦᱮᱸᱫ ᱟᱠᱷᱤᱞ ᱵᱷᱟᱨᱚᱛᱤᱭᱚ ᱦᱚ ᱥᱚᱢᱟᱡᱽ ᱥᱚᱝᱜᱚᱴᱷᱚᱱ ᱨᱤᱱ ᱥᱟᱱᱟᱢ ᱠᱟᱹᱢᱤᱭᱟᱹᱨ ᱠᱚ, ᱟᱹᱜᱩᱣᱟᱹᱱ ᱠᱚ ᱚᱸᱰᱮ ᱠᱚ ᱥᱮᱴᱮᱨ ᱞᱮᱱ ᱛᱟᱦᱮᱸᱫ᱾ ᱡᱟᱦᱟᱸ ᱞᱮᱠᱟᱛᱮ ᱚᱱᱟ ᱟᱹᱦᱤ ᱵᱟᱹᱦᱤ ᱦᱩᱭ ᱞᱮᱱᱟ, ᱚᱱᱟᱨᱮ ᱜᱟᱯᱟᱞᱢᱟᱨᱟᱣ ᱦᱩᱭ ᱞᱮᱱ ᱛᱟᱦᱮᱸᱫ᱾ ᱱᱤᱛᱚᱜᱟᱜ ᱚᱠᱛᱚ ᱨᱮ ᱡᱟᱦᱟᱸ ᱞᱮᱠᱟ ᱵᱚᱸᱜᱟ ᱵᱩᱨᱩ ᱠᱚ ᱢᱮᱱᱟᱜᱼᱟ, ᱡᱟᱦᱟᱸ ᱞᱮᱠᱟᱛᱮ ᱱᱤᱛᱚᱜ ᱥᱮᱵᱟ ᱥᱮᱨᱣᱟ ᱠᱚᱦᱚᱸ ᱢᱮᱱᱟᱜᱼᱟ ᱦᱚ ᱥᱚᱢᱟᱡᱽ ᱨᱮᱱᱟᱜ, ᱚᱱᱟ ᱠᱚ ᱪᱮᱫ ᱞᱮᱠᱟᱛᱮ ᱡᱤᱣᱤᱫ ᱛᱟᱦᱮᱸ ᱫᱟᱲᱮᱭᱟᱜᱼᱟ᱾ ᱱᱚᱣᱟ ᱡᱩᱫᱤ ᱧᱮᱞ ᱦᱩᱭᱩᱜᱼᱟ, ᱟᱹᱫᱤᱵᱟᱹᱥᱤ ᱦᱚ ᱥᱚᱢᱟᱡᱽ ᱢᱚᱦᱟᱥᱚᱵᱷᱟ ᱯᱟᱦᱴᱟ ᱥᱮᱱ ᱠᱷᱚᱱ ᱱᱚᱣᱟ ᱦᱟᱹᱨᱤᱜᱷᱩᱴᱩ ᱨᱮᱱᱟᱜ, ᱪᱟᱭᱵᱟᱥᱟ ᱨᱮᱱᱟᱜ ᱦᱟᱹᱨᱤᱜᱷᱩᱴᱩ ᱨᱮ ᱦᱩᱭ ᱞᱮᱱ ᱛᱟᱦᱮᱸᱫ᱾ ᱪᱟᱭᱵᱟᱥᱟ ᱨᱮ ᱟᱭᱢᱟ ᱦᱚ ᱦᱚᱲ ᱢᱮᱱᱟᱜ ᱠᱚᱣᱟ ᱟᱨ ᱚᱱᱟ ᱦᱤᱥᱟᱹᱵ ᱛᱮ ᱠᱩᱨᱩᱢᱩᱴᱩ ᱟᱠᱚ ᱯᱟᱦᱴᱟ ᱥᱮᱱ ᱛᱟᱦᱮᱸ ᱠᱟᱱᱟ ᱪᱮᱫ ᱞᱮᱠᱟ ᱦᱤᱥᱟᱹᱵ ᱛᱮ ᱩᱱᱠᱩ ᱪᱤᱨᱜᱟᱹᱞ ᱠᱚᱣᱟ ᱠᱚ, ᱚᱸᱰᱮ ᱨᱮᱱ ᱦᱚᱲ ᱠᱚᱣᱟᱜ ᱦᱚᱠ ᱟᱹᱭᱫᱟᱹᱨ ᱵᱟᱵᱚᱫ ᱛᱮ ᱪᱮᱫ ᱞᱮᱠᱟ ᱛᱮᱠᱚ ᱵᱟᱲᱟᱭ ᱫᱟᱲᱮᱭᱟᱜᱼᱟ ᱟᱨ ᱱᱚᱣᱟ ᱠᱟᱛᱷᱟ ᱠᱚ ᱪᱮᱫ ᱞᱮᱠᱟ ᱥᱚᱨᱠᱟᱨ ᱴᱷᱮᱱ ᱦᱚᱸᱠᱚ ᱞᱟᱹᱭ ᱫᱟᱲᱮᱭᱟᱜᱼᱟ᱾ ᱵᱚᱸᱜᱟ ᱵᱩᱨᱩ ᱠᱟᱹᱢᱤ ᱦᱚᱨᱟ ᱠᱚ ᱦᱩᱭ ᱞᱮᱱ ᱛᱟᱦᱮᱸᱫ ᱡᱟᱦᱟᱸ ᱞᱮᱠᱟ ᱦᱤᱥᱟᱹᱵ ᱛᱮ, ᱤᱱᱟᱹ ᱛᱟᱭᱚᱢ ᱛᱮᱜᱮ ᱱᱚᱣᱟ ᱠᱟᱹᱢᱤ ᱦᱚᱨᱟ ᱦᱚᱸ ᱮᱛᱚᱦᱚᱵ ᱞᱮᱱ ᱛᱟᱦᱮᱸᱫ᱾ ᱟᱨ ᱚᱱᱟ ᱥᱟᱶ ᱥᱟᱶᱛᱮ ᱱᱚᱣᱟ ᱡᱟᱦᱟᱸ ᱠᱟᱹᱢᱤ ᱦᱚᱨᱟ ᱢᱮᱱᱟᱜᱼᱟ, ᱱᱚᱣᱟ ᱤᱫᱤ ᱠᱟᱛᱮ ᱦᱚᱸ ᱜᱟᱞᱢᱟᱨᱟᱣ ᱦᱩᱭ ᱞᱮᱱ ᱛᱟᱦᱮᱸᱫ, ᱪᱮᱫ ᱞᱮᱠᱟᱛᱮ ᱟᱠᱚᱣᱟᱜ ᱣᱟᱨᱟᱝ ᱪᱤᱛᱤ ᱞᱤᱯᱤ ᱢᱮᱱᱟᱜᱼᱟ, ᱚᱱᱟ ᱦᱚᱛᱮᱡ ᱛᱮ ᱟᱠᱚ ᱚᱞ ᱯᱟᱲᱦᱟᱣ ᱠᱚ ᱛᱚᱸᱜᱮ ᱤᱫᱤᱭᱟᱠᱚ᱾ ᱟᱨ ᱚᱱᱟ ᱥᱟᱶ ᱥᱟᱶᱛᱮ ᱡᱟᱦᱟᱸ ᱦᱤᱥᱟᱹᱵ ᱛᱮ ᱟᱠᱚ 8ᱣᱤ ᱚᱱᱩᱥᱩᱪᱤ ᱨᱮ ᱫᱟᱣ ᱧᱟᱢ ᱨᱮᱱᱟᱜ ᱢᱮᱱᱟᱜᱼᱟ, ᱚᱱᱟ ᱪᱮᱫ ᱞᱮᱠᱟ ᱛᱮᱠᱚ ᱧᱟᱢ ᱫᱟᱲᱮᱭᱟᱜᱼᱟ, ᱪᱮᱫ ᱵᱟᱝ, ᱟᱭᱢᱟ ᱞᱮᱠᱟᱱᱟᱜ ᱜᱟᱯᱟᱞᱢᱟᱨᱟᱣ ᱦᱩᱭ ᱠᱟᱱᱟ᱾ ᱱᱚᱣᱟ ᱠᱚ ᱵᱟᱵᱚᱫ ᱛᱮ ᱥᱟᱢᱮᱞᱟᱭ ᱥᱟᱺᱦᱤᱡ ᱛᱮ ᱜᱟᱯᱟᱞᱢᱟᱨᱟᱣ ᱦᱩᱭᱩᱜᱼᱟ ᱛᱮᱦᱮᱧ᱾ ᱟᱨ ᱚᱸᱰᱮ ᱡᱷᱟᱲᱠᱷᱚᱸᱰ ᱥᱚᱨᱠᱟᱨ ᱯᱟᱦᱴᱟ ᱥᱮᱱ ᱠᱷᱚᱱ ᱩᱯᱥᱚᱪᱤᱵᱽ ᱞᱳᱠᱟᱭᱩᱠᱛ, ᱩᱱᱤ ᱦᱚᱸ ᱥᱮᱴᱮᱨ ᱠᱟᱛᱮ ᱛᱟᱦᱮᱸ ᱠᱟᱱ ᱛᱟᱦᱮᱸᱱ᱾ ᱥᱚᱪᱤᱱ ᱵᱤᱨᱩᱣᱟ ᱥᱮᱴᱮᱨ ᱛᱟᱦᱮᱸ ᱠᱟᱱᱟᱭ᱾ ᱚᱸᱰᱮ ᱥᱮᱴᱮᱨ ᱠᱟᱛᱮ ᱢᱮᱱ ᱞᱮᱫ ᱛᱟᱦᱮᱱᱮ, ᱡᱟᱦᱟᱸ ᱛᱤᱱᱟᱹᱜ ᱜᱮ ᱡᱟᱦᱟᱸᱭ ᱜᱟᱛᱟᱠ ᱨᱮᱱ ᱜᱮ ᱦᱚᱲ ᱢᱮᱱᱟᱜ ᱠᱚᱣᱟ, ᱟᱯᱱᱟᱛ ᱟᱯᱱᱟᱛ ᱦᱚᱠ ᱟᱹᱭᱫᱟᱹᱨ ᱢᱮᱱᱟᱜ ᱛᱟᱠᱚᱣᱟ, ᱟᱯᱱᱟᱛ ᱟᱯᱱᱟᱛ ᱥᱮᱨᱣᱟ ᱦᱚᱸ ᱢᱮᱱᱟᱜ ᱛᱟᱠᱚᱣᱟ᱾ ᱟᱨ ᱚᱱᱟ ᱦᱤᱥᱟᱹᱵ ᱛᱮ ᱡᱟᱦᱟᱸ ᱯᱟᱹᱨᱛᱩᱲ ᱢᱮᱱᱟᱜᱼᱟ, ᱡᱟᱦᱟᱸ ᱦᱤᱥᱟᱹᱵ ᱛᱮ ᱟᱹᱨᱤᱪᱟᱹᱞᱤ ᱢᱮᱱᱟᱜᱼᱟ, ᱥᱟᱱᱟᱢ ᱠᱚᱣᱟᱜ ᱯᱟᱨᱟᱵᱽ ᱯᱩᱱᱟᱹᱭ ᱢᱮᱱᱟᱜᱼᱟ, ᱥᱟᱱᱟᱢ ᱠᱚᱣᱟᱜ ᱜᱮ ᱡᱤᱣᱤᱫ ᱛᱟᱦᱮᱱ ᱞᱟᱹᱠᱛᱤᱜ ᱠᱟᱱᱟ, ᱥᱟᱱᱟᱢ ᱠᱚᱣᱟᱜ ᱜᱮ ᱟᱹᱰᱤ ᱱᱟᱯᱟᱭᱟ, ᱱᱤᱨᱚᱲᱟ ᱢᱮᱱᱛᱮ ᱦᱚᱸᱭ ᱞᱟᱹᱭ ᱥᱚᱫᱚᱨ ᱞᱮᱫ ᱛᱟᱦᱮᱸᱫ᱾ ᱟᱨ ᱱᱚᱣᱟ ᱦᱚᱛᱮᱡ ᱛᱮ ᱡᱟᱦᱟᱸ ᱦᱤᱥᱟᱹᱵ ᱛᱮ ᱚᱸᱰᱮ ᱛᱟᱦᱮᱸ ᱠᱟᱱ ᱛᱟᱦᱮᱱ ᱠᱚ ᱵᱚᱭᱮᱥᱟᱱ ᱦᱚᱲ ᱠᱚ, ᱟᱹᱠᱤᱞᱟᱱ ᱦᱚᱲ ᱠᱚ, ᱩᱱᱠᱩ ᱠᱚᱣᱟᱜ ᱜᱮ ᱱᱤᱛᱚᱜ ᱫᱟᱭᱵᱷᱟᱨ ᱵᱮᱱᱟᱜ ᱠᱟᱱᱟ, ᱪᱮᱫ ᱞᱮᱠᱟ ᱦᱤᱥᱟᱹᱵ ᱛᱮ ᱥᱚᱢᱟᱡᱽ ᱞᱟᱦᱟᱱᱛᱤ ᱰᱟᱦᱟᱨ ᱥᱮᱱ ᱠᱚ ᱤᱫᱤᱭᱟ᱾ ᱱᱚᱜᱼᱚᱭ ᱱᱚᱝᱠᱟᱱᱟᱜ ᱠᱟᱛᱷᱟ ᱠᱚᱦᱚᱸᱭ ᱞᱟᱹᱭ ᱥᱚᱫᱚᱨ ᱞᱮᱫ ᱛᱟᱦᱮᱱ᱾ ᱟᱨ ᱧᱮᱞ ᱦᱩᱭᱩᱜ ᱠᱷᱟᱱ ᱫᱚ ᱠᱤᱪᱷᱤ ᱜᱟᱱ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱚᱣᱟ, ᱩᱱᱠᱩ ᱪᱮᱛᱟᱱ ᱨᱮᱦᱚᱸ ᱡᱟᱦᱟᱸ ᱟᱹᱢᱞᱤ ᱠᱚᱨᱮ, ᱡᱟᱦᱟᱸ ᱚᱯᱷᱤᱥ ᱠᱚᱨᱮ ᱟᱨ ᱵᱟᱝ ᱡᱟᱦᱟᱸ ᱠᱚᱨᱮ ᱠᱟᱹᱢᱤ ᱴᱷᱟᱶ ᱠᱚᱨᱮ ᱠᱚ ᱥᱮᱱᱚᱜ ᱠᱟᱱᱟ, ᱚᱱᱟ ᱠᱚᱨᱮ ᱦᱚᱸ ᱟᱠᱚ ᱪᱮᱛᱟᱱ ᱨᱮ ᱵᱟᱹᱲᱤᱡ ᱵᱮᱵᱚᱦᱟᱨ ᱦᱩᱭ ᱫᱟᱲᱮᱭᱟᱜ ᱠᱟᱱᱟ᱾ ᱱᱚᱣᱟ ᱠᱚ ᱪᱮᱫ ᱞᱮᱠᱟᱛᱮ ᱵᱚᱫᱚᱞ ᱫᱟᱲᱮᱭᱟᱜᱼᱟ, ᱪᱮᱫ ᱞᱮᱠᱟᱛᱮ ᱦᱚᱲ ᱠᱚ ᱱᱚᱣᱟ ᱠᱚ ᱡᱟᱭᱜᱟ ᱨᱮ ᱱᱟᱯᱟᱭ ᱥᱟᱺᱦᱤᱡ ᱛᱮᱠᱚ ᱠᱟᱹᱢᱤ ᱫᱟᱲᱮᱭᱟᱜᱼᱟ, ᱚᱱᱟ ᱨᱮᱱᱟᱜ ᱱᱟᱹᱞᱤᱥ ᱞᱟᱹᱜᱤᱫ ᱦᱚᱸᱭ ᱢᱮᱱ ᱞᱮᱫ ᱛᱟᱦᱮᱱ ᱫᱚ ᱪᱟᱞᱟᱣ ᱠᱟᱛᱮᱫ ᱥᱚᱡᱷᱮ ᱥᱚᱡᱷᱮ ᱞᱳᱠᱟᱭᱩᱠᱛ ᱨᱮ ᱱᱟᱹᱞᱤᱥ ᱢᱟᱠᱚ ᱟᱨ ᱚᱱᱟ ᱦᱚᱛᱮᱡ ᱛᱮ ᱟᱠᱚᱣᱟᱜ ᱡᱟᱦᱟᱸ ᱞᱮᱠᱟ ᱮᱴᱠᱮᱴᱚᱬᱮ ᱢᱮᱱᱟᱜᱼᱟ, ᱚᱱᱟ ᱥᱚᱞᱦᱮ ᱞᱟᱹᱜᱤᱫ ᱦᱚᱸ ᱥᱚᱨᱠᱟᱨᱮ ᱠᱩᱨᱩᱢᱩᱴᱩᱭᱟ ᱢᱮᱱᱛᱮ ᱞᱟᱹᱭ ᱥᱚᱫᱚᱨ ᱞᱮᱫ ᱛᱟᱦᱮᱱ ᱥᱚᱪᱤᱱ ᱵᱤᱨᱩᱣᱟ᱾ ᱟᱨ ᱥᱚᱝᱥᱠᱨᱩᱛᱤ ᱟᱨ ᱫᱷᱚᱨᱚᱢ ᱡᱟᱦᱟᱸ ᱢᱮᱱᱟᱜᱼᱟ ᱟᱨ ᱡᱟᱦᱟᱸ ᱟᱹᱨᱤᱪᱟᱹᱞᱤ ᱠᱚ ᱢᱮᱱᱟᱜᱼᱟ, ᱚᱱᱟ ᱠᱚᱜᱮ ᱢᱤᱫ ᱞᱮᱠᱟᱛᱮ ᱢᱤᱫᱴᱟᱝ ᱩᱯᱨᱩᱢ ᱠᱟᱱᱟ ᱥᱟᱱᱟᱢ ᱦᱚᱲ ᱞᱟᱹᱜᱤᱫ᱾ ᱱᱚᱣᱟ ᱠᱟᱛᱷᱟ ᱜᱮ ᱤᱱᱟᱹ ᱦᱤᱞᱳᱜ ᱚᱱᱟ ᱫᱩᱯᱲᱩᱵ ᱨᱮ ᱴᱷᱟᱹᱣᱠᱟᱹ ᱞᱮᱱ ᱛᱟᱦᱮᱸᱫ᱾ ᱟᱨ ᱚᱱᱟ ᱦᱤᱥᱟᱹᱵ ᱛᱮ ᱡᱟᱦᱟᱸ ᱜᱟᱯᱟᱞᱢᱟᱨᱟᱣ ᱠᱚ ᱦᱩᱭ ᱞᱮᱱᱟ, ᱚᱸᱰᱮ ᱦᱚᱸ ᱱᱚᱣᱟ ᱠᱟᱛᱷᱟ ᱞᱟᱹᱭ ᱞᱮᱱ ᱛᱟᱦᱮᱸᱫ, ᱡᱟᱣᱜᱮ ᱡᱟᱦᱟᱸ ᱥᱚᱢᱟᱡᱽ, ᱚᱱᱟ ᱦᱚ ᱜᱟᱛᱟᱠ ᱨᱮᱱ ᱦᱚᱲ ᱯᱟᱥᱴᱟ ᱥᱮᱱ ᱠᱷᱚᱱ ᱦᱩᱭᱮᱱ, ᱡᱟᱦᱟᱸᱭ ᱜᱟᱛᱟᱠ ᱨᱮᱱ ᱦᱚᱲ ᱯᱟᱥᱴᱟ ᱥᱮᱱ ᱠᱷᱚᱱ ᱜᱮ ᱦᱩᱭᱮᱱ, ᱚᱱᱟ ᱡᱟᱭᱜᱟ ᱨᱮ ᱢᱤᱫᱴᱟᱝ ᱠᱟᱛᱷᱟ ᱛᱟᱦᱮᱱ ᱠᱟᱱᱟ, ᱟᱹᱫᱤᱵᱟᱹᱥᱤ ᱡᱟᱦᱟᱸ ᱥᱚᱢᱟᱡᱽ ᱠᱟᱱᱟ, ᱚᱱᱟ ᱫᱚ ᱟᱹᱰᱤ ᱥᱚᱨᱮᱥᱟ, ᱟᱹᱰᱤ ᱪᱚᱨᱚᱠᱟ᱾ ᱚᱱᱟ ᱠᱷᱟᱹᱛᱤᱨ ᱛᱮ ᱱᱚᱣᱟ ᱥᱚᱢᱟᱡᱽ ᱨᱮᱱᱟᱜ ᱡᱟᱦᱟᱸ ᱦᱤᱥᱟᱹᱵ ᱛᱮ ᱱᱚᱣᱟ ᱥᱚᱨᱮᱥ ᱥᱚᱢᱟᱡᱽ ᱢᱮᱱᱟᱜᱼᱟ, ᱱᱚᱰᱮ ᱠᱷᱚᱱ ᱡᱮᱜᱮᱛ ᱡᱟᱠᱟᱛ ᱨᱮᱱ ᱦᱚᱲ ᱥᱮᱪᱮᱫᱚᱜ ᱞᱟᱹᱠᱛᱤ ᱠᱟᱱᱟ᱾ ᱪᱮᱫ ᱞᱮᱠᱟ ᱦᱤᱥᱟᱹᱵ ᱛᱮ ᱱᱤᱛᱚᱜ ᱫᱷᱟᱹᱵᱤᱡ ᱛᱮ ᱟᱹᱫᱤᱵᱟᱹᱥᱤ ᱠᱚ ᱱᱩᱱᱟᱹᱜ ᱱᱟᱯᱟᱭ ᱛᱮ ᱢᱤᱫᱴᱷᱮᱱ ᱡᱩᱢᱤᱫ ᱠᱟᱛᱮᱱ ᱠᱚ ᱛᱟᱦᱮᱸ ᱫᱟᱲᱮ ᱟᱠᱟᱫᱼᱟ, ᱱᱚᱣᱟ ᱤᱫᱤ ᱠᱟᱛᱮᱱ ᱦᱚᱸ ᱜᱟᱯᱟᱞᱢᱟᱨᱟᱣ ᱦᱩᱭ ᱞᱮᱱ ᱛᱟᱦᱮᱸᱫ᱾ ᱱᱚᱣᱟ ᱠᱚ ᱵᱟᱵᱚᱫ ᱛᱮ ᱜᱟᱯᱟᱞᱢᱟᱨᱟᱣ ᱦᱩᱭᱩᱜᱼᱟ᱾ ᱛᱮᱦᱮᱧ ᱠᱩᱨᱩᱢᱩᱴᱩ ᱤᱧ ᱯᱟᱥᱴᱟ ᱥᱮᱱ ᱠᱷᱚᱱ ᱱᱤᱱᱟᱹᱜ ᱪᱷᱩᱴᱟᱹᱣ ᱛᱟᱦᱮᱱᱟ, ᱠᱟᱹᱡ ᱛᱟᱞᱟᱝ ᱦᱚ ᱛᱮ ᱜᱟᱞᱢᱟᱨᱟᱣ ᱞᱟᱹᱜᱤᱫ ᱛᱮ ᱱᱤᱛᱚᱜ ᱛᱤᱱ ᱡᱚᱠᱷᱚᱱ ᱱᱟᱦᱟᱜ, ᱢᱮᱱᱠᱷᱟᱱ ᱟᱹᱰᱤ ᱫᱤᱱ ᱠᱷᱚᱱ ᱱᱚᱣᱟ ᱠᱩᱨᱩᱢᱩᱴᱩ ᱦᱚᱸ ᱛᱟᱦᱮᱸ ᱠᱟᱱᱟ ᱟᱹᱫᱤᱵᱟᱹᱥᱤ ᱨᱮ᱾ ᱱᱤᱛᱚᱜ ᱛᱮᱦᱮᱧ ᱴᱨᱟᱭᱤᱵᱽ ᱴᱤᱵᱷᱤ ᱨᱮᱱᱟᱜ ᱠᱟᱛᱷᱟ ᱞᱟᱹᱭ ᱦᱩᱭᱩᱜ ᱠᱟᱱ ᱠᱷᱟᱱ ᱫᱚ ᱦᱚ ᱠᱚᱣᱟᱜ ᱮᱱᱮᱢ ᱦᱚᱸ ᱢᱮᱱᱟᱜ ᱟᱠᱟᱫ ᱜᱮᱭᱟ᱾ ᱟᱨ ᱥᱟᱶ ᱥᱟᱶᱛᱮ ᱦᱚ ᱛᱮᱦᱚᱸ ᱜᱟᱯᱟᱞᱢᱟᱨᱟᱣ ᱞᱮᱱᱠᱷᱟᱱ ᱠᱟᱹᱡ ᱛᱟᱞᱟᱝ ᱟᱹᱭᱠᱟᱹᱜᱼᱟ, ᱡᱟᱦᱟᱸ ᱛᱤᱱᱟᱹᱜ ᱜᱮ ᱦᱚ ᱵᱚᱭᱦᱟ ᱢᱤᱥᱤ ᱠᱚ ᱢᱮᱱᱟᱜ ᱠᱚᱣᱟ, ᱩᱱᱠᱩ ᱞᱟᱹᱜᱤᱫ ᱛᱮ ᱱᱟᱯᱟᱭ ᱦᱩᱭᱩᱜᱼᱟ, ᱡᱟᱦᱟᱸ ᱛᱤᱱᱟᱹᱜ ᱧᱮᱧᱮᱞᱤᱭᱟᱹ ᱢᱮᱱᱟᱜ ᱠᱚᱣᱟ, ᱩᱱᱠᱩ ᱞᱟᱹᱜᱤᱫ ᱛᱮ ᱠᱟᱹᱡ ᱱᱟᱯᱟᱭ ᱦᱩᱭᱩᱜᱼᱟ᱾ ᱠᱟᱹᱴᱤᱡ ᱛᱟᱞᱟᱝ ᱜᱟᱞᱢᱟᱨᱟᱣ ᱦᱩᱭᱩᱜᱼᱟ ᱦᱚ ᱛᱮᱦᱚᱸ, ᱤᱱᱟᱹ ᱛᱟᱭᱚᱢ ᱛᱟᱭᱚᱢ ᱛᱮ ᱱᱟᱦᱟᱜ ᱥᱟᱱᱛᱟᱲ ᱛᱮᱦᱚᱸ ᱱᱚᱣᱟ ᱜᱟᱯᱟᱞᱢᱟᱨᱟᱣ ᱟᱠᱷᱲᱟ ᱡᱟᱦᱟᱸ ᱢᱮᱱᱟᱜᱼᱟ, ᱚᱱᱟ ᱠᱚ ᱛᱚᱸᱜᱮ ᱤᱫᱤ ᱦᱩᱭᱩᱜᱼᱟ᱾ ᱡᱚᱛᱚ ᱠᱷᱚᱱ ᱯᱩᱭᱞᱩ ᱨᱮ ᱤᱧ ᱩᱯᱨᱩᱢᱤᱧ ᱮᱢᱟ ᱵᱟᱵᱞᱩ, ᱵᱟᱵᱩᱞ ᱥᱩᱱᱰᱤ ᱜᱚᱢᱠᱮ, ᱡᱟᱦᱟᱸᱭ ᱫᱚ ᱦᱩᱭᱩᱜ ᱠᱟᱱᱟᱭ ᱚᱠᱷᱤᱞ ᱵᱷᱟᱨᱚᱛᱤᱭᱚ ᱦᱚ ᱥᱚᱢᱟᱡᱽ ᱥᱚᱝᱜᱚᱴᱷᱚᱱ ᱨᱤᱱᱤᱡ ᱚᱫᱷᱭᱚᱠᱥ ᱠᱟᱱᱟᱭ᱾ ᱤᱱᱟᱹ ᱥᱟᱶᱛᱮ ᱤᱧ ᱥᱟᱞᱟᱜ ᱛᱮ ᱢᱮᱱᱟᱭᱟ ᱜᱚᱵᱵᱚᱨ ᱥᱤᱝ ᱦᱮᱢᱵᱨᱚᱢ ᱜᱚᱢᱠᱮ, ᱟᱨ ᱱᱩᱭ ᱫᱚ ᱦᱩᱭᱩᱜ ᱠᱟᱱᱟ ᱱᱤᱛᱚᱜ ᱚᱠᱷᱤᱞ ᱵᱷᱟᱨᱚᱛᱤᱭᱚ ᱟᱹᱫᱤᱵᱟᱹᱥᱤ ᱦᱚ ᱥᱚᱢᱟᱡᱽ ᱥᱚᱝᱜᱚᱴᱷᱚᱱ ᱨᱤᱱᱤᱡ ᱥᱮᱠᱨᱮᱴᱟᱨᱤ ᱜᱚᱢᱠᱮ᱾ ᱡᱚᱦᱟᱨ ᱵᱟᱱᱟ ᱦᱚᱲ ᱜᱮ᱾ ᱡᱚᱦᱟᱨ, ᱡᱚᱦᱟᱨ᱾ ᱮᱱᱠᱟ ᱪᱮᱫ ᱞᱮᱠᱟᱱᱟᱜ ᱡᱟᱜᱟᱨ ᱦᱚᱵᱟᱜ ᱵᱟ, ᱟᱧ ᱱᱮᱧ ᱠᱟᱡᱤᱭᱮ ᱛᱟᱱᱟ ᱟᱭᱟᱨ ᱛᱮ ᱦᱚ ᱛᱮ ᱡᱟᱜᱟᱨ ᱦᱚᱵᱟᱜ ᱵᱟ, ᱮᱱᱟ ᱪᱟᱱᱟᱵ ᱛᱮ ᱡᱟᱜᱟᱨᱮᱜᱼᱟ ᱵᱚᱱ ᱥᱟᱱᱛᱟᱲᱤ ᱛᱮ᱾ ᱟᱨ ᱱᱮ ᱪᱮᱫ ᱞᱮᱠᱟ ᱱᱤᱭᱟᱹ ᱠᱟᱨᱭᱚᱠᱨᱚᱢ ᱢᱮᱱᱟᱜᱼᱟ, ᱮᱱᱟᱛᱮ ᱟᱧ ᱱᱤᱭᱟᱹ ᱟᱧᱟᱜ ᱠᱚᱥᱪᱮᱱ ᱱᱤᱭᱟᱹ ᱛᱟᱦᱮᱱ ᱠᱟᱱᱟ, ᱵᱟᱵᱞᱩ ᱥᱩᱱᱰᱤ ᱡᱤ᱾ ᱦᱮᱸ, ᱱᱤᱭᱟᱹ ᱪᱮᱫ ᱞᱮᱠᱟ ᱦᱚᱵᱟᱜ ᱠᱟᱱᱟ, ᱱᱤᱭᱟᱹ ᱥᱚᱢᱢᱮᱞᱚᱱ ᱠᱚ ᱦᱚᱵᱟᱜ ᱠᱟᱱᱟ, ᱪᱮᱫ ᱞᱮᱠᱟᱛᱮ ᱱᱤᱭᱟᱹ ᱰᱮᱵᱷᱞᱚᱯᱢᱮᱱᱴ ᱠᱚ ᱦᱚᱵᱟᱜᱼᱟ, ᱛᱤᱱᱟᱹᱜ ᱡᱟᱭᱜᱟ ᱨᱮᱠᱚ ᱦᱚᱵᱟᱣᱱᱟ, ᱮᱱ ᱢᱩᱥᱤᱧ ᱥᱩᱠᱨᱚᱵᱟᱨ ᱟᱨ ᱥᱚᱱᱤᱵᱟᱨ ᱢᱩᱥᱤᱧ ᱱᱤᱭᱟᱹ ᱠᱟᱨᱭᱚᱠᱨᱚᱢ ᱦᱚᱵᱟᱣ ᱞᱮᱱᱟ, ᱫᱮᱣᱨᱤ ᱥᱚᱢᱢᱮᱞᱚᱱ ᱦᱚᱵᱟᱣ ᱞᱮᱱᱟ, ᱪᱮᱫ ᱞᱮᱠᱟᱱ ᱡᱟᱭᱜᱟ ᱨᱮᱠᱚ ᱦᱚᱵᱟᱣ ᱠᱟᱱᱟ ᱮᱱ ᱢᱩᱥᱤᱧ? ᱱᱮᱱ ᱥᱚᱢᱢᱮᱞᱚᱱ ᱚᱠᱟᱱᱟ ᱫᱚᱣᱫᱤ ᱨᱮᱭᱟᱜ ᱨᱤᱠᱟᱹ ᱞᱮᱱ ᱛᱟᱦᱮᱸ ᱠᱟᱱᱟ᱾ ᱱᱤᱭᱟᱹ ᱟᱹᱫᱤᱵᱟᱹᱥᱤ ᱦᱚ ᱥᱚᱢᱟᱡᱽ ᱢᱟᱦᱟᱥᱚᱵᱷᱟ ᱵᱷᱚᱵᱚᱱ ᱠᱟᱨᱭᱟᱞᱚᱭ ᱟᱨᱤᱜᱷᱩᱴᱩ ᱪᱟᱭᱵᱟᱥᱟ ᱨᱮ ᱱᱤᱭᱟᱹ ᱦᱚ ᱥᱚᱢᱟᱡᱽ ᱨᱮᱭᱟᱜ ᱯᱩᱨᱟᱹ ᱫᱩᱱᱤᱭᱟᱹ ᱨᱮᱭᱟᱜ ᱥᱚᱵᱥᱮ ᱢᱟᱨᱟᱝ ᱠᱟᱨᱭᱟᱞᱚᱭ ᱠᱟᱱᱟ ᱱᱤᱛᱚᱜ ᱦᱚ ᱥᱚᱢᱟᱡᱽ ᱨᱮᱭᱟᱜ᱾ ᱟᱫᱚ ᱱᱤᱛᱚᱜ ᱨᱮ ᱡᱟᱪᱢᱤᱱ ᱠᱚ ᱦᱚ ᱥᱚᱢᱟᱡᱽ ᱨᱮᱭᱟᱜ ᱩᱛᱷᱟᱱ ᱵᱷᱚᱵᱚᱱ ᱠᱟᱱᱟ, ᱫᱤᱠᱩ ᱛᱮ ᱪᱟᱛᱩᱨᱫᱤᱠ ᱵᱤᱠᱟᱥ ᱠᱚ ᱢᱮᱱᱮᱜᱼᱟ᱾ ᱱᱤᱭᱟᱹ ᱵᱤᱥᱮᱥ ᱠᱟᱨᱠᱮ ᱟᱵᱚ ᱦᱚ ᱥᱚᱢᱟᱡᱽ ᱨᱮ ᱚᱠᱚᱱ ᱫᱤᱣᱨᱤ ᱠᱚ ᱢᱮᱱᱟᱜ ᱠᱚᱣᱟ, ᱱᱮᱱ ᱫᱤᱣᱨᱤ ᱠᱚ, ᱱᱮᱱ ᱯᱩᱡᱟᱨᱤ ᱠᱚ ᱥᱟᱵᱤᱱ ᱯᱚᱨᱚᱵᱽ ᱯᱩᱱᱟᱹᱭ ᱠᱚ ᱵᱚᱸᱜᱟᱭᱟ᱾ ᱟᱫᱚ ᱱᱮᱱ ᱵᱚᱸᱜᱟ ᱵᱩᱨᱩ ᱨᱮ ᱟᱫᱚ ᱮᱠᱨᱩᱯᱛᱟ ᱦᱤᱡᱩᱜ ᱠᱮ, ᱪᱟᱦᱮ ᱯᱩᱡᱟ ᱯᱚᱫᱽᱫᱷᱚᱛᱤ ᱨᱮ, ᱪᱟᱦᱮ ᱫᱤᱱ ᱨᱮ, ᱪᱟᱦᱮ ᱢᱟᱹᱦᱱᱟᱹ ᱨᱮ, ᱭᱟ ᱯᱩᱡᱟ ᱥᱟᱢᱜᱨᱤ ᱨᱮ, ᱭᱟ ᱯᱚᱵᱤᱛᱨᱚᱛᱟ ᱨᱮ, ᱱᱮᱱ ᱪᱤᱡᱽ ᱠᱚ ᱮᱠᱨᱩᱯᱛᱟ ᱯᱩᱨᱮ ᱦᱚ ᱥᱚᱢᱟᱡᱽ ᱨᱮ ᱛᱟᱦᱮᱱ ᱠᱮ, ᱱᱮᱱ ᱩᱫᱽᱫᱮᱥᱥᱚ ᱞᱟᱹᱜᱤᱫ ᱱᱮᱱ ᱫᱩᱱᱩᱵ, ᱱᱮᱱ ᱨᱟᱥᱴᱨᱤᱭᱚ ᱫᱤᱣᱨᱤ ᱥᱚᱢᱢᱮᱞᱚᱱ ᱨᱤᱠᱟᱹ ᱞᱮᱱ ᱛᱟᱦᱮᱸ ᱠᱟᱱᱟ᱾ ᱱᱮᱱ ᱵᱤᱥᱚᱭ ᱨᱮᱜᱮ ᱡᱟᱜᱟ ᱠᱚ ᱚᱵᱚᱫᱟᱱ᱾ ᱟᱨ ᱱᱤᱝᱠᱟ ᱦᱚᱸ ᱞᱮᱞᱚᱜ ᱛᱟᱱᱟ, ᱰᱮᱵᱷᱞᱚᱯᱢᱮᱱᱴ ᱵᱤᱥᱚᱭ ᱛᱮ ᱡᱟᱜᱟᱨ ᱠᱚ ᱦᱚᱵᱟᱵ, ᱠᱟᱨᱚᱱ ᱫᱚ ᱟᱧ ᱞᱮᱞᱮ ᱛᱟᱱᱟᱧ ᱰᱮᱵᱷᱞᱚᱯᱢᱮᱱᱴ, ᱥᱤᱠᱥᱟ ᱠᱟ ᱦᱚᱵᱟᱵ ᱨᱮ ᱰᱮᱵᱷᱞᱚᱯᱢᱮᱱᱴ ᱦᱚᱵᱟᱣ ᱫᱟᱲᱮᱭᱟᱜᱼᱟ? ᱱᱤᱭᱟᱹ ᱠᱚᱥᱪᱮᱱ ᱫᱚ ᱟᱧ ᱜᱚᱵᱵᱚᱨ ᱥᱤᱝ ᱦᱮᱢᱵᱨᱚᱢ ᱠᱤᱧ ᱠᱩᱞᱤᱭᱮ ᱛᱟᱱᱟ᱾ ᱥᱤᱠᱥᱟ ᱵᱮᱜᱚᱨ ᱰᱮᱵᱷᱞᱚᱯᱢᱮᱱᱴ ᱦᱚᱵᱟᱣ ᱫᱟᱲᱮᱭᱟᱜᱼᱟ? ᱟᱹᱫᱤᱵᱟᱹᱥᱤ ᱥᱚᱢᱟᱡᱽ ᱨᱮᱱᱟᱜ ᱰᱮᱵᱷᱞᱚᱯᱢᱮᱱᱴ ᱠᱟᱛᱷᱟ ᱵᱚᱱ ᱡᱟᱜᱟᱨᱮ ᱛᱟᱱᱟ, ᱟᱨ ᱮᱱᱠᱟ ᱨᱮ ᱦᱚᱵᱟᱣ ᱫᱟᱲᱮᱭᱟᱜᱼᱟ ᱥᱤᱠᱥᱟ ᱪᱤᱱᱟᱹᱜ ᱡᱟᱹᱨᱩᱨᱤᱭᱟ, ᱪᱤᱢᱤᱱ ᱡᱟᱹᱨᱩᱨᱤᱭᱟ᱾ ᱚᱸᱰᱮ ᱚᱵᱚᱥᱥᱳᱭ ᱡᱚᱦᱟᱨ ᱜᱮ᱾ ᱡᱚᱦᱟᱨ᱾ ᱟᱨ ᱛᱮ ᱡᱚᱠᱷᱚᱱ ᱟᱹᱞᱤᱧ ᱡᱚᱠᱷᱚᱱ ᱥᱚᱨᱤ, ᱟᱵᱚ ᱮᱝᱠᱟᱨ, ᱞᱟᱭᱤᱵᱷ ᱮᱝᱠᱟᱨ ᱟᱨᱡᱩᱱ ᱦᱟᱸᱥᱫᱟ ᱛᱟᱹᱠᱤᱱ, ᱟᱵᱚ ᱚᱨᱜᱟᱱᱟᱭᱡᱮᱥᱚᱱ ᱧᱩᱛᱩᱢ ᱫᱚ ᱮᱱᱟ ᱟᱹᱫᱤᱵᱟᱹᱥᱤ ᱦᱚ ᱥᱚᱢᱟᱡᱽ ᱭᱩᱵᱟ ᱢᱟᱦᱟᱥᱚᱵᱷᱟ, ᱡᱟᱭᱜᱟ ᱨᱮ ᱵᱮᱱ᱾ ᱟᱪᱪᱷᱟ, ᱴᱷᱤᱠ ᱜᱮᱭᱟ, ᱴᱷᱤᱠ ᱟᱠᱷᱤᱞ ᱵᱷᱟᱨᱚᱛᱤᱭᱚ ᱫᱚ ᱠᱟ ᱜᱮ᱾ ᱭᱟ, ᱭᱟ, ᱦᱮᱸ ᱱᱟ, ᱟᱹᱫᱤᱵᱟᱹᱥᱤ ᱦᱚ ᱥᱚᱢᱟᱡᱽ ᱭᱩᱵᱟ ᱢᱟᱦᱟᱥᱚᱵᱷᱟ᱾ ᱦᱮᱸ᱾ ᱭᱟ᱾ ᱱᱮᱱᱟ ᱟᱵᱱᱟ ᱠᱚᱥᱪᱮᱱ ᱪᱮ ᱟᱵᱚᱣᱟᱜ ᱥᱚᱢᱟᱡᱽ ᱨᱮ ᱢᱟᱱᱮ ᱥᱤᱪᱪᱷᱟ ᱨᱮᱭᱟᱜ ᱪᱤᱞᱠᱮᱱ ᱫᱚᱨᱠᱟᱨ, ᱚᱸᱰᱚ ᱪᱤᱠᱟᱹᱛᱮ ᱢᱟᱱᱮ ᱥᱚᱢᱟᱡᱽ ᱵᱤᱠᱟᱥ ᱦᱚᱵᱟ ᱫᱟᱲᱮᱭᱟᱜᱼᱟ, ᱥᱤᱪᱪᱷᱟ ᱛᱟᱭᱚᱢ ᱨᱮ ᱭᱟ ᱥᱤᱪᱪᱷᱟ ᱠᱟ ᱛᱟᱭᱚᱢ ᱨᱮ? ᱱᱤᱱᱟ ᱥᱚᱵᱥᱮ ᱯᱟᱦᱞᱮ ᱫᱚ ᱠᱤᱥᱤ ᱵᱷᱤ ᱯᱨᱚᱠᱟᱨ ᱨᱮᱭᱟᱜ ᱥᱤᱪᱪᱷᱟ ᱯᱚᱨᱤᱵᱟᱨ ᱚᱸᱰᱚ ᱥᱚᱢᱟᱡᱽ ᱛᱮ ᱥᱩᱨᱩᱣᱟᱛ ᱦᱚᱵᱟᱣᱟ᱾ ᱟᱫᱚ ᱟᱵᱚ ᱡᱮᱛᱱᱟ ᱥᱚᱢᱟᱡᱽ ᱨᱮ ᱟᱵᱚ ᱯᱟᱭᱫᱟᱣᱟ, ᱮᱱᱠᱚ ᱥᱚᱢᱟᱡᱽ ᱛᱮ ᱥᱤᱪᱪᱷᱟ ᱡᱩᱫᱤ ᱟᱭᱟᱨ ᱛᱮᱜᱮ ᱠᱚ ᱱᱟᱢᱮᱭᱟ, ᱡᱟᱹᱨᱩᱨᱟᱛ ᱥᱚᱢᱚᱭ ᱨᱮᱜᱮ, ᱮᱱ ᱫᱚ ᱤᱱᱟ ᱱᱤᱥᱪᱤᱛ ᱨᱩᱯ ᱛᱮ ᱟᱵᱚᱣᱟᱜ ᱥᱚᱢᱟᱡᱽ ᱨᱮᱭᱟᱜ ᱵᱤᱠᱟᱥ ᱨᱮ, ᱵᱤᱵᱷᱤᱱ ᱛᱟᱨᱟ ᱨᱮᱭᱟᱜ ᱪᱷᱮᱛᱨᱚ ᱨᱮ, ᱢᱟᱱᱮ ᱵᱤᱠᱟᱥ ᱯᱟᱭᱤᱴ ᱨᱮ, ᱢᱟᱱᱮ ᱮᱠ ᱥᱤᱪᱪᱷᱟ ᱴᱟᱭᱚᱜ ᱨᱮ, ᱥᱚᱢᱟᱡᱽ ᱨᱮᱱ ᱦᱚᱲ ᱠᱚ ᱛᱟᱨᱮ ᱥᱤᱪᱪᱷᱟ ᱨᱮᱭᱟᱜ ᱢᱚᱦᱚᱛᱛᱚ ᱴᱟᱭᱚᱜ ᱨᱮ, ᱮᱱᱠᱷᱟᱱ ᱥᱚᱢᱚᱥᱭᱟ ᱨᱮ, ᱟᱸᱰᱚ ᱡᱩᱫᱤ ᱵᱚᱦᱩᱛ ᱥᱟ ᱮᱱᱠᱷᱟᱱ ᱱᱤᱨᱱᱟᱭᱚᱠ ᱢᱳᱲ ᱠᱚ ᱴᱟᱭᱤᱢ ᱨᱮ, ᱮᱱᱠᱷᱟᱱ ᱱᱤᱨᱱᱚᱭ ᱠᱚ ᱤᱫᱤ ᱛᱮᱭᱟᱜ ᱞᱮᱠᱟᱱ ᱡᱟᱭᱜᱟ ᱨᱮ ᱵᱩᱜᱤᱱ ᱰᱤᱥᱤᱡᱚᱱ ᱠᱚ ᱤᱫᱤ ᱫᱟᱲᱮᱭᱟᱜᱼᱟ᱾ ᱟᱫᱚ ᱤᱱᱟᱹ ᱢᱮᱱᱛᱮ ᱟᱵᱚᱣᱟᱜ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮ ᱥᱤᱪᱪᱷᱟ ᱫᱚ ᱦᱚᱵᱟᱱ ᱛᱮᱭᱟᱜ ᱜᱮ ᱫᱚᱨᱠᱟᱨᱟ᱾ ᱟᱫᱚ ᱮᱱ ᱟᱭᱟᱨ ᱫᱚ ᱟᱵᱚᱣᱟᱜ ᱥᱚᱢᱟᱡᱽ ᱨᱮ ᱚᱞ ᱯᱟᱲᱦᱟᱣ ᱨᱮᱭᱟᱜ ᱵᱮᱵᱚᱥᱛᱷᱟ ᱠᱟ ᱛᱟᱦᱮᱸ ᱠᱟᱱᱟ, ᱤᱢᱤᱱ ᱯᱩᱨᱟᱹ ᱥᱠᱩᱞ ᱠᱚᱞᱮᱡᱽ ᱠᱚ ᱠᱟ ᱛᱟᱦᱮᱸ ᱠᱟᱱᱟ, ᱟᱹᱫᱤᱵᱟᱹᱥᱤ ᱥᱚᱢᱩᱫᱟᱭ ᱨᱮ ᱚᱞ ᱯᱟᱲᱦᱟᱣ ᱛᱮᱭᱟᱜ, ᱭᱟᱱᱤ ᱠᱤ ᱥᱤᱪᱪᱷᱟ, ᱚᱞ ᱯᱟᱲᱦᱟᱣ ᱨᱮᱫᱚ ᱥᱤᱫᱷᱮ ᱯᱩᱨᱟᱱᱮ ᱡᱟᱢᱟᱱᱮ ᱨᱮᱫᱚ ᱱᱤᱱᱟᱹ ᱜᱮ ᱠᱚ ᱩᱰᱩᱠ ᱛᱟᱦᱮᱸ ᱠᱟᱱᱟ᱾ ᱪᱤᱠᱟ ᱚᱞ ᱯᱟᱲᱦᱟᱣ ᱫᱚ ᱮᱠ ᱫᱤᱠᱩ ᱠᱚ ᱛᱟᱨᱮ ᱱᱚᱠᱨᱤ ᱞᱟᱹᱜᱤᱫ, ᱱᱚᱣᱠᱚᱨ ᱵᱟᱭᱤᱱ ᱞᱟᱹᱜᱤᱫ, ᱱᱮ ᱞᱮᱠᱟᱱ ᱢᱟᱱᱥᱤᱠᱛᱟ ᱛᱟᱦᱮᱸ ᱠᱟᱱᱟ᱾ ᱪᱩᱸᱠᱤ ᱟᱹᱫᱤᱵᱟᱹᱥᱤ ᱥᱚᱢᱩᱫᱟᱭ ᱯᱨᱟᱠᱨᱤᱛᱤᱠ ᱨᱩᱯ ᱥᱮ ᱥᱟᱢᱟᱡᱤᱠ ᱨᱩᱯ ᱛᱮ ᱥᱟᱵᱤᱱ ᱪᱤᱡᱽ ᱛᱮ ᱥᱚᱢᱯᱚᱱᱱᱛᱟ ᱛᱟᱦᱮᱸ ᱠᱟᱱᱟ᱾ ᱮᱱ ᱨᱮᱭᱟᱜ ᱡᱚᱢᱟᱜ ᱧᱩᱣᱟᱜ ᱪᱮᱫ ᱞᱮᱠᱟ ᱵᱮᱵᱚᱥᱛᱷᱟ ᱦᱚᱵᱟᱣᱟ, ᱮᱱ ᱨᱮᱭᱟᱜ ᱨᱮᱰ ᱨᱟᱱᱩ ᱪᱮᱫ ᱞᱮᱠᱟ ᱵᱮᱵᱚᱥᱛᱷᱟ ᱦᱚᱵᱟᱣᱟ, ᱟᱸᱰᱚ ᱟᱵᱚ ᱱᱤᱱᱛᱟᱜ ᱨᱮ ᱡᱤᱛᱱᱟ ᱡᱤᱵᱚᱱ ᱭᱟᱯᱚᱱ ᱨᱮ ᱡᱮ ᱰᱮᱞᱤ ᱡᱚ ᱡᱤᱛᱱᱟ ᱡᱟᱹᱨᱩᱨᱟᱛ ᱦᱚᱵᱟᱣ ᱛᱟᱱ ᱛᱟᱦᱮᱸ ᱠᱟᱱᱟ, ᱮᱱ ᱥᱟᱵᱤ ᱡᱟᱹᱨᱩᱨᱟᱛ ᱪᱤᱡᱽ ᱠᱚ ᱯᱨᱟᱠᱨᱤᱛᱤᱠ ᱨᱩᱯ ᱛᱮᱜᱮ ᱱᱟᱢᱚᱜ ᱛᱟᱱ ᱛᱟᱦᱮᱸ ᱠᱟᱱᱟ᱾ ᱞᱮᱠᱤᱱ ᱵᱚᱫᱚᱞᱛᱮ ᱡᱟᱢᱟᱱᱮ ᱠᱮ ᱥᱟᱛᱷ ᱱᱟᱣᱟ ᱥᱚᱢᱚᱭ ᱨᱮ ᱡᱚᱱᱥᱚᱝᱠᱷᱭᱟ ᱵᱟᱲᱦᱟᱣ ᱮᱱᱟ, ᱟᱫᱚ ᱱᱤᱢᱤᱱ ᱯᱩᱨᱮ ᱴᱮᱠᱱᱤᱠᱮᱞ ᱠᱚ ᱟᱵᱚ ᱫᱤᱥᱚᱢ ᱨᱮ ᱰᱮᱵᱷᱞᱚᱯ ᱦᱚᱵᱟᱭᱮᱱᱟ᱾ ᱴᱮᱠᱱᱤᱠᱮᱞ ᱠᱚ ᱟᱵᱚ ᱫᱤᱥᱚᱢ ᱨᱮ ᱰᱮᱵᱷᱞᱚᱯ ᱦᱤᱥᱟᱹᱵ ᱛᱮ ᱱᱟᱣᱟ ᱞᱳᱠᱛᱟᱱᱛᱨᱤᱠ ᱫᱤᱥᱚᱢ ᱨᱮ ᱟᱵᱚ ᱞᱳᱠᱛᱟᱱᱛᱨᱤᱠ ᱵᱮᱵᱚᱥᱛᱷᱟ ᱠᱮ ᱥᱟᱛᱷ ᱟᱵᱚ ᱟᱹᱥᱩᱞᱮᱱ ᱛᱮᱭᱟᱜ, ᱡᱤᱰᱮᱱ ᱛᱮᱭᱟᱜ, ᱦᱟᱢ ᱞᱳᱜ ᱮᱠ ᱟᱫᱟᱛ ᱵᱟᱱᱟ, ᱢᱟᱱᱮ ᱟᱫᱟᱛ ᱵᱟᱦᱤ ᱛᱮ ᱠᱟᱛᱮ ᱵᱚ ᱢᱚᱡᱵᱩᱨᱤᱭᱟᱱᱟ᱾ ᱛᱚ ᱤᱱᱟ ᱢᱮᱱᱛᱮ ᱟᱵᱚ ᱥᱚᱢᱟᱡᱽ ᱨᱮ ᱡᱟᱵ ᱞᱳᱠᱛᱟᱱᱛᱨᱤᱠ ᱵᱮᱵᱚᱥᱛᱷᱟ ᱞᱚ ᱛᱮ ᱟᱸᱰᱚ ᱣᱚᱨᱛᱚᱢᱟᱱ ᱞᱳᱠᱛᱟᱱᱛᱨᱤᱠ ᱵᱮᱵᱚᱥᱛᱷᱟ ᱨᱮ ᱥᱟᱨᱟ ᱵᱤᱠᱟᱥ ᱨᱮᱭᱟᱜ ᱯᱟᱭᱴᱤ ᱚᱞ ᱯᱟᱲᱦᱟᱣ ᱭᱟᱱᱤ ᱠᱤ ᱥᱤᱪᱪᱷᱟ ᱞᱚ ᱛᱮ ᱱᱟᱝ ᱥᱚᱢᱵᱷᱚᱵ ᱢᱮᱱᱟᱜᱼᱟ᱾ ᱛᱚ ᱤᱱᱟ ᱢᱮᱱᱛᱮ ᱡᱟᱹᱨᱩᱨᱛ ᱢᱟᱦᱥᱩᱥᱤᱭᱟᱱᱟ ᱟᱵᱚᱣᱟᱜ ᱥᱚᱢᱟᱡᱽ ᱨᱮ ᱡᱮ ᱟᱹᱫᱤᱵᱟᱹᱥᱤ ᱥᱚᱢᱩᱫᱟᱭ ᱨᱮ ᱥᱤᱪᱪᱷᱟ ᱟᱵᱚ ᱥᱤᱨᱯ ᱱᱚᱠᱨᱤ ᱞᱟᱹᱜᱤᱫ ᱫᱚ ᱠᱟᱜᱮ, ᱟᱵᱚ ᱦᱟᱨ ᱥᱟᱢᱟᱡᱤᱠ ᱥᱚᱝᱥᱠᱟᱨ ᱟᱸᱰᱚ ᱥᱚᱢᱟᱡᱽ ᱨᱮᱭᱟᱜ ᱮᱠ ᱵᱷᱟᱥᱟ ᱨᱮᱭᱟᱜ ᱵᱮᱵᱚᱥᱛᱷᱟ, ᱵᱷᱟᱥᱟ ᱨᱮᱭᱟᱜ ᱥᱛᱷᱤᱛᱤ ᱟᱸᱰᱚ ᱚᱵᱚᱥᱛᱷᱟ ᱨᱮ, ᱮᱱ ᱨᱮᱭᱟᱜ ᱫᱷᱟᱨᱢᱤᱠ ᱵᱮᱵᱚᱥᱛᱷᱟ ᱟᱸᱰᱚ ᱥᱛᱷᱤᱛᱤ ᱟᱸᱰᱚ ᱚᱵᱚᱥᱛᱷᱟ ᱨᱮ, ᱮᱱ ᱞᱮᱠᱟ ᱥᱟᱝᱥᱠᱨᱤᱛᱤᱠ ᱮᱥᱮ ᱯᱩᱨᱟᱹ ᱮᱱᱠᱟ ᱢᱮᱱᱟᱜᱼᱟ᱾ ᱥᱟᱵᱤᱱ ᱫᱤᱥᱟ ᱨᱮ ᱢᱚᱛᱞᱚᱵ ᱮᱠ ᱥᱩᱨᱚᱠᱪᱷᱟ ᱟᱸᱰᱚ ᱥᱚᱝᱨᱚᱠᱷᱚᱱ ᱟᱸᱰᱚ ᱡᱟᱵ ᱵᱷᱤ ᱥᱚᱢᱚᱥᱭᱟ ᱩᱛᱯᱚᱱ ᱦᱚᱵᱟᱣᱟ ᱭᱟ ᱛᱚ ᱟᱵᱚᱣᱟᱜ ᱥᱚᱝᱥᱠᱨᱤᱛᱤ ᱵᱤᱞᱩᱯᱛᱚ ᱞᱮᱠᱟᱱ ᱥᱛᱷᱤᱛᱤ ᱠᱚᱨᱮ ᱵᱟᱪᱟᱣ ᱛᱮᱭᱟᱜ ᱦᱚᱨᱟ ᱞᱟᱹᱜᱤᱫ ᱛᱮᱫᱚ ᱥᱤᱪᱪᱷᱟ ᱴᱟᱭᱳ ᱮᱱᱟᱝ ᱥᱚᱢᱵᱷᱚᱵ ᱢᱮᱱᱟᱜᱼᱟ᱾ ᱛᱚ ᱤᱱᱟ ᱢᱮᱱᱛᱮ ᱟᱵᱚ ᱟᱹᱫᱤᱵᱟᱹᱥᱤ ᱥᱚᱢᱩᱫᱟᱭ ᱨᱮᱱᱟᱜ ᱥᱤᱨᱯ ᱱᱚᱠᱨᱤ ᱫᱚ ᱠᱟ, ᱟᱵᱚᱣᱟᱜ ᱥᱚᱢᱟᱡᱽ ᱨᱮ ᱮᱠ ᱡᱟᱜᱽᱨᱩᱠᱛᱟ, ᱮᱠ ᱟᱵᱚᱣᱟᱜ ᱥᱚᱢᱟᱡᱽ ᱨᱮ ᱵᱩᱜᱤᱱ ᱥᱚᱝᱥᱠᱟᱨ, ᱤᱱᱟ ᱞᱟᱹᱜᱤᱫ ᱛᱮ ᱨᱮᱦᱚᱸ ᱟᱵᱚᱣᱟᱜ ᱥᱚᱢᱟᱡᱽ ᱨᱮ ᱥᱤᱪᱪᱷᱟ ᱮᱥᱩ ᱜᱮ ᱫᱚᱨᱠᱟᱨ ᱢᱮᱱᱟᱜᱼᱟ᱾ ᱮᱱᱠᱟ ᱨᱮ ᱟᱧ ᱠᱟ ᱡᱮᱛᱱᱟ ᱥᱤᱠᱥᱟ ᱫᱚᱨᱠᱟᱨ ᱢᱮᱱᱟᱜ ᱟᱠᱟᱫ, ᱟᱨ ᱡᱟᱹᱨᱩᱨᱤ ᱦᱚᱸ ᱱᱤᱭᱟᱹ ᱢᱮᱱᱟᱜ ᱟᱠᱟᱫ, ᱪᱮᱫ ᱞᱮᱠᱟ ᱱᱤᱭᱟᱹ ᱠᱚᱵᱚᱱ ᱞᱮᱞᱮᱛᱟᱱᱟ, ᱥᱤᱠᱥᱟ ᱨᱮᱱᱟᱜ ᱠᱟᱡᱤ ᱮᱛᱱᱟ ᱵᱚᱱ ᱮᱣᱟᱨᱱᱮᱥ ᱵᱟᱹᱱᱩᱜᱼᱟ, ᱡᱟᱜᱽᱨᱩᱠᱛᱟ ᱵᱟᱹᱱᱩᱜᱼᱟ᱾ ᱱᱟ ᱞᱮᱞᱮᱠᱷᱟᱱ ᱵᱚᱱ ᱟᱹᱫᱤᱵᱟᱹᱥᱤ ᱥᱚᱢᱟᱡᱽ ᱨᱮ ᱱᱤᱭᱟᱹ ᱢᱤᱫ ᱢᱟᱨᱟᱝ ᱯᱨᱚᱵᱞᱮᱢ ᱠᱟᱱᱟ᱾ ᱟᱨ ᱱᱤᱭᱟᱹ ᱢᱟᱨᱟᱝ ᱯᱨᱚᱵᱞᱮᱢ ᱪᱮᱫ ᱞᱮᱠᱟᱛᱮ ᱥᱚᱞᱩᱥᱚᱱ ᱦᱚᱵᱟᱣ ᱫᱟᱲᱮᱭᱟᱜᱼᱟ? ᱱᱤᱭᱟᱹ ᱵᱟᱵᱞᱩ ᱥᱩᱱᱰᱤ ᱡᱤ ᱪᱮᱫ ᱞᱮᱠᱟᱛᱮ ᱱᱤᱭᱟᱹ ᱥᱚᱞᱩᱥᱚᱱ ᱦᱩᱭ ᱫᱟᱲᱮᱭᱟᱜᱼᱟ? ᱤᱢᱤᱱ ᱯᱨᱚᱵᱞᱮᱢ ᱞᱮᱞᱮᱜ ᱛᱟᱱᱟ, ᱮᱣᱟᱨᱱᱮᱥ ᱵᱟᱹᱱᱩᱜᱼᱟ, ᱡᱟᱜᱽᱨᱩᱠᱛᱟ ᱠᱟ ᱛᱟᱭᱤᱱ ᱨᱮ ᱪᱮᱫ ᱞᱮᱠᱟᱨᱮ ᱰᱮᱵᱷᱞᱚᱯᱢᱮᱱᱴ ᱦᱚᱵᱟᱵᱟ? ᱱᱤᱭᱟᱹ ᱟᱨ ᱢᱤᱫ ᱯᱨᱚᱵᱞᱮᱢ ᱠᱟᱱᱟ ᱱᱟ᱾ ᱵᱤᱞᱠᱩᱞ, ᱟᱵᱮᱱ ᱛᱚ ᱵᱟᱹᱲᱤᱭᱟ ᱥᱟᱣᱟᱞ ᱵᱮᱱ ᱫᱤᱠᱠᱟᱛ᱾ ᱟᱵᱚ ᱱᱤᱭᱟᱹ ᱨᱮᱭᱟᱜ ᱥᱚᱞᱩᱥᱚᱱ ᱢᱮᱱᱟᱜᱼᱟ᱾ ᱯᱟᱦᱞᱟ ᱯᱚᱭᱮᱱᱴ ᱞᱤᱧ ᱠᱟᱡᱤᱭᱮ, ᱟᱵᱚ ᱟᱹᱫᱤᱵᱟᱹᱥᱤ ᱥᱚᱢᱟᱡᱽ ᱨᱮ ᱞᱟᱜᱽᱵᱷᱟᱜᱽ ᱞᱟᱜᱽᱵᱷᱟᱜᱽ ᱯᱩᱨᱮ ᱵᱷᱟᱨᱚᱛ ᱵᱚᱨᱥ ᱨᱮ ᱚᱠᱟ ᱞᱟᱜᱽᱵᱷᱟᱜᱽ 8% ᱟᱹᱫᱤᱵᱟᱹᱥᱤ ᱢᱮᱱᱟᱜ ᱠᱚᱣᱟ᱾ ᱱᱮᱱ 8% ᱨᱮ ᱟᱵᱚ ᱡᱟᱹᱥᱛᱤ ᱜᱮ ᱥᱤᱠᱥᱤᱛ ᱟᱹᱫᱤᱵᱟᱹᱥᱤ ᱢᱮᱱᱟᱜ ᱠᱚᱣᱟ, ᱱᱚᱠᱨᱤ ᱯᱮᱥᱟ ᱟᱹᱫᱤᱵᱟᱹᱥᱤ ᱢᱮᱱᱟᱜ ᱠᱚᱣᱟ᱾ ᱚᱠᱚᱱ ᱠᱚ ᱩᱨᱤᱡ ᱠᱚ ᱜᱩᱯᱤ ᱠᱟᱱᱟ, ᱚᱠᱚᱱ ᱠᱚ ᱢᱮᱨᱚᱢ ᱠᱚ ᱜᱩᱯᱤ ᱠᱟᱱᱟ, ᱩᱨᱤᱡ ᱨᱮ ᱤᱱᱠᱩ ᱱᱟ ᱚᱠᱚᱭ ᱰᱚᱠᱴᱚᱨ ᱠᱚ ᱦᱩᱭ ᱠᱟᱱᱟ, ᱚᱠᱚᱭ ᱤᱧᱡᱤᱱᱤᱭᱟᱨ ᱠᱚ ᱦᱩᱭ ᱠᱟᱱᱟ, ᱚᱠᱚᱭ ᱢᱟᱨᱟᱝ ᱢᱟᱨᱟᱝ ᱵᱳᱭᱜᱟᱱᱤᱠ ᱢᱮᱱᱟᱜ ᱠᱚᱣᱟ ᱟᱵᱚ ᱟᱹᱫᱤᱵᱟᱹᱥᱤ ᱛᱮ᱾ ᱤᱱᱠᱩ ᱮ ᱢᱤᱫᱴᱟᱝ ᱡᱤᱢᱢᱮᱫᱟᱨᱤ ᱛᱟᱭ ᱛᱮ ᱟᱵᱮᱱ ᱡᱩᱫᱤ ᱵᱮᱱ ᱯᱟᱲᱦᱟᱣ ᱮᱱᱟ, ᱮᱱᱫᱚ ᱟᱵᱮᱱᱟᱜ ᱟᱵᱚᱣᱟᱜ ᱟᱥᱯᱟᱥ ᱨᱮᱱ ᱠᱚ, ᱟᱹᱛᱩ ᱨᱮᱱ ᱠᱚ, ᱟᱵᱤᱱᱟᱜ ᱪᱷᱮᱛᱨᱚ ᱨᱮᱱ ᱠᱚ, ᱠᱩᱪ ᱦᱚᱱ ᱠᱚᱣᱟᱜ ᱟᱨᱛᱷᱤᱠ ᱨᱩᱯ ᱥᱮ ᱵᱚᱦᱩᱛ ᱯᱤᱪᱷᱲᱮ ᱜᱮᱭᱟ ᱠᱚ, ᱤᱱᱠᱩᱣᱟᱜ ᱡᱤᱢᱢᱮᱫᱟᱨᱤ ᱪᱮᱫ ᱠᱟᱱᱟ? ᱚᱸᱰᱮ ᱡᱟᱵ ᱡᱟᱵ ᱡᱮᱥᱮ ᱵᱮᱥᱩ ᱦᱚᱱ ᱠᱚ ᱟᱢᱮᱨᱤᱠᱟ ᱠᱚᱨᱮ ᱦᱚᱸ ᱢᱮᱱᱟᱜ ᱠᱚᱣᱟ, ᱟᱵᱚ ᱟᱹᱫᱤᱵᱟᱹᱥᱤ ᱵᱤᱪ ᱨᱮ, ᱟᱵᱚ ᱮᱴᱟᱜ ᱯᱨᱚᱫᱮᱥ ᱠᱚᱨᱮ ᱢᱮᱱᱟᱜ ᱠᱚᱣᱟ, ᱚᱠᱚᱱ ᱠᱚ ᱚᱞ ᱯᱟᱲᱦᱟᱣ ᱠᱟᱱᱟ, ᱮᱱᱛᱟ ᱥᱚᱝᱠᱮᱛ ᱤᱱᱠᱩ ᱮᱱᱛᱟ ᱠᱚ ᱵᱟᱥᱟᱣ ᱠᱟᱱᱟ᱾ ᱡᱟᱭᱜᱟ ᱠᱚ ᱠᱤᱨᱤᱧ ᱠᱟᱱᱟ ᱢᱩᱢᱵᱟᱭ ᱨᱮ, ᱫᱤᱞᱞᱤ ᱨᱮ, ᱮᱱᱠᱟᱱ ᱡᱟᱭᱜᱟ ᱨᱮ᱾ ᱮᱱᱫᱚ ᱤᱱᱠᱩ ᱫᱤᱠᱩ ᱣᱟᱞᱟ ᱜᱨᱩᱯ ᱨᱮᱠᱚ ᱡᱩᱲ ᱠᱮᱫ ᱟᱛᱳ ᱨᱮ ᱚᱠᱚᱱ ᱠᱚ ᱵᱚᱦᱩᱛ ᱯᱤᱪᱷᱲᱟ ᱚᱵᱚᱥᱛᱷᱟ ᱨᱮ ᱢᱮᱱᱟᱜ ᱠᱚᱣᱟ, ᱤᱱᱠᱩ ᱠᱟᱠᱚ ᱜᱟᱛᱮ ᱡᱩᱲ ᱠᱚ᱾ ᱤᱭᱟᱹ, ᱮᱱᱫᱚ ᱱᱤᱭᱟᱹ ᱯᱟᱨᱴᱤ ᱫᱚ ᱵᱟᱵᱟ ᱯᱟᱦᱞᱮ ᱠᱤ ᱚᱠᱚᱱ ᱥᱤᱠᱪᱷᱤᱛ ᱠᱚ ᱡᱮᱥᱟ ᱪᱷᱩᱴᱤ ᱨᱮ ᱦᱤᱡᱩᱜ ᱮᱱᱟ, ᱟᱢ BDO ᱠᱟᱱᱟᱢ, ᱟᱢ CO ᱠᱟᱱᱟᱢ, ᱟᱢ ᱵᱮᱜᱽᱭᱟᱱᱤᱠ ᱠᱟᱱᱟᱢ, ᱮᱱᱛᱟ ᱮᱠ ᱫᱤᱱ ᱫᱳ ᱫᱤᱱ ᱮᱱᱛᱟ ᱦᱟᱛᱩ ᱨᱮ ᱥᱮᱱ ᱠᱮᱫ ᱟᱢ ᱤᱱᱠᱩ ᱡᱟᱜᱽᱨᱩᱠ ᱠᱚ ᱨᱮᱭᱟᱜ ᱟᱢᱟᱜ ᱡᱤᱢᱢᱮᱫᱟᱨᱤ ᱠᱟᱱᱟ᱾ ᱚᱸᱰᱮ ᱫᱩᱥᱨᱟ ᱯᱚᱭᱮᱱᱴ, ᱚᱠᱚᱱ ᱠᱚ ᱟᱵᱚ ᱨᱟᱡᱽᱱᱤᱛᱤ ᱨᱮ ᱢᱮᱱᱟᱜ ᱠᱚᱣᱟ, ᱚᱠᱚᱱ ᱠᱚ ᱡᱟᱜᱽᱨᱩᱠ ᱢᱮᱱᱟᱜ ᱠᱚᱣᱟ, ᱚᱠᱚᱱ ᱠᱚ ᱡᱟᱣᱜᱮ ᱯᱨᱚᱠᱷᱚᱸᱰ ᱠᱟᱨᱭᱟᱞᱚᱭ ᱛᱮ ᱥᱚᱪᱤᱵᱟᱞᱚᱭ ᱠᱟᱨᱭᱟᱞᱚᱭ ᱠᱚ ᱥᱮᱱ ᱠᱟᱱᱟ, ᱤᱱᱠᱩ ᱥᱚᱨᱠᱟᱨ ᱨᱮᱭᱟᱜ ᱡᱟᱦᱟᱸ ᱛᱤᱱᱟᱹᱜ ᱜᱮ ᱵᱤᱵᱷᱟᱜᱽ ᱢᱮᱱᱟᱜᱼᱟ, ᱪᱟᱦᱮ ᱥᱤᱠᱪᱷᱟ ᱦᱳ, ᱪᱟᱦᱮ ᱥᱣᱟᱥᱛᱷ ᱦᱳ, ᱪᱟᱦᱮ ᱠᱨᱤᱥᱤ ᱦᱳ, ᱭᱟ ᱯᱷᱤᱨ ᱮᱴᱟᱜ ᱵᱤᱵᱷᱟᱜᱽ, ᱥᱨᱚᱢᱤᱠ ᱵᱤᱵᱷᱟᱜᱽ ᱦᱳ, ᱮᱱ ᱵᱤᱵᱷᱟᱜᱽ ᱨᱮᱭᱟᱜ ᱡᱟᱦᱟᱸ ᱛᱤᱱᱟᱹᱜ ᱜᱮ ᱥᱚᱨᱠᱟᱨᱤ ᱭᱳᱡᱽᱱᱟ ᱠᱚ ᱢᱮᱱᱟᱜᱼᱟ, ᱭᱟ ᱥᱟᱢᱟᱡᱤᱠ ᱠᱟᱞᱭᱟᱱ ᱞᱟᱹᱜᱤᱫ ᱛᱮ ᱚᱠᱚᱱ ᱭᱳᱡᱽᱱᱟ ᱠᱚ ᱢᱮᱱᱟᱜᱼᱟ, ᱤᱱᱠᱩ ᱮᱱ ᱭᱳᱡᱽᱱᱟ ᱠᱚ ᱦᱟᱛᱩ ᱨᱮ ᱚᱣᱟᱜ ᱚᱣᱟᱜ ᱨᱮ ᱪᱮᱫ ᱟᱵᱚ ᱦᱚ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ ᱠᱟᱠᱚ ᱯᱨᱚᱪᱟᱨ ᱯᱨᱚᱥᱟᱨ ᱮᱫᱟ᱾ ᱤᱱᱠᱩ ᱥᱤᱨᱯ ᱵᱮᱠᱛᱤᱜᱚᱛ ᱟᱠᱚᱣᱟᱜ ᱯᱷᱟᱭᱫᱟ ᱠᱚ ᱞᱮᱱ ᱠᱟᱱᱟ᱾ ᱟᱜᱟᱨ ᱱᱮᱱ ᱭᱳᱡᱽᱱᱟ ᱦᱤᱡᱩᱜ ᱠᱟᱱᱟ, ᱟᱧᱤᱧ ᱵᱟᱨᱟᱣ ᱫᱟ, ᱟᱧ ᱯᱷᱟᱭᱫᱟ ᱤᱫᱤᱭᱟ, ᱞᱮᱠᱤᱱ ᱟᱧᱟᱜ ᱟᱛᱳ ᱨᱮ ᱚᱠᱚᱭ ᱡᱩᱫᱤ 20 ᱴᱩ ᱚᱣᱟᱜ ᱢᱮᱱᱟᱜᱼᱟ, ᱮᱱᱫᱚ ᱟᱧ ᱯᱷᱟᱭᱫᱟ ᱤᱫᱤᱭᱟ, ᱞᱮᱠᱤᱱ 19 ᱚᱣᱟᱜ ᱨᱮᱫᱚ ᱟᱧ ᱤᱧᱟᱜ ᱡᱟᱱᱠᱟᱨᱤ ᱠᱟᱧ ᱮᱢᱟ ᱠᱚᱣᱟ᱾ ᱮᱱᱠᱟᱱ ᱡᱟᱱᱠᱟᱨᱤ ᱟᱞᱚ ᱠᱚ ᱛᱟᱭᱚᱢ ᱤᱫᱤ, ᱚᱠᱚᱱ ᱥᱚᱢᱟᱡᱽ ᱥᱮᱵᱤ ᱠᱚ ᱢᱮᱱᱟᱜ ᱠᱚᱣᱟ, ᱚᱠᱚᱱ ᱨᱟᱡᱽᱱᱮᱛᱟ ᱠᱚ ᱢᱮᱱᱟᱜ ᱠᱚᱣᱟ, ᱟᱵᱚ ᱟᱹᱫᱤᱵᱟᱹᱥᱤ ᱥᱚᱢᱟᱡᱽ ᱛᱮ ᱤᱱᱠᱩᱣᱟᱜ ᱱᱤᱭᱟᱹ ᱩᱛᱛᱚᱨᱫᱟᱭᱤᱛᱛᱚ ᱡᱩᱫᱤ ᱛᱟᱭᱱᱮ, ᱮᱱᱫᱚ ᱡᱟᱹᱨᱩᱲ ᱱᱤᱭᱟᱹ ᱦᱚᱵᱟᱱᱟ᱾ ᱮᱱᱮᱛᱮ ᱛᱤᱥᱨᱟ ᱯᱚᱭᱮᱱᱴ ᱱᱤᱭᱟᱹ ᱡᱟᱜᱽᱨᱩᱠᱛᱟ ᱞᱟᱹᱜᱤᱫ ᱪᱤᱠᱟᱹᱛᱮ ᱟᱹᱞᱤᱧ ᱞᱤᱧ ᱞᱮᱞᱟ ᱠᱮᱫᱟ, ᱱᱟᱦᱟᱜ ᱚᱠᱚᱱ ᱠᱚ ᱭᱩᱣᱟ ᱠᱚ ᱢᱮᱛᱟ ᱠᱚᱣᱟ, ᱚᱠᱚᱱ ᱠᱚ ᱯᱨᱚᱲ ᱠᱚ ᱢᱮᱛᱟ ᱠᱚᱣᱟ, ᱱᱟ ᱨᱟᱥᱚᱱ ᱠᱟᱨᱰ ᱠᱚ ᱪᱩᱠᱩᱨᱮ ᱵᱟᱹᱭᱮ ᱠᱟᱱᱟ ᱦᱚ ᱠᱚ ᱟᱵᱚ ᱟᱹᱫᱤᱵᱟᱹᱥᱤ ᱨᱮ, ᱤᱱᱠᱩ ᱠᱤᱛᱱᱮ ᱛᱚᱨᱦ ᱠᱟ ᱠᱟᱨᱰ ᱦᱮ, ᱠᱚᱱ ᱠᱟᱨᱰ ᱛᱮ ᱠᱤᱛᱱᱟ ᱵᱷᱳᱡᱚᱱ ᱦᱮ, ᱨᱟᱥᱚᱱ ᱢᱤᱞᱮᱜᱟ, ᱤᱱᱟ ᱠᱚ ᱵᱟᱲᱟᱭᱟ᱾ ᱮᱱᱫᱚ ᱮᱱ ᱦᱤᱥᱟᱹᱵ ᱛᱮ ᱱᱮ ᱦᱩᱰᱤᱧ ᱦᱩᱰᱤᱧ ᱯᱟᱱᱟᱦᱤ ᱠᱚ ᱟᱵᱚ ᱚᱠᱟᱱᱟᱜ ᱦᱩᱰᱤᱧ ᱦᱩᱰᱤᱧ ᱥᱟᱢᱟᱡᱤᱠ ᱥᱚᱝᱜᱚᱴᱷᱚᱱ ᱠᱚ ᱢᱮᱱᱟᱜ ᱠᱚᱣᱟ, ᱚᱠᱚᱱ ᱠᱚ ᱳᱵᱷᱟᱨᱚᱞ ᱰᱮᱵᱷᱞᱚᱯᱢᱮᱱᱴ ᱨᱮᱭᱟᱜ ᱠᱚ ᱩᱰᱩᱠ ᱠᱟᱱᱟ ᱟᱵᱚ ᱟᱹᱫᱤᱵᱟᱹᱥᱤ ᱥᱚᱢᱟᱡᱽ ᱞᱟᱹᱜᱤᱫ᱾ ᱮᱱᱫᱚ ᱤᱱᱠᱩ ᱱᱮᱱ ᱡᱟᱜᱽᱨᱩᱠᱛᱟ ᱠᱟᱨᱡᱚᱠᱨᱚᱢ ᱞᱟᱹᱜᱤᱫ ᱛᱮ ᱟᱠᱚ ᱢᱤᱫ ᱜᱨᱟᱢᱤᱱ ᱥᱛᱚᱨ ᱨᱮ, ᱵᱤᱥᱮᱥ ᱠᱟᱨᱠᱮ ᱚᱠᱟᱱᱟ ᱯᱟᱦᱟᱲᱤ ᱮᱨᱤᱭᱟ ᱛᱟᱵᱚ ᱢᱮᱱᱟᱜᱼᱟ, ᱮᱱ ᱮᱨᱤᱭᱟ ᱨᱮ ᱫᱚ ᱥᱤᱰᱩᱞ ᱵᱟᱭ ᱠᱮᱛᱮ, ᱡᱮᱭᱥᱮ 1 ᱢᱟᱦᱤᱱᱮ ᱨᱮ ᱢᱤᱫᱥᱮ, ᱴᱷᱤᱠ, ᱭᱟ 2 ᱢᱟᱦᱤᱱᱮ ᱨᱮ ᱢᱤᱫᱥᱮ᱾ ᱮᱱᱫᱚ ᱮᱱᱠᱟ ᱥᱤᱰᱩᱞ ᱵᱟᱭ ᱠᱮᱛᱮ ᱠᱚ ᱟᱠᱚ ᱠᱚ ᱥᱮᱱᱚᱜ ᱫᱚ ᱮᱱ ᱟᱵᱚ ᱡᱟᱜᱽᱨᱩᱠᱛᱟ ᱣᱟᱞᱟ ᱠᱟᱨᱡᱚᱠᱨᱚᱢ ᱨᱮ ᱜᱟᱛᱤ ᱠᱚ ᱮᱢ ᱫᱟᱲᱮᱭᱟᱜᱼᱟ᱾ ᱴᱷᱤᱠ ᱮᱢ ᱡᱟᱜᱟᱨ ᱛᱟᱱᱟ, ᱟᱢ ᱡᱮᱞᱮᱠᱟᱢ ᱠᱟᱡᱤ ᱛᱟᱱᱟ, ᱱᱤᱝᱠᱟ ᱦᱚᱵᱟᱜ ᱡᱟᱹᱨᱩᱨᱤ ᱢᱮᱱᱟᱜᱼᱟ ᱡᱟᱜᱽᱨᱩᱠᱛᱟ᱾ ᱱᱮᱛᱟ ᱠᱚ ᱤᱞᱮᱠᱥᱚᱱ ᱟᱭᱟᱨ ᱛᱮ ᱤᱢᱤᱱ ᱠᱚ ᱞᱮᱞᱚᱜᱼᱟ ᱟᱨ ᱤᱞᱮᱠᱥᱚᱱ ᱪᱟᱱᱟᱵ ᱛᱮᱫᱚ ᱠᱟᱠᱚ ᱞᱮᱞᱚᱜᱼᱟ᱾ ᱮᱱᱠᱟᱱᱟᱜ ᱠᱟᱡᱤ ᱠᱟᱱᱟ ᱱᱟ, ᱦᱩᱰᱤᱧ ᱧᱚᱜ ᱦᱚᱵᱟᱣ ᱠᱟᱱᱟ ᱵᱨᱮᱠ ᱨᱮᱱᱟᱜ ᱴᱟᱭᱤᱢ, ᱵᱨᱮᱠ ᱪᱟᱱᱟᱵ ᱛᱮ ᱱᱚᱣᱟ ᱡᱟᱜᱟᱨ ᱛᱚᱜᱮ ᱛᱟᱭᱱᱟ᱾ ᱵᱨᱮᱠ ᱪᱟᱱᱟᱵ ᱛᱮ ᱡᱚᱦᱟᱨ ᱥᱚᱵᱮᱱ ᱠᱚ᱾ ᱟᱨ ᱡᱟᱦᱟᱸ ᱞᱮᱠᱟ ᱡᱟᱦᱟᱸ ᱛᱤᱱᱟᱹᱜ ᱱᱤᱭᱟᱹ ᱡᱟᱜᱟᱨ ᱛᱤᱥᱤᱧ ᱦᱚᱵᱟᱵ ᱠᱟᱱᱟ, ᱱᱤᱝᱠᱟ ᱨᱮ ᱟᱧ ᱞᱮᱞᱮ ᱛᱟᱱᱟ ᱥᱚᱨᱠᱟᱨ ᱯᱟᱭ ᱛᱮ ᱪᱤᱢᱤᱱ ᱥᱟᱯᱳᱨᱴ ᱛᱟᱭᱤᱱ ᱠᱟᱱᱟ, ᱱᱤᱠᱩ ᱠᱚ ᱥᱚᱝᱜᱚᱴᱷᱚᱱ ᱠᱚ ᱟᱠᱚ ᱯᱟᱭ ᱛᱮ ᱪᱮᱥᱴᱟᱭ ᱛᱟᱱᱟ ᱠᱚ ᱪᱮᱫ ᱞᱮᱠᱟᱛᱮ ᱰᱮᱵᱷᱞᱚᱯᱢᱮᱱᱴ ᱦᱚᱵᱟᱵᱼᱟ, ᱪᱮᱫ ᱞᱮᱠᱟᱛᱮ ᱥᱚᱢᱟᱡᱽ ᱨᱮᱱᱟᱜ ᱰᱮᱵᱷᱞᱚᱯᱢᱮᱱᱴ ᱦᱚᱵᱟᱵᱼᱟ, ᱮᱱᱟ ᱞᱚᱜ ᱠᱚ, ᱮᱱᱟ ᱵᱟᱵᱚᱫ ᱛᱮᱠᱚ ᱡᱟᱜᱟᱨᱮ ᱛᱟᱱᱟ᱾ ᱟᱧ ᱱᱟ ᱦᱩᱰᱤᱧ ᱧᱚᱜ ᱟᱧᱟᱜ ᱠᱚᱥᱪᱮᱱ ᱢᱮᱱᱟᱜᱼᱟ, ᱜᱚᱵᱵᱚᱨ ᱥᱤᱝ ᱦᱮᱢᱵᱨᱚᱢ, ᱪᱮᱫ ᱞᱮᱠᱟ ᱱᱤᱭᱟᱹ ᱣᱟᱨᱟᱝ ᱪᱤᱛᱤ ᱞᱤᱯᱤ ᱨᱮᱱᱟᱜ ᱵᱤᱥᱚᱭ ᱛᱮ ᱦᱩᱰᱤᱧ ᱧᱚᱜ ᱡᱟᱜᱟᱨᱮ, ᱪᱮᱫ ᱞᱮᱠᱟ ᱱᱤᱭᱟᱹ ᱞᱤᱯᱤ ᱨᱮᱱᱟᱜ ᱰᱮᱵᱷᱞᱚᱯᱢᱮᱱᱴ ᱦᱚᱵᱟᱵᱼᱟ ᱟᱨ ᱪᱤᱱᱟᱜ ᱯᱞᱟᱱ ᱠᱚ ᱢᱮᱱᱟᱜᱼᱟ ᱟᱨ ᱯᱷᱤᱭᱩᱪᱟᱨ ᱨᱮ ᱪᱮᱫ ᱞᱮᱠᱟ ᱨᱮ ᱱᱤᱭᱟᱹ ᱟᱴᱷᱣᱤ ᱚᱱᱩᱥᱩᱪᱤ ᱨᱮ ᱦᱤᱡᱩᱜᱼᱟ, ᱮᱱᱟ ᱵᱟᱵᱚᱫ ᱛᱮ ᱪᱮᱫ ᱞᱮᱠᱟ ᱥᱚᱝᱜᱚᱴᱷᱚᱱ ᱪᱮᱫ ᱞᱮᱠᱟᱭ ᱯᱞᱟᱱ ᱮᱫᱟ ᱱᱟ? ᱱᱮᱱᱟ ᱡᱚ ᱣᱟᱨᱟᱝ ᱪᱤᱛᱤ ᱞᱤᱯᱤ, ᱦᱚ ᱵᱷᱟᱥᱟ ᱨᱮᱭᱟᱜ ᱡᱚ ᱞᱤᱯᱤ ᱢᱮᱱᱟᱜᱼᱟ, ᱱᱮᱱ ᱨᱮᱭᱟᱜ ᱞᱤᱯᱤ ᱨᱮᱭᱟᱜ ᱵᱤᱠᱟᱥ ᱟᱸᱰᱚ ᱱᱮᱱ ᱨᱮᱭᱟᱜ ᱥᱚᱝᱨᱚᱠᱷᱚᱱ ᱨᱮᱭᱟᱜ ᱫᱤᱥᱟ ᱨᱮ ᱟᱹᱫᱤᱵᱟᱹᱥᱤ ᱦᱚ ᱥᱚᱢᱟᱡᱽ ᱢᱟᱦᱟᱥᱚᱵᱷᱟ ᱮᱱ ᱨᱮᱭᱟᱜ ᱡᱤᱛᱱᱟ ᱭᱩᱛᱷ ᱣᱤᱝ ᱠᱚ ᱢᱮᱱᱟᱜᱼᱟ, ᱱᱮᱱ ᱢᱟᱦᱟᱥᱚᱵᱷᱟ ᱚᱨᱜᱟᱱᱟᱭᱡᱮᱥᱚᱱ ᱯᱟᱭᱛᱮ ᱱᱮᱱ ᱞᱤᱯᱤ ᱨᱮᱭᱟᱜ ᱵᱤᱠᱟᱥ ᱚᱸᱰᱚ ᱵᱷᱟᱥᱟ 8 ᱥᱤᱰᱩᱞ ᱨᱮ ᱤᱱᱠᱞᱩᱰ ᱞᱟᱹᱜᱤᱫ ᱠᱟᱹᱭ ᱮᱥᱯᱩᱨᱮ ᱠᱚᱱᱯᱷᱟᱨᱮᱱᱥ ᱠᱚ, ᱱᱮᱥᱱᱟᱞ ᱞᱮᱵᱮᱞ ᱨᱮ ᱢᱤᱴᱤᱝ ᱠᱚ, ᱟᱫᱚ ᱵᱚᱦᱩᱛ ᱤᱱᱠᱟ ᱱᱮᱥᱱᱟᱞ ᱞᱮᱵᱮᱞ ᱨᱮ ᱫᱷᱟᱨᱱᱟ ᱯᱨᱚᱫᱚᱨᱥᱚᱱ ᱠᱚ ᱦᱩᱭᱱᱟ᱾ ᱛᱚ ᱞᱟᱥᱴᱞᱤ ᱮᱠ All India Ho Language Action Committee ᱨᱮᱭᱟᱜ ᱞᱤᱰᱟᱨᱥᱤᱯ ᱨᱮ 3-4 ᱰᱤᱥᱮᱢᱵᱚᱨ 2018 ᱨᱮ ᱞᱟᱥᱴ ᱞᱮᱝᱜᱩᱭᱮᱡᱽ ᱨᱮᱭᱟᱜ 8th schedule ᱨᱮ ᱤᱱᱠᱞᱩᱰ ᱞᱟᱹᱜᱤᱫ ᱫᱤᱞᱞᱤ ᱨᱮ ᱫᱷᱟᱨᱱᱟ ᱯᱨᱚᱫᱚᱨᱥᱚᱱ ᱛᱟᱦᱮᱸ ᱠᱟᱱᱟ᱾ ᱟᱸᱰᱚ ᱡᱚᱱᱟ ᱵᱚᱨᱛᱚᱢᱟᱱ ᱞᱤᱯᱤ ᱢᱮᱱᱟᱜᱼᱟ, ᱱᱮᱱ ᱞᱤᱯᱤ ᱪᱤᱞᱠᱮᱛᱮ ᱥᱚᱢᱟᱡᱽ ᱨᱮᱭᱟᱜ ᱵᱷᱤᱛᱟᱹᱨ ᱨᱮ ᱯᱨᱚᱪᱟᱨ ᱯᱨᱚᱥᱟᱨ ᱦᱚᱵᱟᱣᱟ, ᱥᱚᱢᱟᱡᱽ ᱨᱮᱱ ᱦᱟᱨ ᱦᱚ ᱠᱚ ᱮᱠ ᱞᱤᱯᱤ ᱠᱮ ᱯᱨᱚᱛᱤ ᱮᱠ ᱥᱟᱠᱪᱟᱨ ᱜᱮᱭᱟᱱ ᱦᱚᱵᱟ ᱫᱟᱲᱮᱭᱟᱜᱼᱟ᱾ ᱤᱱᱟ ᱞᱟᱹᱜᱤᱫ ᱛᱮ ᱟᱹᱫᱤᱵᱟᱹᱥᱤ ᱦᱚ ᱥᱚᱢᱟᱡᱽ ᱭᱩᱣᱟ ᱢᱟᱦᱟᱥᱚᱵᱷᱟ ᱠᱮ ᱟᱞᱟᱣᱟ ᱟᱹᱫᱤᱵᱟᱹᱥᱤ ᱦᱚ ᱥᱚᱢᱟᱡᱽ ᱢᱟᱦᱟᱥᱚᱵᱷᱟ, ᱢᱟᱱᱠᱤ ᱢᱩᱱᱰᱟ ᱥᱚᱝᱜᱷ, ᱟᱫᱤ ᱥᱚᱝᱥᱠᱨᱤᱛᱤ ᱵᱤᱜᱽᱭᱟᱱ ᱥᱚᱝᱥᱛᱷᱟᱱ, ᱟᱸᱰ ᱳᱰᱤᱥᱟ ᱠᱚᱨᱮ ᱮᱥᱮ ᱯᱩᱨᱮ ᱟᱵᱚ ᱦᱚ ᱴᱨᱟᱭᱤᱵ ᱠᱚᱣᱟᱜ ᱥᱳᱥᱟᱞ ᱚᱨᱜᱟᱱᱟᱭᱡᱮᱥᱚᱱ ᱢᱮᱱᱟᱜᱼᱟ᱾ ᱤᱱᱟ ᱞᱚᱜᱛᱮ ᱡᱷᱟᱲᱠᱷᱚᱸᱰ ᱥᱟᱦᱤᱛ ᱳᱰᱤᱥᱟ, ᱯᱚᱥᱪᱤᱢ ᱵᱟᱝᱜᱟᱞ, ᱪᱷᱚᱛᱛᱤᱥᱜᱚᱲ, ᱢᱚᱦᱟᱨᱟᱥᱴᱨᱟ, ᱫᱤᱞᱞᱤ, ᱟᱥᱟᱢ, ᱱᱮᱱ ᱱᱮᱱ ᱡᱟᱭᱜᱟ ᱨᱮᱭᱚ ᱣᱟᱨᱟᱝᱪᱤᱛᱤᱨ ᱞᱤᱯᱤ ᱨᱮᱭᱟᱜ ᱮᱠ ᱥᱟᱠᱪᱟᱨ ᱜᱮᱭᱟᱱ ᱦᱚᱵᱟᱣ ᱠᱟ ᱢᱮᱱᱛᱮ ᱚᱵᱷᱤᱭᱟᱱ ᱪᱟᱞᱟᱣ ᱟᱠᱟᱱᱟ, ᱮᱠ ᱥᱟᱠᱪᱟᱨᱛᱟ ᱯᱨᱳᱜᱨᱟᱢ ᱠᱮ ᱛᱟᱦᱟᱛ᱾ ᱚᱸᱰᱚ ᱫᱩᱥᱨᱟ, ᱱᱮᱱ ᱨᱮ ᱡᱟᱦᱟᱸ ᱛᱟᱠ ᱥᱚᱨᱠᱟᱨᱤ ᱥᱛᱚᱨ ᱛᱮ ᱟᱜᱟᱨ ᱯᱨᱚᱭᱟᱥ ᱦᱚᱵᱟᱣᱟ, ᱮᱱᱫᱚ ᱞᱤᱯᱤ ᱨᱮᱭᱟᱜ ᱵᱤᱠᱟᱥ ᱨᱮ ᱥᱯᱤᱰ ᱦᱚᱵᱟ ᱫᱟᱲᱮᱭᱟᱜᱼᱟ᱾ ᱯᱚᱨᱚᱱᱛᱩ ᱟᱵᱚ ᱥᱳᱥᱟᱭᱴᱤ ᱨᱮ ᱱᱮᱞᱠᱟ ᱢᱮᱱᱟᱜᱼᱟ ᱪᱤ ᱡᱟᱱᱛᱟ ᱠᱚᱣᱟᱜ ᱵᱤᱪᱟᱨ, ᱥᱚᱢᱟᱡᱽ ᱨᱮᱭᱟᱜ ᱡᱟᱹᱨᱩᱨᱟᱛ, ᱟᱸᱰᱚ ᱱᱮᱱᱠᱟᱱ ᱪᱤᱡᱽ ᱠᱚ ᱟᱵᱚ ᱡᱮᱛᱱᱟ ᱤᱞᱮᱠᱴᱮᱰ ᱨᱤᱯᱨᱮᱡᱮᱱᱴᱮᱴᱤᱵᱷ ᱠᱚ ᱢᱮᱱᱟᱜ ᱠᱚᱣᱟ, ᱱᱮᱠᱚ ᱮᱥᱮᱢᱵᱞᱤ ᱨᱮ ᱱᱮᱞᱠᱟᱱ ᱡᱟᱜᱟᱨ ᱠᱚ ᱯᱩᱨᱱ ᱨᱩᱯ ᱛᱮ ᱠᱟᱠᱚ ᱨᱤᱠᱟᱹᱭᱟ᱾ ᱪᱮᱱᱟᱜ ᱢᱮᱱ ᱠᱟᱠᱚ ᱡᱟᱜᱟ ᱨᱮ ᱛᱟᱱᱟ, ᱮᱱᱟ ᱜᱮ ᱤᱧ ᱠᱟᱡᱤ ᱛᱟᱦᱮᱸ ᱠᱟᱱᱟ, ᱪᱮᱱᱟᱜ ᱢᱮᱱ ᱠᱟᱠᱚ ᱡᱟᱜᱟ ᱨᱮ ᱛᱟᱱᱟ ᱮᱢᱤᱱ ᱱᱮᱛᱟ ᱠᱚ ᱢᱮᱱᱟᱜ ᱠᱚᱣᱟ, ᱦᱚ ᱥᱚᱢᱟᱡᱽ ᱯᱟᱦᱴᱟ ᱥᱮᱱ ᱠᱷᱚᱱ ᱦᱚ ᱠᱟᱥᱴ ᱨᱤᱱ ᱦᱚ ᱱᱮᱛᱟ ᱠᱚ ᱢᱮᱱᱟᱜ ᱠᱚᱣᱟ, ᱮᱱᱠᱟ ᱨᱮ ᱠᱟᱠᱚ ᱡᱟᱜᱟ ᱨᱮ ᱛᱟᱱᱟ ᱱᱤᱭᱟᱹ ᱡᱟᱜᱟᱨ ᱠᱚ ᱡᱟᱹᱨᱩᱲᱟ? ᱱᱮᱱᱟ ᱯᱷᱟᱨᱥᱴᱞᱤ ᱫᱚ ᱟᱵᱚ ᱥᱳᱥᱟᱭᱴᱤ ᱨᱮ ᱡᱮᱛᱱᱟ ᱯᱚᱞᱤᱴᱤᱠᱟᱞ ᱞᱤᱰᱟᱨ ᱠᱚ ᱢᱮᱱᱟᱜ ᱠᱚᱣᱟ, ᱱᱮᱠᱚ ᱨᱮ ᱥᱳᱥᱟᱞ ᱟᱣᱟᱨᱱᱮᱥ ᱵᱟᱹᱱᱩᱜᱼᱟ᱾ ᱟᱸᱰ ᱚᱱᱮ ᱠᱚ ᱮᱠ ᱥᱚᱢᱟᱡᱽ ᱨᱮᱱ ᱴᱟᱭᱤᱢ ᱛᱮ ᱦᱤᱥᱟᱹᱵ ᱛᱮ ᱫᱷᱟᱨᱢᱤᱠ ᱟᱸᱰᱚ ᱥᱟᱝᱥᱠᱨᱤᱛᱤᱠ ᱜᱮᱭᱟᱱ ᱛᱟᱭᱚᱜ ᱛᱮᱭᱟᱜ ᱫᱚᱨᱠᱟᱨᱟ᱾ ᱟᱸᱰ ᱮᱱᱠᱮ ᱯᱨᱚᱛᱤ ᱱᱮᱠᱚ ᱮᱠ ᱤᱱᱴᱟᱨᱮᱥᱴ ᱦᱩᱭᱩᱜ ᱛᱮᱭᱟᱜ ᱡᱟᱹᱨᱩᱨᱟᱛ ᱢᱮᱱᱟᱜᱼᱟ᱾ ᱪᱮᱫᱟᱜ ᱢᱮᱱᱛᱮ ᱮᱱ ᱨᱮ ᱮᱱᱟᱝ ᱱᱮᱠᱚ ᱡᱚ ᱦᱮ ᱤᱱᱠᱟᱱ ᱠᱟᱡᱤ ᱡᱟᱭᱜᱟ ᱨᱮᱠᱚ ᱟᱵᱚ ᱮᱥᱮᱢᱵᱞᱤ ᱨᱮᱠᱚ ᱨᱤᱠᱟᱹ ᱫᱟᱭᱮ, ᱟᱨ ᱮᱱ ᱦᱤᱥᱟᱹᱵ ᱛᱮᱠᱚ ᱯᱟᱨᱴᱤᱥᱤᱯᱮᱴ ᱫᱟᱭᱮ, ᱮᱱ ᱞᱮᱠᱟᱱ ᱯᱚᱞᱤᱥᱤ ᱠᱚ, ᱮᱱ ᱞᱮᱠᱟᱱ ᱵᱤᱞ ᱠᱚ ᱟᱵᱚ ᱞᱟᱹᱜᱤᱫ ᱠᱚ ᱯᱨᱚᱰᱭᱩᱥ-ᱟ᱾ ᱟᱸᱰᱚ ᱱᱮᱠᱚ ᱤᱱᱟᱨᱮ ᱵᱟᱱᱟᱣ ᱪᱟᱞᱛᱮ ᱨᱮᱦᱚᱸ ᱱᱟ ᱮᱠ ᱦᱟᱛᱩ ᱫᱤᱥᱩᱢ ᱨᱮ ᱡᱚ ᱟᱵᱚ ᱥᱚᱢᱟᱡᱽ ᱨᱮᱱ ᱦᱟᱜᱟ ᱢᱤᱥᱤ ᱠᱚ ᱡᱮᱛᱱᱟ ᱵᱷᱳᱴᱟᱨᱥ ᱠᱚ ᱢᱮᱱᱟᱜ ᱠᱚᱣᱟ, ᱭᱟ ᱡᱚ ᱟᱵᱚ ᱥᱚᱢᱟᱡᱽ ᱨᱮ ᱡᱟᱪᱤ ᱢᱮᱱ ᱜᱮ ᱟᱸᱰᱚ ᱯᱚᱞᱤᱴᱤᱠᱟᱞ ᱞᱤᱰᱟᱨ ᱞᱚ ᱛᱮ ᱮᱥᱯᱩᱨᱮ ᱥᱟᱯᱳᱨᱴᱟᱨ ᱠᱚ, ᱯᱟᱨᱴᱤ ᱮᱠᱴᱤᱵᱷᱤᱥᱴ ᱠᱚ ᱢᱮᱱᱟᱜ ᱠᱚᱣᱟ, ᱱᱮᱠᱚ ᱨᱮᱦᱚᱸ ᱱᱮ ᱞᱮᱠᱟᱱ ᱢᱟᱱᱥᱤᱠᱛᱟ ᱢᱮᱱᱟᱜᱼᱟ᱾ जैसे किसी लीडर को हम बनाते हैं, तो उस लीडर को हम अपने गांव का फुटबॉल मैच का गेस्ट बनाने तक, उनको मुर्गापाड़ा में गेस्ट बनाने तक, और जब भी इलेक्शन अबुए क्षेत्र रे हुबावा, चाहे मेंबर ऑफ पार्लियामेंट ले लगित रहो, चाहे लेजिस्लेटिव असेंबली लगित रहो, ᱤᱱᱠᱟᱱ ᱥᱚᱢᱚᱭ ᱨᱮ ᱚᱠᱚᱱ ᱥᱚᱢᱚᱭ ᱠᱮᱢᱯᱮᱱᱤᱝ ᱡᱚ ᱦᱚᱵᱟᱣᱟ, ᱠᱮᱢᱯᱮᱱᱤᱝ ᱦᱚᱵᱟᱣ ᱛᱟᱨ ᱨᱮᱦᱚᱸ ᱟᱵᱚ ᱡᱟᱱᱛᱟ ᱠᱚᱣᱟᱜ ᱡᱚᱠᱟ ᱯᱚᱞᱤᱴᱤᱠᱟᱞ ᱟᱣᱟᱨᱱᱮᱥ ᱵᱟᱹᱱᱩᱜᱼᱟ᱾ ᱡᱟᱱᱛᱟ ᱭᱟᱱᱤ ᱠᱤ ᱵᱷᱳᱴᱟᱨᱥ ᱠᱚᱣᱟᱜ᱾ ᱵᱷᱳᱴᱟᱨ ᱚᱠᱚᱭ ᱵᱷᱳᱴ ᱠᱚ ᱮᱢᱟᱭᱟ ᱟᱨ ᱚᱠᱚᱭ ᱠᱟᱠᱚ ᱮᱢᱟᱭᱟ, ᱮᱱᱟ ᱠᱚ᱾ ᱠᱟᱜᱮ ᱮᱱ, ᱢᱟᱱᱮ ᱱᱮᱱᱟ ᱠᱚᱢ ᱥᱮ ᱠᱚᱢ ᱟᱠᱚ ᱪᱤᱱᱛᱟᱹ ᱫᱚᱨᱠᱟᱨ ᱪᱤ, ᱟᱡ ᱚᱠᱚᱱ ᱯᱟᱨᱴᱤ ᱨᱮᱱ ᱠᱚ ᱠᱮᱱᱰᱤᱰᱮᱴ ᱠᱚ ᱢᱮᱱᱟᱜ ᱠᱚᱣᱟ, ᱚᱠᱚᱱ ᱯᱟᱨᱴᱤ ᱮ ᱪᱤᱠᱮᱱ ᱪᱤᱠᱮᱱ ᱯᱚᱞᱤᱴᱤᱠᱟᱞ ᱢᱟᱱᱮ ᱚᱵᱡᱮᱠᱴ ᱢᱮᱱᱟᱜᱼᱟ, ᱟᱫᱚ ᱚᱱᱟ ᱯᱚᱞᱤᱴᱤᱠᱟᱞ ᱢᱮᱱᱤᱯᱷᱮᱥᱴᱳ ᱠᱚ ᱡᱚ ᱠᱚ ᱵᱟᱹᱭᱤᱭᱟ ᱦᱟᱨ ᱤᱞᱮᱠᱥᱚᱱ ᱨᱮ, ᱪᱟᱦᱮ ᱢᱮᱢᱵᱟᱨ ᱚᱯᱷ ᱯᱟᱨᱞᱤᱭᱟᱢᱮᱱᱴ ᱨᱮᱭᱟᱜ ᱨᱮᱦᱚᱸ, ᱪᱟᱦᱮ ᱞᱮᱡᱤᱥᱞᱮᱴᱤᱵᱷ ᱮᱥᱮᱢᱵᱞᱤ ᱨᱮᱭᱟᱜ ᱨᱮᱦᱚᱸ, ᱮᱱ ᱯᱚᱞᱤᱴᱤᱠᱟᱞ ᱢᱮᱱᱤᱯᱷᱮᱥᱴᱳ ᱠᱚ ᱟᱵᱚ ᱵᱷᱳᱴᱟᱨᱥ ᱠᱚ ᱡᱚ ᱦᱮ ᱱᱟ, ᱠᱟᱠᱚ ᱥᱴᱟᱰᱤ ᱮ, ᱟᱫᱚ ᱫᱩᱥᱨᱟ ᱡᱚ ᱯᱟᱨᱴᱤ ᱮᱠᱴᱤᱵᱷᱤᱥᱴ ᱠᱚ, ᱯᱟᱨᱴᱤ ᱥᱟᱯᱳᱨᱴᱟᱨ ᱠᱚ ᱴᱟᱭᱤᱱᱮ, ᱪᱟᱦᱮ ᱨᱤᱡᱱᱟᱞ ᱯᱟᱨᱴᱤ ᱦᱚ, ᱪᱟᱦᱮ ᱱᱮᱥᱱᱟᱞ ᱯᱟᱨᱴᱤ ᱦᱚ, ᱮᱱ ᱯᱟᱨᱴᱤ ᱥᱟᱯᱳᱨᱴᱟᱨᱥ ᱠᱚ ᱡᱟᱫᱤ ᱱᱮᱱ ᱮᱥᱮᱢᱵᱞᱤ ᱤᱞᱮᱠᱥᱚᱱ ᱨᱮ ᱪᱮ ᱱᱮᱱ ᱯᱟᱨᱞᱤᱭᱟᱢᱮᱱᱴ ᱤᱞᱮᱠᱥᱚᱱ ᱨᱮ ᱱᱮᱱ ᱯᱟᱨᱴᱤ ᱨᱮᱭᱟᱜ ᱯᱚᱞᱤᱴᱤᱠᱟᱞ ᱢᱮᱱᱤᱯᱷᱮᱥᱴᱳ ᱱᱤᱱᱟ ᱱᱤᱱᱟ ᱢᱮᱱᱟᱜᱼᱟ, ᱮᱱᱫᱚ ᱱᱮᱠᱤᱱ ᱡᱟᱫᱤ ᱤᱞᱮᱠᱴᱮᱰ ᱦᱚᱵᱟᱣᱟ, ᱮᱱᱫᱚ ᱮᱱ ᱨᱮᱫᱚ ᱱᱮᱱ ᱟᱵᱚᱣᱟᱜ ᱢᱮᱱᱤᱯᱷᱮᱥᱴᱳ ᱨᱮ ᱱᱮᱱ ᱱᱮᱱ ᱪᱤᱡᱽ ᱠᱚ ᱢᱮᱱᱟᱜᱼᱟ, ᱱᱮᱱ ᱠᱟᱡᱤ ᱠᱚᱠᱤᱱ ᱨᱤᱠᱟᱹᱭᱟ, ᱱᱮᱱ ᱞᱮᱠᱟᱛᱮ ᱮᱠ ᱜᱚᱵᱷᱚᱨᱱᱢᱮᱱᱴ ᱨᱮᱭᱟᱜ ᱯᱷᱚᱨᱢᱮᱥᱚᱱ ᱦᱚᱵᱟᱣᱟ᱾ ᱮᱱᱫᱚ ᱮᱱᱛᱟᱨᱮ ᱵᱷᱳᱴᱟᱨᱥ ᱠᱚ ᱥᱤᱨᱯ ᱮᱠ ᱛᱚ ᱟᱵᱚ ᱦᱟᱛᱩ ᱨᱮᱭᱟᱜ ᱯᱩᱨᱟᱹ ᱥᱟᱥᱛᱟ ᱚᱯᱷᱟᱨ, ᱥᱟᱥᱛᱟ ᱚᱯᱷᱟᱨ ᱢᱚᱛᱞᱚᱵ ᱰᱤᱭᱟᱝ ᱯᱤᱞᱟᱱᱟ ᱦᱮ᱾ ᱫᱩᱥᱨᱟ ᱢᱟᱦᱸᱜᱟ ᱚᱯᱷᱟᱨ ᱢᱚᱛᱞᱚᱵ ᱯᱟᱨᱴᱤ ᱮᱠᱴᱤᱵᱷᱤᱥᱴ ᱟᱸᱰᱚ ᱪᱟᱦᱮ ᱥᱟᱯᱳᱨᱴᱟᱨ ᱠᱚ ᱥᱮ ᱥᱨᱟᱯ ᱫᱮᱱᱟ ᱦᱮ᱾ ᱱᱮᱝᱠᱟ ᱠᱟᱡᱤ ᱨᱮ, ᱱᱮᱝᱠᱟ ᱠᱟᱡᱤ ᱨᱮ ᱦᱚᱲ ᱠᱚ ᱱᱮᱝᱠᱟ ᱠᱚ ᱠᱟᱡᱤᱭᱟ, ᱱᱮᱝᱠᱟ ᱯᱮ ᱠᱟᱡᱤᱭᱟ ᱛᱟᱱᱟ, ᱟᱨ ᱱᱮᱝᱠᱟ ᱜᱮᱥᱴ ᱠᱚ ᱱᱮᱝᱠᱟ ᱠᱚ ᱡᱟᱜᱟᱨᱮ ᱛᱟᱱᱟ, ᱮᱱᱠᱟ ᱟᱠᱚ ᱫᱚ ᱠᱟ ᱜᱮ, ᱮᱱᱠᱟ ᱠᱟ ᱦᱚᱵᱟᱵ ᱛᱟᱱᱟ, ᱱᱮᱝᱠᱟᱱᱟᱜ ᱠᱚᱢᱯᱞᱮᱱ ᱦᱚᱸ ᱞᱟᱹᱭ ᱞᱮᱠᱟᱱᱟ᱾ ᱢᱩᱥᱤᱧ ᱱᱮᱝᱠᱟᱱᱟᱜ ᱰᱤᱵᱮᱴ ᱦᱚᱣᱟ ᱞᱮᱱᱟ ᱥᱟᱱᱛᱟᱲᱤ ᱛᱮ᱾ ᱮᱱᱟᱨᱮ ᱮᱱᱠᱟ ᱛᱟᱦᱮᱸ ᱠᱟᱱᱟ, ᱦᱚᱲ ᱠᱚᱣᱟᱜ ᱱᱤ ᱞᱮᱠᱟᱱᱟᱜ ᱟᱠᱚ ᱠᱚ ᱠᱚᱢᱮᱱᱴ ᱮᱫ ᱛᱟᱦᱮᱸ ᱠᱟᱱᱟ, ᱟᱫᱚ ᱠᱟ ᱜᱮ, ᱱᱮᱭᱟ ᱫᱚ ᱥᱟᱹᱨᱤ ᱡᱟᱜᱟᱨ ᱫᱚ ᱠᱟ ᱜᱮ, ᱱᱮᱭᱟ ᱫᱚ ᱮᱲᱮ ᱡᱟᱜᱟᱨ ᱠᱟᱱᱟ, ᱱᱮᱭᱟ ᱫᱚ ᱥᱟᱢᱟ ᱛᱮᱜᱮ ᱱᱮᱝᱠᱟ ᱠᱚ ᱠᱟᱡᱤᱭᱮᱫᱟ᱾ ᱟᱨ ᱟᱧ ᱱᱤᱭᱟᱹᱧ ᱠᱟᱡᱤ ᱛᱟᱱᱟ, ᱱᱮᱝᱠᱟ ᱦᱚᱵᱟᱜ ᱛᱟᱱᱟ ᱜᱨᱟᱣᱩᱱᱰ ᱨᱮ, ᱟᱧ ᱤᱢᱤᱱ ᱮᱛᱚ ᱟᱠᱟᱫ ᱨᱤᱧ ᱤᱢᱤᱱ ᱠᱟᱧ ᱮᱛᱚ ᱟᱠᱟᱫᱟ, ᱱᱮᱝᱠᱟ ᱜᱨᱟᱣᱩᱱᱰ ᱨᱮ ᱦᱚᱵᱟᱜ ᱛᱟᱱᱟ, ᱜᱚᱵᱚᱨ ᱥᱤᱝ ᱜᱚᱢᱠᱮ, ᱜᱚᱵᱚᱨ ᱥᱤᱝ ᱡᱤ? ᱜᱨᱟᱣᱩᱱᱰ ᱨᱤᱭᱟᱞᱤᱴᱤ ᱱᱤᱱᱟ ᱜᱮ ᱢᱮᱱᱟᱜᱼᱟ᱾ ᱱᱟ ᱠᱳᱭ ᱵᱷᱤ ᱦᱟᱛᱳ ᱨᱮ ᱟᱞᱮ ᱱᱟ ᱥᱳᱥᱟᱞ ᱚᱨᱜᱟᱱᱟᱭᱡᱮᱥᱚᱱ ᱯᱟᱭ ᱛᱮ ᱮᱥ ᱯᱩᱨᱮ ᱟᱣᱟᱨᱱᱮᱥ ᱯᱨᱳᱜᱨᱟᱢ ᱠᱚ ᱨᱮᱭᱟᱜ ᱠᱮᱢᱯᱮᱱᱤᱝ ᱪᱟᱞᱟᱣ ᱟᱠᱟᱱᱟ᱾ ᱪᱟᱦᱮ ᱜᱨᱟᱢ ᱥᱚᱵᱷᱟ ᱦᱚ, ᱪᱟᱦᱮ ᱮᱜᱽᱨᱤᱠᱟᱞᱪᱟᱨ ᱨᱮ ᱟᱣᱟᱨᱱᱮᱥ ᱨᱮᱭᱟᱜ ᱦᱚ, ᱱᱟ ᱟᱞᱮ ᱞᱚ ᱛᱮ ᱰᱚᱠᱴᱚᱨ ᱵᱟᱵᱞᱩ ᱥᱩᱱᱰᱤ ᱛᱟᱹᱠᱤᱱ ᱢᱮᱱᱟᱜ ᱠᱤᱱ, ᱱᱟᱠᱤᱱ ᱵᱷᱮᱴᱮᱱᱟᱨᱤ ᱰᱚᱠᱴᱚᱨ ᱛᱟᱱᱟ ᱠᱤᱱ᱾ ᱮᱱᱫᱚ ᱦᱟᱛᱳ ᱦᱟᱛᱳ ᱨᱮ ᱵᱷᱮᱠᱥᱤᱱᱮᱥᱚᱱ ᱠᱮᱢᱯ ᱠᱚ, ᱴᱨᱤᱴᱢᱮᱱᱴ ᱠᱚ, ᱩᱥᱥᱮ ᱨᱤᱞᱮᱴᱮᱰ ᱮᱥᱮ ᱯᱩᱨᱮ ᱢᱟᱱᱮ ᱟᱸᱰᱚ ᱜᱮ, ᱡᱮᱥᱮ ᱱᱟ ᱟᱵᱚ ᱥᱳᱥᱟᱭᱴᱤ ᱨᱮ ᱠᱮᱲᱮ ᱯᱩᱨᱮ ᱰᱟᱭᱤᱱ ᱵᱤᱥᱟᱭ ᱣᱟᱞᱟ, ᱟᱱᱫᱷᱵᱤᱥᱣᱟᱥ ᱣᱟᱞᱟ, ᱵᱚᱞᱟᱛᱠᱟᱨ ᱣᱟᱞᱟ, ᱟᱸᱰᱚ ᱟᱵᱚ ᱞᱮᱱᱰ ᱨᱮᱭᱟᱜ ᱠᱮᱲᱮ ᱯᱩᱨᱮ ᱤᱥᱩ ᱢᱮᱱᱟᱜᱼᱟ, ᱮᱱᱠᱟᱱ ᱵᱤᱵᱟᱫ ᱠᱚ ᱡᱟᱵ ᱦᱩᱡᱩᱜᱼᱟ, ᱟᱞᱮ ᱡᱟᱜᱽᱨᱩᱠᱛᱟ ᱠᱟᱨᱭᱚᱠᱨᱚᱢ ᱞᱟᱹᱜᱤᱫ ᱞᱮ ᱥᱮᱱᱚᱜᱼᱟ᱾ ᱮᱱ ᱨᱮᱫᱚ ᱮᱠ ᱥᱳᱥᱟᱞ ᱞᱤᱰᱟᱨ ᱠᱚ, ᱮᱠ ᱯᱚᱞᱤᱴᱤᱠᱟᱞ ᱞᱤᱰᱟᱨ ᱠᱚ ᱞᱮᱠᱟ ᱜᱮᱠᱚ ᱴᱨᱤᱴ ᱠᱚᱣᱟ᱾ ᱡᱮᱥᱮ ᱢᱤᱴᱤᱝ ᱪᱟᱵᱟᱣᱟ, ᱮᱱ ᱫᱚ ᱠᱚ ᱢᱮᱱᱮᱭᱟ, "ᱟᱨᱮ ᱥᱟᱦᱮᱵ ᱠᱚ, ᱱᱟᱝ ᱡᱚᱠᱟ ᱰᱤᱭᱮᱝ ᱱᱩ ᱛᱮᱭᱟᱜ ᱡᱚᱠᱟ ᱯᱚᱭᱥᱟ ᱠᱚ ᱯᱮ ᱮᱢᱟ ᱛᱚ ᱞᱮ ᱨᱮᱫᱚ᱾" ᱮᱱ ᱫᱚ ᱱᱮᱱᱟ ᱢᱮᱰᱚ ᱮᱠ ᱮᱠᱥᱯᱤᱨᱤᱭᱮᱱᱥ ᱜᱨᱟᱣᱩᱱᱰ ᱨᱮ, ᱪᱤ ᱮᱠ ᱯᱚᱞᱤᱴᱤᱠᱟᱞ ᱞᱤᱰᱟᱨ ᱠᱚ ᱛᱟᱨᱮ ᱮᱠ ᱣᱳᱴᱟᱨᱥ ᱠᱮ ᱭᱟᱦᱟᱸ ᱥᱮ ᱵᱟᱛ ᱡᱟ ᱨᱟᱦᱟ ᱦᱟᱭ, ᱮᱠ ᱯᱚᱞᱤᱴᱤᱠᱟᱞ ᱞᱤᱰᱟᱨ ᱦᱳ, ᱪᱟᱦᱮ ᱥᱳᱥᱟᱞ ᱞᱤᱰᱟᱨ ᱦᱳ᱾ ᱮᱱ ᱫᱚ ᱮᱠ ᱪᱷᱳᱴᱟ ᱥᱟ ᱢᱤᱴᱤᱝ ᱡᱟᱜᱽᱨᱩᱠᱛᱟ ᱠᱟᱨᱭᱚᱠᱨᱚᱢ ᱠᱮ ᱞᱤᱭᱮ ᱦᱟᱢ ᱡᱟ ᱨᱟᱦᱮ ᱦᱮᱸ ᱟᱯᱱᱮ ᱞᱳᱜᱳᱸ ᱠᱮ ᱵᱤᱪ ᱢᱮ, ᱚᱨ ᱡᱟᱱᱛᱟ ᱠᱚ ᱩᱥᱢᱮ ᱵᱷᱤ ᱦᱟᱢᱥᱮ ᱩᱢᱢᱤᱫᱮ ᱦᱮᱸ ᱠᱤ ᱦᱟᱢᱮ ᱰᱤᱭᱮᱝ ᱠᱮ ᱞᱤᱭᱮ, ᱦᱟᱱᱰᱤᱭᱟ ᱠᱮ ᱞᱤᱭᱮ ᱭᱟ ᱥᱟᱨᱟᱵ ᱠᱮ ᱞᱤᱭᱮ ᱠᱩᱪ ᱯᱟᱭᱥᱟ ᱫᱮ ᱠᱟᱨ ᱡᱟᱭᱮ᱾ ᱛᱚ ᱮᱱ ᱦᱤᱥᱟᱹᱵ ᱛᱮ ᱟᱹᱞᱤᱧ ᱜᱨᱟᱣᱩᱱᱰ ᱨᱤᱭᱟᱞᱤᱴᱤ ᱞᱤᱧ ᱠᱟᱡᱤ ᱛᱟᱦᱮᱱᱟ᱾ ᱫᱩᱥᱨᱟ, ᱯᱚᱞᱤᱴᱤᱠᱟᱞ ᱞᱤᱰᱟᱨ ᱠᱚᱣᱟᱜ ᱮᱠ ᱵᱟᱲᱟ ᱢᱟᱡᱵᱩᱨᱤ ᱠᱷᱟᱲᱟ ᱠᱟᱨ ᱫᱮᱛᱤ ᱦᱮ ᱡᱟᱱᱛᱟ᱾ ᱡᱟᱱᱛᱟ ᱠᱚᱜᱮ ᱵᱟᱲᱟ ᱢᱟᱡᱵᱩᱨᱤ ᱠᱚ ᱫᱮ᱾ ᱪᱮᱫᱟᱜ ᱢᱮᱱᱛᱮ ᱯᱟᱨᱴᱤ ᱮᱠᱴᱤᱵᱷᱤᱥᱴ ᱠᱚᱣᱟᱜ ᱢᱟᱫᱷᱭᱚᱢ ᱛᱮ ᱡᱟᱫᱤ ᱮᱱᱮᱱ ᱟᱛᱳ ᱨᱮᱱ ᱣᱳᱴᱟᱨᱥ ᱠᱚ ᱩᱥ ᱴᱚᱞᱟ ᱢᱮ ᱤᱛᱱᱟ ᱣᱳᱴᱟᱨᱥ ᱦᱮ, ᱣᱟᱦᱟᱸ ᱯᱟᱨ ᱤᱛᱱᱟ ᱵᱩᱛᱷ ᱦᱮ, ᱩᱥ ᱵᱩᱛᱷ ᱢᱮ ᱤᱛᱱᱟ ᱣᱳᱴᱟᱨᱥ ᱦᱮ, ᱡᱟᱫᱤ ᱩᱱ ᱞᱳᱜᱳᱸ ᱠᱚ ᱦᱟᱢ ᱞᱳᱜ ᱛᱤᱨᱯᱟᱞ ᱭᱟ ᱪᱟᱴᱟᱭ ᱤᱞᱮᱠᱥᱚᱱ ᱥᱮ ᱯᱟᱦᱞᱮ ᱦᱟᱢ ᱞᱳᱜ ᱩᱯᱞᱟᱵᱫᱷ ᱠᱟᱨᱟ ᱫᱮᱛᱮ ᱦᱮᱸ, ᱛᱚ ᱣᱟᱦᱟᱸ ᱥᱮ 100% ᱣᱳᱴ ᱟᱯᱠᱳ ᱢᱤᱞᱮᱜᱟ᱾ ᱫᱩᱥᱨᱟ ᱠᱟᱡᱤ, ᱪᱮ ᱟᱜᱟᱨ ᱮᱠ सपोर्टर खूब दौड़ेगा उनके फेवर में वोटिंग कराने के लिए, तो उनको मोटरसाइकिल खराब रहता है, तो हमको तो मोटरसाइकिल बनवा दीजिए ना। या तो ऐसे वहाँ के कुछ कुछ लोगों को मैनेज करना है। तो इस तरह से ग्राउंड रियलिटी ᱱᱤᱱᱟ ᱥᱟᱹᱨᱤ ᱜᱮ ᱛᱟᱱᱟ, ᱪᱮ ᱱᱮᱞᱮᱠᱟᱱ ᱠᱟᱠᱚ ᱵᱩᱡᱷᱟᱹᱣ ᱫᱟᱲᱮᱭᱟᱜ ᱛᱟᱱᱟ, ᱠᱟᱠᱚ ᱥᱚᱢᱡᱷᱟᱣ ᱛᱟᱱᱟ, ᱱᱤᱭᱟᱹ ᱠᱟᱠᱚ ᱥᱚᱢᱡᱷᱟᱣ ᱛᱟᱱᱟ, ᱮᱱᱫᱚ ᱠᱟᱠᱚ ᱥᱚᱢᱡᱷᱟᱣ ᱛᱟᱱᱟ, ᱱᱤᱭᱟᱹ ᱢᱤᱫ ᱯᱨᱚᱵᱞᱮᱢ᱾ ᱭᱟ, ᱱᱮᱱ ᱯᱨᱚᱵᱞᱮᱢ ᱪᱮᱫᱟᱜ ᱢᱮᱱᱛᱮ ᱮᱱ ᱨᱮᱜᱮ ᱯᱚᱞᱤᱴᱤᱠᱟᱞ लीडर को एक मजबूरी ᱵᱟᱹᱭᱩᱜᱼᱟ, अगर हम देंगे तो कहाँ से देंगे, क्योंकि वो हमारा ट्राइबल लीडर है, हमारा सोसाइटी से बड़ा पला हुआ है, मुश्किल से रीजनल और नेशनल लेवल का पॉलिटिक्स पार्टी में उन्होंने ज्वाइन किया है। ᱜᱚᱵᱚᱨ ᱥᱤᱝ ᱡᱤ, ᱱᱮᱝᱠᱟ ᱠᱚ ᱟᱴᱠᱟᱨᱮᱭᱟ, ᱥᱚᱵᱮᱱᱟᱜ ᱯᱷᱨᱤ ᱛᱮ ᱱᱟᱢᱚᱜᱼᱟ ᱪᱮ ᱪᱮᱫ ᱞᱮᱠᱟ ᱤᱞᱮᱠᱥᱚᱱ ᱪᱟᱱᱟᱵ, ᱱᱤ ᱫᱟᱲᱮ ᱨᱮ ᱱᱤ ᱫᱚ ᱯᱷᱨᱤ ᱛᱮ ᱮᱢᱚᱜᱼᱟᱭ, ᱥᱚᱨᱠᱟᱨ ᱯᱟ ᱥᱮᱱ ᱞᱮᱱᱠᱷᱟᱱ ᱫᱚ ᱥᱚᱨᱠᱟᱨ ᱟᱯᱚᱱ ᱠᱮ ᱯᱷᱨᱤ ᱛᱮ ᱮᱢᱟ ᱵᱚᱱᱟᱭ ᱥᱚᱵᱮᱱᱟᱜ, ᱮᱱᱠᱟ ᱠᱚ ᱟᱴᱠᱟᱨᱮᱭᱟ᱾ ᱮᱱᱟ ᱢᱤᱫ ᱮᱱᱠᱟ ᱠᱚ ᱟᱴᱠᱟᱨᱮᱭᱟ᱾ ᱮᱱᱟ ᱦᱩᱰᱤᱧ ᱧᱚᱜ ᱯᱨᱚᱵᱞᱮᱢ ᱢᱮᱱᱟᱜ ᱟᱠᱟᱫᱟ᱾ ᱟᱧ ᱡᱟᱭᱜᱟ ᱨᱮ ᱤᱧᱟᱹᱜ ᱦᱩᱰᱤᱧ ᱧᱚᱜ, ᱵᱟᱵᱞᱩ ᱥᱩᱱᱰᱤ ᱡᱤ ᱞᱚ, ᱥᱚᱨᱠᱟᱨ ᱪᱮᱫ ᱞᱮᱠᱟ ᱥᱟᱯᱳᱨᱴ ᱮ ᱮᱢᱚᱜ ᱠᱟᱱᱟ, ᱪᱤᱠᱟᱭ ᱮᱢᱚᱜ ᱠᱟᱱᱟ, ᱱᱤᱭᱟᱹ ᱥᱚᱵᱮᱱᱟᱜ ᱮᱣᱟᱨᱱᱮᱥ ᱠᱟᱨᱭᱚᱠᱨᱚᱢ ᱠᱚ ᱦᱚᱦᱚᱣᱟᱜ ᱛᱟᱱᱟ, ᱥᱚᱝᱜᱚᱴᱷᱚᱱ ᱠᱚ ᱱᱤᱭᱟᱹ ᱞᱮᱠᱟ ᱱᱤᱝᱠᱟᱱᱟᱜ ᱥᱚᱢᱢᱮᱞᱚᱱ ᱠᱚ ᱦᱚᱦᱚᱣᱟᱜ ᱛᱟᱱᱟ, ᱥᱚᱨᱠᱟᱨ, ᱱᱚᱰᱮᱱᱤᱡ ᱥᱴᱮᱴ ᱜᱚᱵᱷᱚᱨᱱᱢᱮᱱᱴ ᱪᱮᱫ ᱞᱮᱠᱟ ᱥᱟᱯᱳᱨᱴ ᱮ ᱮᱢ ᱮᱫᱟ ᱟᱨ ᱪᱤᱠᱟ ᱜᱮ? ᱠᱟᱜᱮ ᱱᱮᱱ ᱥᱟᱣᱟᱞ ᱨᱮᱭᱟᱜ ᱡᱚᱵᱟᱵ ᱫᱚ, ᱚᱱᱟ ᱢᱤᱫᱚ ᱠᱳᱚᱨᱰᱤᱱᱮᱥᱚᱱ ᱱᱚᱰᱚ ᱥᱟᱯᱳᱨᱴ ᱥᱚᱨᱠᱟᱨ ᱯᱟᱭᱛᱮ ᱫᱚᱨᱠᱟᱨᱟ᱾ ᱮᱱᱠᱟ ᱫᱚ ᱟᱹᱫᱤᱵᱟᱹᱥᱤ ᱦᱚ ᱥᱚᱢᱟᱡᱽ ᱭᱩᱣᱟ ᱢᱟᱦᱟᱥᱚᱵᱷᱟ ᱯᱟᱭᱛᱮ ᱥᱚᱨᱠᱟᱨᱟᱜ ᱚᱯᱚᱱ ᱵᱤᱵᱷᱟᱜᱽ ᱯᱟᱭᱛᱮ ᱱᱮᱱ ᱯᱨᱚᱪᱟᱨ ᱯᱨᱚᱥᱟᱨ ᱞᱟᱹᱜᱤᱫ, ᱱᱮᱱ ᱡᱟᱜᱽᱨᱩᱠᱛᱟ ᱞᱟᱹᱜᱤᱫ ᱚᱱᱟ ᱥᱟᱯᱳᱨᱴ ᱫᱚᱨᱠᱟᱨᱟ᱾ ᱮᱱᱟ ᱞᱟᱹᱜᱤᱫ ᱛᱮ ᱟᱞᱮ ᱯᱨᱚᱯᱳᱡᱟᱞ ᱞᱮ ᱮᱢ ᱠᱟᱫᱟ, ᱯᱨᱚᱥᱛᱟᱵ ᱞᱮ ᱮᱢ ᱠᱟᱫᱟ᱾ ᱟᱞᱮ ᱞᱮᱠᱟ ᱯᱨᱚᱥᱛᱟᱵ ᱫᱚ ᱱᱤᱭᱟᱹ ᱪᱤᱞᱠᱟᱹ ᱯᱨᱚᱥᱛᱟᱵ, ᱟᱵᱚ ᱟᱹᱫᱤᱵᱟᱹᱥᱤ ᱥᱚᱢᱟᱡᱽ ᱨᱮ ᱚᱠᱟᱱᱟ ᱱᱟᱥᱟᱯᱟᱱ ᱢᱮᱱᱟᱜᱼᱟ, ᱚᱠᱟᱱᱟ ᱵᱚᱞᱟᱛᱠᱟᱨ ᱦᱚᱸ ᱠᱟᱱᱟ, ᱰᱟᱭᱤᱱ ᱯᱨᱚᱛᱷᱟ, ᱟᱱᱫᱷᱵᱤᱥᱣᱟᱥ, ᱱᱤᱠᱟᱱ ᱱᱤᱠᱟᱱ ᱚᱠᱚᱱ ᱰᱤᱭᱚᱱ ᱠᱚ ᱱᱚᱠᱮ ᱛᱮ ᱚᱠᱚᱱ ᱴᱟᱜ ᱠᱚᱨᱮ ᱜᱟᱞᱟᱛ ᱜᱟᱞᱟᱛ ᱯᱟᱨᱴᱤ ᱥᱚᱢᱟᱡᱽ ᱨᱮ ᱦᱚᱵᱟᱣ ᱠᱟᱱᱟ, ᱚᱠᱚᱱᱟ ᱠᱩᱨᱤᱛᱤᱭᱟᱸ ᱵᱚ ᱢᱮᱱ ᱠᱟᱱᱟ, ᱱᱤᱭᱟᱹ ᱠᱚ ᱯᱨᱚᱪᱟᱨ ᱯᱨᱚᱥᱟᱨ ᱠᱮᱛᱮ ᱡᱮᱥᱮ ᱱᱟ ᱟᱞᱮ ᱞᱮ ᱞᱟᱜᱟᱣ ᱟᱠᱟᱱᱟ ᱟᱹᱫᱤᱵᱟᱹᱥᱤ ᱦᱚ ᱥᱚᱢᱟᱡᱽ ᱭᱩᱣᱟ ᱢᱟᱦᱟᱥᱚᱵᱷᱟ ᱯᱟᱭᱛᱮ, ᱡᱮᱥᱮ ᱱᱟ ᱵᱩᱨᱩ ᱫᱤᱥᱚᱢ ᱯᱮᱨᱮ ᱞᱮ ᱮᱦᱚᱵ ᱠᱟᱱᱟ, ᱱᱟ ᱥᱤᱡᱮᱱ ᱨᱮ ᱵᱤᱧ ᱠᱚᱠᱚ ᱵᱷᱩᱜᱟᱹᱜ ᱠᱚ ᱛᱟᱦᱮᱱᱟ, ᱵᱤᱦᱟᱨ ᱨᱮ ᱮᱴᱟᱜ ᱠᱚ ᱡᱷᱟᱲ ᱯᱷᱩᱸᱠ ᱠᱚ ᱛᱟᱦᱮᱱᱟ᱾ ᱦᱚᱥᱯᱤᱴᱟᱞ ᱯᱮ ᱥᱮᱱ ᱠᱟᱛᱮ ᱚᱱᱟ ᱮᱱᱴᱤ ᱵᱷᱮᱱᱚᱢ ᱤᱱᱡᱮᱠᱥᱚᱱ ᱞᱟᱜᱟᱣ ᱩᱪᱤᱛ ᱜᱮᱭᱟ᱾ ᱤᱱᱠᱟᱱᱟᱜ ᱠᱚ ᱵᱟ ᱩᱰᱩᱠ ᱠᱟᱛᱮ ᱟᱵᱚ ᱪᱮᱫᱟᱜ ᱵᱚ ᱪᱤᱠᱟᱹᱭᱮᱫ ᱠᱟᱱᱟ? ᱟᱵᱚ ᱜᱚᱡ ᱦᱚᱪᱚ ᱠᱚ ᱠᱟᱱᱟ ᱵᱚ ᱟᱹᱫᱤᱵᱟᱹᱥᱤ ᱠᱚ᱾ ᱱᱮᱜᱼᱮ ᱱᱤᱝᱠᱟᱱᱟᱜ ᱠᱚ ᱪᱤᱠᱟᱹᱛᱮ ᱯᱨᱚᱪᱟᱨ ᱯᱨᱚᱥᱟᱨ ᱦᱩᱭᱩᱜᱼᱟ ᱢᱮᱱᱛᱮ ᱯᱨᱚᱥᱛᱟᱵ ᱠᱚ ᱥᱚᱨᱠᱟᱨ, ᱱᱟᱭᱟ ᱥᱚᱨᱠᱟᱨ, ᱚᱱᱟ ᱡᱷᱟᱲᱠᱷᱚᱸᱰ ᱥᱚᱨᱠᱟᱨ ᱤᱭᱟᱹ ᱠᱟᱱᱟ ᱟᱵᱚ ᱱᱮᱱ ᱥᱚᱨᱠᱟᱨ ᱨᱮᱜᱮ ᱯᱨᱚᱥᱛᱟᱵ ᱟᱞᱮ ᱯᱟᱭᱛᱮ ᱨᱤᱠᱟᱹ ᱠᱟᱱᱟ᱾ ᱞᱮᱠᱤᱱ ᱱᱟᱜ ᱛᱚᱠ ᱮᱱ ᱯᱟᱭᱛᱮ ᱤᱱᱠᱟᱱᱟᱜ ᱥᱟᱯᱳᱨᱴ ᱵᱟᱝ ᱮᱢᱟ ᱠᱟᱱᱟ᱾ ᱟᱫᱚ ᱮᱱᱨᱚ ᱦᱟᱢᱮᱥᱟ ᱢᱤᱫᱚ ᱥᱤᱰᱩᱞ ᱵᱟᱭ ᱠᱮᱛᱮ ᱟᱞᱮ ᱦᱟᱨ 2 ᱫᱤᱱ 3 ᱫᱤᱱ ᱨᱮ ᱥᱮᱱ ᱠᱮᱛᱮ ᱱᱤᱭᱟᱹ ᱯᱨᱚᱪᱟᱨ ᱯᱨᱚᱥᱟᱨ ᱞᱮ ᱞᱟᱜᱟᱣ ᱠᱟᱱᱟ᱾ ᱡᱩᱫᱤ ᱱᱮᱱᱛᱟ ᱥᱚᱨᱠᱟᱨ ᱯᱟᱭᱛᱮ ᱱᱤᱝᱠᱟᱱᱟᱜ ᱟᱵᱚ ᱟᱹᱫᱤᱵᱟᱹᱥᱤ ᱯᱮ ᱚᱱᱟ ᱜᱨᱟᱣᱩᱱᱰ ᱨᱤᱯᱳᱨᱴ, ᱢᱟᱱᱮ ᱜᱨᱟᱣᱩᱱᱰ ᱞᱮᱵᱮᱞ ᱤᱢᱯᱞᱤᱢᱮᱱᱴᱮᱥᱚᱱ ᱞᱟᱹᱜᱤᱫ ᱡᱩᱫᱤ ᱱᱤᱝᱠᱟᱱᱟᱜ ᱡᱩᱫᱤ ᱥᱟᱯᱳᱨᱴ ᱠᱚ ᱮᱢᱮᱭᱟ, ᱪᱟᱦᱮ ᱥᱟᱱᱛᱟᱞᱤ ᱥᱚᱢᱩᱫᱟᱭ ᱨᱮ ᱵᱟᱣ, ᱪᱟᱦᱮ ᱦᱚᱲ ᱨᱮ ᱵᱟᱣ, ᱪᱟᱦᱮ ᱢᱩᱱᱰᱟ ᱨᱮ ᱵᱟᱣ, ᱭᱟ ᱳᱨᱟᱸᱣ ᱨᱮ ᱵᱟᱣ, ᱡᱟᱦᱟᱸ ᱛᱤᱱᱟᱹᱜ ᱜᱮ ᱟᱵᱚ ᱡᱚᱱᱡᱟᱛᱤ ᱢᱮᱱᱟᱜ ᱵᱚ, ᱮᱱ ᱥᱚᱝᱜᱚᱴᱷᱚᱱ ᱠᱚ ᱚᱱᱟ ᱠᱚ ᱪᱤᱱᱦᱤᱛ ᱠᱮ ᱠᱚ ᱛᱮ ᱡᱩᱫᱤ ᱱᱤᱝᱠᱟ ᱠᱚ ᱥᱟᱯᱳᱨᱴ ᱠᱚ ᱥᱚᱨᱠᱟᱨ ᱯᱟᱦᱴᱟ ᱛᱮ, ᱪᱤᱠᱟᱹᱛᱮ ᱱᱟᱦᱟᱜ ᱱᱮᱛᱟᱨ ᱨᱮ DMFT fund ᱢᱮᱱᱟᱜᱼᱟ ᱦᱟᱨ ᱰᱤᱥᱴᱨᱤᱠᱴ ᱨᱮ, ᱤᱱᱟ ᱠᱚ ᱥᱚᱪᱟᱞᱚᱭ ᱠᱚ ᱦᱩᱭ ᱦᱚᱪᱚᱭ ᱠᱚ ᱠᱟᱱᱟ, ᱤᱱᱟ ᱛᱮ ᱚᱱᱟ ᱦᱮᱱᱰᱯᱟᱢᱯ ᱠᱚ ᱦᱩᱭ ᱦᱚᱪᱚᱭ ᱠᱟᱱᱟ᱾ ᱞᱮᱠᱤᱱ ᱚᱱᱟ ᱵᱮᱥᱤᱠ ᱱᱤᱰᱥ ᱢᱮᱱᱟᱜᱼᱟ, ᱱᱤᱭᱟᱹ ᱟᱯᱨᱟᱫᱷ ᱠᱚ ᱨᱚᱠᱟᱣ, ᱚᱛᱛᱟᱪᱟᱨ ᱯᱨᱚᱥᱟᱨ ᱨᱮᱭᱟᱜ ᱫᱚ ᱮᱥᱩ ᱨᱮ ᱟᱵᱚ ᱥᱤᱠᱠᱷᱟ ᱨᱮ ᱡᱟᱜᱽᱨᱩᱠᱛᱟ ᱫᱚᱨᱠᱟᱨ ᱠᱟᱱᱟ᱾ ᱢᱚᱛᱞᱚᱵ ᱟᱵᱚ ᱮᱥᱩ ᱦᱟᱨ, ᱤᱱᱟᱛᱮ जागरूकता तो सिर्फ शिक्षा के लिए नहीं, जागरूकता हमारा स्वास्थ्य के लिए चाहिए। ᱡᱮᱭᱥᱮ ᱱᱮᱛᱟ ᱯᱩᱨᱟᱹ ᱱᱮᱱ ᱵᱷᱟᱨᱚᱛ ᱨᱮ ᱟᱵᱚ ᱚᱱᱟ ᱯᱚᱥᱪᱤᱢ ᱥᱤᱝᱵᱷᱩᱢ ᱡᱤᱞᱟ ᱢᱮᱱᱟᱜᱼᱟ, ᱯᱩᱨᱟᱹ ᱮᱥᱩ ᱢᱟᱱᱮ ᱵᱤᱰᱚᱢᱵᱚᱱᱟ ᱜᱮ ᱠᱟᱡᱤ ᱮᱥᱩ ᱫᱩᱨᱵᱷᱟᱜᱽ ᱜᱮᱭᱟ ᱡᱮ ᱱᱮᱱ ᱯᱚᱥᱪᱤᱢ ᱥᱤᱝᱵᱷᱩᱢ ᱡᱤᱞᱟ ᱢᱟᱞᱱᱤᱭᱩᱴᱨᱤᱥᱚᱱ ᱨᱮ, ᱠᱩᱯᱳᱥᱚᱱ ᱨᱮ ᱯᱩᱨᱟᱹ ᱵᱷᱟᱨᱚᱛ ᱨᱮ ᱱᱚᱢᱵᱚᱨ 1 ᱨᱮ ᱠᱚ ᱤᱫᱤ ᱠᱟᱛᱮ᱾ ᱮᱱᱫᱚ ᱱᱤᱭᱟᱹ ᱫᱚ ᱟᱞᱮ ᱦᱟᱢᱮᱥᱟ ᱯᱨᱚᱭᱟᱥᱨᱚᱛ ᱢᱮᱱᱟᱜ ᱞᱮᱭᱟ᱾ ᱥᱚᱨᱠᱟᱨ ᱯᱟᱭᱛᱮ ᱚᱠᱟᱱᱟᱜ ᱱᱮᱱ ᱡᱤᱞᱟ ᱨᱮ ᱯᱟᱸᱪ ᱠᱮᱱᱫᱨᱚ ᱨᱮ MTC ᱠᱚ ᱪᱟᱞᱟᱣ ᱠᱟᱱᱟ, ᱢᱟᱞᱱᱤᱭᱩᱴᱨᱤᱥᱚᱱ ᱴᱨᱤᱴᱢᱮᱱᱴ ᱥᱮᱱᱴᱟᱨ᱾ ᱞᱮᱠᱤᱱ ᱮᱱᱛᱟ ᱨᱮᱦᱚᱸ ᱩᱱᱠᱩ ᱵᱟᱠᱚ ᱪᱟᱞᱟᱣ ᱤᱫᱤᱭᱮᱫ ᱛᱟᱦᱮᱱᱟ, ᱚᱠᱚᱭ ᱠᱚ ᱥᱴᱟᱯ ᱢᱮᱱᱟᱜ ᱠᱚᱣᱟ, ᱤᱱᱟᱹ ᱞᱟᱹᱜᱤᱫ ᱩᱱᱠᱩ ᱯᱚᱭᱥᱟ ᱵᱟᱠᱚ ᱮᱢ ᱤᱫᱤᱭᱮᱫ ᱠᱚ ᱛᱟᱦᱮᱱᱟ᱾ ᱚᱸᱰᱮ ᱱᱮᱱ ᱡᱤᱞᱟ ᱨᱮᱱᱟᱜ ᱵᱚᱦᱩᱛ ᱵᱤᱦᱟᱨ ᱪᱷᱮᱛᱨᱚ ᱟᱵᱚ ᱟᱹᱫᱤᱵᱟᱹᱥᱤ ᱠᱚᱣᱟᱜ ᱡᱮᱭᱥᱮ ᱥᱟᱨᱟᱱᱰᱟ ᱪᱷᱮᱛᱨᱚ ᱢᱮᱱᱟᱜᱼᱟ, 700 ᱯᱟᱦᱟᱲᱤᱭᱚᱸ ᱠᱟ ᱥᱚᱢᱩᱦ ᱢᱮᱱᱟᱜᱼᱟ᱾ ᱠᱤᱱᱛᱩ ᱮᱱᱠᱟᱱ ᱡᱟᱭᱜᱟ ᱠᱚᱨᱮ ᱫᱚ ᱵᱚᱦᱩᱛ ᱠᱷᱟᱨᱟᱯ ᱯᱚᱨᱤᱥᱛᱷᱤᱛᱤ ᱢᱮᱱᱟᱜᱼᱟ᱾ ᱮᱱᱟᱛᱮ ᱱᱟ ᱥᱚᱨᱠᱟᱨ ᱯᱟᱦᱴᱟ ᱡᱩᱫᱤ ᱢᱚᱫᱚᱫ ᱠᱟᱱ ᱮᱢᱚᱜᱼᱟ, ᱞᱮᱠᱤᱱ इसके बावजूद भी जैसे ना आले यूथ टीम को ऐसो ना जैसे गब्बर सिंह टीम की तरीके का ना हर क्षेत्र रे और प्रत्येक दिन आले लगाव कर कोशिश करेंगे कि सरकार पाए तो आलिंग ट्राइब टीवी माध्यम ते अपना प्लेटफॉर्म माध्यम ते आलिंग भी गुहारी है कि ओकन मारांग मारांग आबो आदिवासी संगठन को बिना कोआ, आलिंग कलिंग कदी इतने कि आदिवासी हो समाज युवा महासभा को ही सपोर्ट की जाए। एनखान ओकन ओकन ट्राइबल ऑर्गेनाइजेशन को तो मेना, चिकाते आबो खुद जेम कांग्रेस, आबो खुद को मेने, आबो सरकार, आबो राज, आबो दिसोम को मेने, लेकिन नीकु निनका एना का होबा कना, आबुआग दिसोम, आबुआग राज चिलिका काजी तना को आर कारे दो एनका स्लोगन ताई कना, एनका का होबा कना हुडिंग नो, आम जहाँ लेकातेम काजी कना ना, सरकार पास्टा सेन खोन एनकाना कार्यक्रम होबा जरूरी, जा रे नोंका होबा दाड़ेया, डेवलपमेंट रेना जा चिना हो कार्यक्रम होबा बा, एना को ग्राउंड रे, हातु कोरे हुजु जरूरी गया। मेनखान हातु कोरे हेज कतेन काय बेटा तना, एनका लेलोग तना। आंज ना हुडिंग नो गब्बर सिंह हेम्ब्रम जी ठेन खोन आंज आंजाग नेया कुकली, नेया क्वेश्चन। इमिन किछु होबाब तना, सरकार का एमे तना, आर की सरकार इनग सपोर्ट का नामोग तना सरकार पाए ते, एनते रेहों लेलोग कना, नोआ को जेलेकान समाज बेनाव रे चिलेकान असुविधा को ना हो मेना समाज रे, चिलेका चिना को आर चिका को चेद लेकाते एतो एड़ा को नोआ को का होबाव दा इयेग कना, होड़ को का को जागरूकआ, आर ओना रे बोंगा बुरु होबाएन आर परम्परा रेना काजी होपे, परम्परा बाबत ते होपे जागा रकाएन मुसिन सम्मेलन रे, परम्परा बाबत ते चिलेका प्लान मेना संगठन पाए ते? सिंह, निकायतरो अबुए दो आदिवासी समुदाय स्वतंत्र समुदाय तना। समुदाय एक स्वतंत्र हिसाब ते ना चिना मेन्ते, अबु ना सबसे पहले आसरा दो टाइने सरकार तारगे। अंडो ना आले सबसे मरंग आलेया मतलब समस्या बई कने, हो भाषा संविधान रे आठवीं अनुसूची रे का शामिल कने। ᱥᱚᱝᱵᱤᱫᱷᱟᱱ ᱨᱮ 8ᱣᱤ ᱚᱱᱩᱥᱩᱪᱤ ᱨᱮ ᱥᱟᱢᱤᱞᱚᱜ ᱨᱮ ᱮᱱᱨᱮ ᱵᱷᱟᱥᱟ, ᱞᱤᱯᱤ, ᱮᱱ ᱨᱮᱭᱟᱜ ᱥᱩᱨᱚᱠᱪᱷᱟ, ᱮᱱ ᱨᱮᱭᱟᱜ ᱥᱚᱝᱨᱚᱠᱷᱚᱱ, ᱟᱸᱰᱚ ᱮᱥᱯᱩᱨᱮ ᱮᱱ ᱨᱮᱭᱟᱜ ᱯᱨᱚᱪᱟᱨ ᱯᱨᱚᱥᱟᱨ, ᱮᱱᱟ ᱥᱚᱨᱠᱟᱨᱟᱜ ᱮᱡᱩᱠᱮᱥᱚᱱᱟᱞ ᱯᱨᱚᱡᱮᱠᱴ ᱨᱮ ᱮᱱ ᱨᱮᱭᱟᱜ ᱮᱠ ᱯᱨᱚᱢᱳᱴ, ᱢᱚᱛᱞᱚᱵ ᱮᱠ ᱥᱟᱵᱤᱱ ᱥᱚᱢᱚᱭ ᱮᱱ ᱞᱤᱯᱤ ᱭᱟ ᱵᱷᱟᱥᱟ ᱠᱮ ᱵᱤᱠᱟᱥ ᱨᱮᱭᱟᱜ ᱪᱷᱮᱛᱨᱚ ᱨᱮ ᱠᱚᱢ ᱥᱮ ᱠᱚᱢ ᱥᱚᱨᱠᱟᱨᱤ ᱥᱛᱚᱨ ᱨᱮ, ᱥᱚᱨᱠᱟᱨᱤ ᱯᱞᱟᱱ ᱨᱮ, ᱡᱮᱭᱥᱮ ᱤᱱᱟ ᱞᱟᱹᱜᱤᱫ ᱜᱮ ᱟᱵᱚ TSP ᱠᱚ, ᱴᱨᱟᱭᱵᱟᱞ ᱥᱟᱵ ᱯᱞᱟᱱ ᱞᱮᱠᱟᱱᱟᱜ ᱠᱚ ᱵᱟᱹᱭ ᱠᱟᱱᱟ᱾ ᱛᱚ ᱱᱮ ᱞᱮᱠᱟᱱᱟᱜ ᱠᱚᱨᱮ ᱢᱚᱛᱞᱚᱵ ᱟᱜᱟᱨ ᱥᱚᱨᱠᱟᱨ ᱯᱟᱭ ᱛᱮ ᱯᱨᱚᱭᱟᱥ ᱴᱟᱹᱭ ᱠᱟᱱᱟ, ᱨᱮᱫᱚ ᱱᱟᱝ ᱟᱞᱮ ᱥᱩᱵᱤᱫᱷᱟ ᱞᱮ ᱱᱟᱢᱮᱭᱟ᱾ ᱞᱮᱠᱤᱱ ᱠᱟᱡᱤ ᱱᱟ ᱱᱮ ᱞᱮᱠᱟ ᱢᱮᱱᱟᱜ ᱛᱟᱱᱟ ᱪᱤ ᱟᱞᱮ ᱦᱟᱨ ᱱᱤᱱᱛᱟ ᱞᱳᱠᱟᱞ ᱨᱮ ᱤᱞᱮᱠᱴᱮᱰ ᱨᱤᱯᱨᱮᱡᱮᱱᱴᱮᱴᱤᱵᱷ ᱠᱚ ᱢᱮᱱᱟᱜ ᱠᱚᱣᱟ ᱱᱟ, ᱟᱫᱚ 8 ᱥᱤᱰᱩᱞ ᱨᱮ ᱟᱹᱜᱩᱭ ᱞᱟᱹᱜᱤᱫ ᱫᱚ ᱱᱤᱱᱟ ᱫᱚ ᱥᱮᱱᱴᱨᱟᱞ ᱜᱚᱵᱷᱚᱨᱱᱢᱮᱱᱴ ᱨᱮᱭᱟᱜ ᱢᱟᱢᱞᱟ ᱛᱟᱱᱟ, ᱦᱳᱢ ᱢᱤᱱᱤᱥᱴᱨᱤ ᱨᱮᱭᱟᱜ ᱯᱟᱭᱴᱤ ᱛᱟᱱᱮ, ᱦᱳᱢ ᱢᱤᱱᱤᱥᱴᱨᱤ ᱨᱮᱭᱟᱜ ᱯᱟᱭᱴᱤ ᱛᱟᱱᱮ ᱱᱮᱱ ᱥᱚᱢᱵᱚᱱᱫᱷ ᱨᱮ ᱟᱞᱮᱭᱟᱜ ᱵᱷᱟᱥᱟ 8 ᱥᱤᱰᱩᱞ ᱨᱮ ᱤᱱᱠᱞᱩᱰᱮᱰ ᱞᱟᱹᱜᱤᱫ ᱟᱵᱚ ᱥᱚᱝᱵᱤᱫᱷᱟᱱ ᱨᱮ 8ᱣᱤ ᱚᱱᱩᱥᱩᱪᱤ ᱨᱮ ᱥᱟᱢᱤᱞ ᱞᱟᱹᱜᱤᱫ ᱫᱚ ᱱᱮᱱᱨᱮ ᱟᱵᱚ ᱮᱠᱴ ᱨᱮ ᱟᱢᱮᱱᱰᱢᱮᱱᱴ ᱡᱟᱹᱨᱩᱨᱤᱭᱟ᱾ ᱜᱚᱵᱚᱨ ᱥᱤᱝ ᱡᱤ, ᱮᱠᱥᱚᱱ ᱯᱞᱟᱱ ᱡᱟᱹᱨᱩᱨᱤᱭᱟ᱾ ᱮᱠᱥᱚᱱ ᱯᱞᱟᱱ ᱮᱱᱟ ᱠᱚ ᱦᱩᱰᱤᱧ ᱧᱚᱜ ᱠᱟ ᱞᱮᱞᱚᱜ ᱛᱟᱱᱟ, ᱮᱠᱥᱚᱱ ᱯᱞᱟᱱ ᱪᱮᱫ ᱞᱮᱠᱟ ᱦᱚᱵᱟᱣ ᱠᱟᱱᱟ, ᱪᱮᱫ ᱞᱮᱠᱟᱛᱮ ᱟᱭᱟᱨ ᱛᱮ ᱯᱟᱭᱴᱤ ᱠᱚ ᱦᱚᱵᱟᱵᱟ, ᱟᱨ ᱚᱠᱟᱨᱮ ᱱᱤᱝᱠᱟ ᱞᱮᱞᱮᱭᱟ ᱠᱚ ᱮᱠᱥᱚᱱ ᱯᱞᱟᱱ ᱠᱟ ᱛᱟᱭᱤᱱ ᱨᱮ ᱪᱮᱫ ᱞᱮᱠᱟᱛᱮ ᱨᱤᱯᱨᱮᱡᱮᱱᱴᱮᱥᱚᱱ ᱦᱚᱵᱟᱵᱟ, ᱱᱤᱭᱟ ᱠᱚ ᱦᱩᱰᱤᱧ ᱧᱚᱜ ᱯᱨᱚᱵᱞᱮᱢ ᱞᱮᱞᱚᱜ ᱛᱟᱱᱟ᱾ ᱭᱟ, ᱭᱟ᱾ ᱱᱤᱭᱟ ᱱᱟ ᱟᱞᱮ ᱥᱳᱥᱟᱞ ᱚᱨᱜᱟᱱᱟᱭᱡᱮᱥᱚᱱ ᱯᱟᱭᱛᱮ ᱡᱟᱜᱮ ᱱᱟ ᱞᱟᱜᱽᱵᱷᱟᱜᱽ ᱢᱚᱛᱞᱚᱵ 30-40 ᱴᱩ ᱟᱥᱯᱟᱥ ᱢᱚᱛᱞᱚᱵ ᱯᱩᱨᱮ ᱫᱮᱥ ᱨᱮ ᱢᱟᱱᱮ ᱥᱳᱥᱟᱞ ᱚᱨᱜᱟᱱᱟᱭᱡᱮᱥᱚᱱ ᱮᱠᱫᱚᱢ ᱮᱠᱴᱤᱵᱷᱞᱤ ᱞᱮᱝᱜᱩᱭᱮᱡᱽ ᱨᱮᱭᱟᱜ ᱰᱮᱵᱷᱞᱚᱯᱢᱮᱱᱴ ᱨᱮᱭᱟᱜ ᱫᱤᱥᱟ ᱨᱮ ᱯᱟᱭᱴᱤ ᱛᱮᱱᱮ᱾ ᱢᱮᱱᱫᱚ ᱣᱚᱨᱥ 2018 ᱠᱮ ᱵᱟᱫ 2019 ᱨᱮ ᱤᱞᱮᱠᱥᱚᱱ ᱦᱩᱡᱩᱜ ᱞᱮᱱᱟ, ᱤᱞᱮᱠᱥᱚᱱ ᱪᱟᱵᱟ ᱡᱟᱱᱟ, ᱩᱥᱠᱮ ᱵᱟᱫ ᱡᱟᱱᱩᱣᱟᱨᱤ ᱯᱷᱮᱵᱽᱨᱩᱣᱟᱨᱤ ᱨᱮ ᱡᱷᱟᱲᱠᱷᱚᱸᱰ ᱨᱮ ᱥᱴᱮᱴ ᱨᱮ ᱥᱴᱮᱴ ᱜᱚᱵᱷᱚᱨᱱᱢᱮᱱᱴ ᱦᱚᱸ ᱱᱤᱱᱛᱟ ᱨᱮ ᱜᱚᱴᱷᱚᱱ ᱦᱚᱵᱟᱭᱮᱱᱟ᱾ ᱡᱷᱟᱲᱠᱷᱚᱸᱰ ᱥᱚᱨᱠᱟᱨ ᱪᱤᱞᱠᱮ ᱵᱟᱹᱭᱤᱱᱮ, ᱩᱥᱠᱮ ᱵᱟᱫ ᱱᱤᱱᱛᱟ ᱨᱮ ᱠᱳᱵᱷᱤᱰ ᱞᱮᱠᱟᱱ ᱢᱚᱛᱞᱚᱵ ᱵᱤᱢᱟᱨᱤ ᱯᱩᱨᱮ ᱫᱮᱥ ᱨᱮ ᱦᱩᱡᱩᱜ ᱞᱮᱱᱟ, ᱡᱤᱥᱥᱮ ᱯᱩᱨᱮ ᱥᱚᱢᱟᱡᱽ ᱯᱩᱨᱤ ᱛᱚᱨᱟ ᱛᱮ ᱵᱷᱚᱭᱵᱷᱤᱛ ᱦᱚᱵᱟᱭᱮᱱ ᱪᱟᱞᱛᱮ ᱮᱥᱩ ᱯᱩᱨᱮ ᱤᱱᱯᱟ ᱛᱮᱨᱯᱟ ᱢᱩᱵᱷᱢᱮᱱᱴ ᱠᱟ ᱦᱚᱵᱟ ᱫᱟᱹᱭᱮᱱᱮ, ᱥᱳᱥᱟᱞ ᱚᱨᱜᱟᱱᱟᱭᱡᱮᱥᱚᱱ ᱨᱮᱱ ᱠᱚ ᱞᱚ ᱡᱟᱯᱟᱜᱟᱨ ᱠᱟ ᱦᱚᱵᱟᱭᱮᱱᱟ, ᱢᱤᱴᱤᱝ ᱠᱚ, ᱠᱚᱱᱯᱷᱟᱨᱮᱱᱥ ᱠᱚ, ᱤᱱᱠᱟᱱᱟᱜ ᱠᱚ ᱠᱟ ᱚᱨᱜᱟᱱᱟᱭᱤᱡᱽ ᱫᱟᱹᱭᱮᱱᱮ᱾ ᱫᱚ ᱱᱟ ᱥᱳᱥᱟᱞ ᱚᱨᱜᱟᱱᱟᱭᱡᱮᱥᱚᱱ ᱯᱟᱭᱛᱮ ᱱᱮᱱᱟ ᱱᱮᱱᱟ ᱯᱞᱟᱱ ᱠᱚ ᱴᱟᱭᱠᱤᱱᱟ ᱪᱮ ᱚᱱᱟᱝ ᱯᱤᱪᱷᱞᱟ ᱡᱚ ᱫᱷᱟᱨᱱᱟ ᱯᱨᱚᱫᱚᱨᱥᱚᱱ ᱴᱟᱭᱠᱤᱱᱟ ᱮᱱ ᱨᱮᱭᱟᱜ ᱥᱚᱢᱵᱚᱱᱫᱷ ᱨᱮ ᱨᱤᱵᱷᱤᱭᱩ ᱨᱩᱣᱮ ᱠᱮ ᱛᱮ ᱯᱩᱱᱟ ᱚᱸᱰᱚ ᱢᱤᱥᱮ ᱡᱤᱛᱱᱟ ᱟᱵᱚ ᱫᱮᱥ ᱵᱷᱟᱨ ᱨᱮ ᱦᱳ ᱴᱨᱟᱭᱤᱵ ᱨᱮᱱ ᱠᱚ, ᱟᱹᱫᱤᱵᱟᱹᱥᱤᱭᱟᱛ ᱥᱚᱝᱜᱚᱴᱷᱚᱱ ᱠᱚ ᱢᱮᱱᱟᱜ ᱠᱚᱣᱟ, ᱱᱮᱱ ᱥᱚᱝᱜᱚᱴᱷᱚᱱ ᱨᱮᱱ ᱠᱚ ᱚᱸᱰᱚ ᱢᱤᱥᱮ ᱵᱚ ᱠᱳᱚᱨᱰᱤᱱᱮᱴ ᱨᱩᱣᱮ ᱠᱚᱣᱟ᱾ ᱚᱸᱰᱮ ᱢᱤᱥᱮ ᱠᱟᱞᱮᱠᱴᱤᱵᱷᱞᱤ ᱢᱤᱫᱴᱮ ᱠᱚᱱᱯᱷᱟᱨᱮᱱᱥ ᱵᱚ ᱨᱤᱠᱟᱹᱭᱟ, ᱚᱸᱰᱮ ᱮᱱᱛᱟ ᱨᱮ ᱯᱞᱟᱱ ᱵᱟᱹᱭ ᱠᱮᱛᱮ ᱡᱚ ᱟᱵᱚ ᱱᱮᱱ ᱨᱮ ᱟᱞᱮ ᱞᱮ ᱵᱤᱪᱟᱨᱮ ᱛᱟᱦᱮᱱᱟ ᱪᱤ ᱪᱤᱞᱤᱠᱮ ᱟᱵᱚ ᱮᱠ ᱥᱟᱱᱛᱟᱞᱤ ᱵᱷᱟᱥᱟ 8 ᱥᱤᱰᱩᱞ ᱨᱮ ᱦᱩᱡᱩᱜ ᱞᱮᱱᱟ ᱮᱠ ᱯᱨᱟᱭᱵᱷᱮᱴ ᱵᱤᱞ ᱟᱹᱜᱩ ᱞᱮ ᱛᱮᱨᱮᱭᱚ᱾ ᱮᱱᱛᱮ ᱱᱟ ᱟᱞᱮᱭᱚ ᱮᱠ ᱯᱨᱟᱭᱵᱷᱮᱴ ᱵᱤᱞ ᱟᱹᱜᱩ ᱠᱮ ᱛᱮᱨᱮᱭᱚ ᱠᱚᱢ ᱥᱮ ᱠᱚᱢ ᱟᱵᱚ 8 ᱥᱤᱰᱩᱞ ᱨᱮ ᱤᱱᱠᱞᱩᱰ ᱤᱥᱤ ᱞᱟᱹᱜᱤᱫ ᱱᱤᱱᱟ ᱮᱠ ᱯᱨᱚᱯᱳᱡᱟᱞ ᱠᱚ ᱦᱩᱡᱩᱜ ᱛᱮᱱᱮ, ᱛᱚ ᱱᱮᱱ ᱯᱨᱚᱯᱳᱡᱟᱞ ᱨᱮᱭᱟᱜ ᱯᱷᱟᱭᱱᱟᱞ ᱰᱤᱥᱤᱡᱚᱱ ᱤᱫᱤ ᱞᱟᱹᱜᱤᱫ ᱡᱚᱠᱟ ᱟᱸᱰᱚ ᱜᱮ ᱯᱩᱨᱮ ᱠᱟᱞᱮᱠᱴᱤᱵᱷᱞᱤ ᱡᱤᱛᱱᱟ ᱤᱱᱴᱟᱨ ᱠᱟᱱᱴᱨᱤ ᱨᱮ ᱢᱚᱛᱞᱚᱵ ᱚᱨᱜᱟᱱᱟᱭᱡᱮᱥᱚᱱ ᱢᱮᱱᱟᱜᱼᱟ ᱦᱚ ᱴᱨᱟᱭᱤᱵ ᱨᱮᱭᱟᱜ, ᱱᱮᱠᱚᱞᱚ ᱮᱠ ᱵᱟᱨ ᱠᱚᱱᱯᱷᱟᱨᱮᱱᱥ ᱛᱮ ᱦᱚᱵᱟᱣᱟ᱾ ᱟᱸᱰᱚ ᱫᱩᱥᱨᱟ ᱪᱤ ᱱᱟ ᱱᱤᱱᱟ ᱫᱚ ᱥᱮᱱᱴᱨᱟᱞ ᱜᱚᱵᱷᱚᱨᱱᱢᱮᱱᱴ ᱨᱮᱭᱟᱜ ᱢᱟᱢᱞᱟ ᱛᱟᱱᱟ, ᱮᱱᱫᱚ ᱱᱤᱱᱟ ᱢᱮᱢᱵᱟᱨ ᱚᱯᱷ ᱯᱟᱨᱞᱤᱭᱟᱢᱮᱱᱴ ᱠᱚ ᱟᱵᱚ ᱴᱨᱟᱭᱤᱵᱮ ᱛᱮ ᱪᱟᱦᱮ ᱟᱹᱫᱤᱵᱟᱹᱥᱤ ᱴᱨᱟᱭᱤᱵᱮ ᱛᱮ ᱨᱮᱭᱟᱜ ᱥᱟᱯᱳᱨᱴ ᱟᱞᱮ ᱫᱚᱨᱠᱟᱨ ᱛᱟᱱᱟ᱾ ᱮᱱᱫᱚ ᱮᱱ ᱥᱟᱯᱳᱨᱴ ᱞᱟᱹᱜᱤᱫ ᱛᱮ ᱱᱟ ᱮᱱᱫᱚ ᱟᱞᱟᱜᱽ ᱟᱞᱟᱜᱽ ᱯᱟᱨᱴᱤ ᱛᱮ ᱱᱤᱱᱛᱟ ᱨᱮ ᱨᱤᱯᱨᱮᱡᱮᱱᱴᱮᱴᱤᱵᱷ ᱠᱚ ᱪᱤ ᱵᱷᱟᱭ ᱱᱮ ᱟᱵᱟᱫᱤ ᱢᱮᱱᱟᱜᱼᱟ, ᱱᱮᱠᱚᱣᱟᱜ ᱢᱟᱱᱮ ᱥᱴᱮᱴ ᱯᱚᱞᱤᱴᱤᱠᱥ ᱨᱮ ᱪᱤᱠᱮᱱ ᱵᱷᱤᱭᱩ ᱢᱮᱱᱟᱜᱼᱟ, ᱟᱸᱰᱚ ᱥᱮᱱᱴᱟᱨ ᱯᱚᱞᱤᱴᱤᱠᱥ ᱨᱮ ᱪᱤᱠᱮᱱ ᱵᱷᱤᱭᱩ ᱢᱮᱱᱟᱜᱼᱟ᱾ ᱡᱟᱫᱤ ᱱᱮᱠᱚ ᱟᱵᱚᱣᱟᱜ ᱞᱟᱹᱜᱤᱫ ᱵᱚ ᱵᱮᱴᱤᱭᱮ, ᱮᱱ ᱨᱮᱫᱚ ᱢᱚᱛᱞᱚᱵ ᱮᱠ ᱯᱨᱚᱵᱞᱮᱢ ᱢᱮᱱᱰᱚ ᱡᱮᱥᱮ ᱱᱟ ᱮᱠ ᱵᱤᱥᱣᱟᱥᱱᱤᱭ ᱥᱩᱛᱨᱚ ᱛᱮ ᱯᱟᱛᱟ ᱪᱟᱞᱟᱣᱟ, ᱠᱷᱚᱵᱚᱨ ᱧᱟᱢᱚᱜ ᱛᱟᱱᱟ ᱪᱤ ᱦᱳᱢ ᱢᱤᱱᱤᱥᱴᱨᱤ ᱨᱮ ᱢᱚᱛᱞᱚᱵ 8 ᱥᱤᱰᱩᱞ ᱨᱮ ᱟᱸᱰᱚ ᱜᱮ ᱞᱮᱝᱜᱩᱭᱮᱡᱽ ᱠᱚ ᱤᱱᱠᱞᱩᱰ ᱞᱟᱹᱜᱤᱫ 40-47 ᱴᱩ ᱨᱮᱭᱟᱜ ᱞᱮᱝᱜᱩᱭᱮᱡᱽ ᱨᱮᱭᱟᱜ ᱯᱨᱚᱯᱳᱡᱟᱞ ᱮᱱᱛᱟ ᱵᱮᱴᱟ ᱥᱤᱠᱟ ᱠᱟᱱᱟ᱾ ᱦᱮᱸ᱾ ᱮᱱᱫᱚ ᱱᱮᱠᱚ ᱚᱠᱚᱱ ᱠᱚᱢᱭᱩᱱᱤᱴᱤ ᱨᱮᱱ ᱠᱚ ᱚᱠᱚᱱ ᱜᱚᱵᱷᱚᱨᱱᱢᱮᱱᱴ ᱨᱮ ᱱᱮᱠᱚ ᱟᱹᱜᱩᱭ ᱠᱚ ᱛᱤᱭᱟ ᱟᱸᱰᱚ ᱱᱮᱱ ᱨᱮ ᱮᱠ ᱱᱤᱱᱟ ᱫᱚ ᱮᱠ ᱯᱚᱞᱤᱴᱤᱠᱟᱞ ᱰᱤᱥᱤᱡᱚᱱ ᱠᱮ ᱛᱟᱦᱟᱛ ᱦᱤ ᱠᱤᱥᱤ ᱵᱷᱟᱥᱟ ᱠᱚ ᱢᱚᱛᱞᱚᱵ ᱢᱤᱞ ᱥᱟᱠᱛᱟ ᱦᱟᱭ᱾ ᱛᱚ ᱮᱱ ᱦᱤᱥᱟᱹᱵ ᱛᱮ ᱱᱟ ᱠᱚᱱ ᱥᱟ ᱜᱚᱵᱷᱚᱨᱱᱢᱮᱱᱴ ᱦᱟᱭ, ᱣᱚ ᱜᱚᱵᱷᱚᱨᱱᱢᱮᱱᱴ ᱦᱟᱢᱠᱚ ᱯᱨᱟᱛᱷᱚᱢᱤᱠᱛᱟ ᱫᱮ ᱨᱟᱦᱤ ᱦᱟᱭ ᱠᱤ ᱱᱟᱦᱤ, ᱚᱸᱰᱚ ᱱᱤᱱᱟ ᱞᱟᱹᱜᱤᱫ ᱫᱚ ᱵᱷᱟᱭ ᱥᱚᱨᱠᱟᱨ ᱢᱮ ᱫᱟᱵᱟᱵ ᱵᱟᱲᱷᱟᱱᱟ, ᱣᱮᱥᱟ ᱥᱤᱪᱩᱭᱮᱥᱚᱱ ᱠᱨᱤᱭᱮᱴ ᱠᱟᱨᱱᱟ, ᱱᱤᱱᱟ ᱞᱟᱹᱜᱤᱫ ᱛᱮᱫᱚ ᱮᱠ ᱥᱚᱢᱟᱡᱮ ᱛᱮ ᱢᱚᱛᱞᱚᱵ ᱯᱚᱞᱤᱴᱤᱠᱟᱞ ᱡᱟᱜᱽᱨᱩᱠᱛᱟ ᱴᱟᱭᱩᱜᱼᱟ, ᱯᱚᱞᱤᱴᱤᱠᱟᱞ ᱞᱤᱰᱟᱨ ᱠᱚᱣᱟᱜ ᱢᱚᱛᱞᱚᱵ ᱯᱨᱮᱥᱟᱨ, ᱮᱱᱮ ᱛᱮ ᱮᱱᱟᱝ ᱱᱤᱱᱟ ᱫᱚ ᱥᱚᱢᱵᱷᱚᱵ ᱢᱮᱱᱟᱜᱼᱟ᱾ ᱟᱫᱚ ᱫᱚᱵᱟᱨᱟ ᱚᱸᱰᱚ ᱯᱚᱞᱤᱴᱤᱠᱟᱞ ᱞᱤᱰᱟᱨ ᱠᱚᱨᱮ ᱯᱨᱮᱥᱟᱨ ᱵᱟᱭ ᱞᱟᱹᱜᱤᱫ ᱚᱸᱰᱚ ᱭᱟ ᱛᱚ ᱡᱮᱛᱱᱟ ᱵᱷᱤ ᱱᱟ ᱟᱜᱟᱨ ᱜᱚᱵᱷᱚᱨᱱᱢᱮᱱᱴ ᱞᱮᱵᱮᱞ ᱛᱮ ᱠᱟ ᱯᱨᱚᱭᱟᱥ ᱦᱩᱣᱟ ᱱᱮᱱ ᱨᱮᱭᱟᱜ, ᱪᱮ ᱮᱱ ᱨᱮ ᱮᱠᱴ ᱨᱮᱭᱟᱜ ᱡᱟᱛᱮ ᱯᱟᱨᱥᱤᱭᱟᱞ ᱟᱢᱮᱱᱰᱢᱮᱱᱴ ᱠᱟ ᱦᱚᱵᱟᱱᱟ, ᱟᱸᱰᱚ ᱤᱱᱠᱞᱩᱰ ᱞᱟᱹᱜᱤᱫ ᱱᱤᱱᱟ ᱠᱟᱠᱚ ᱯᱨᱚᱥᱤᱰ ᱭᱟ, ᱤᱱᱠᱟᱱ ᱥᱛᱷᱤᱛᱤ ᱨᱮ ᱟᱞᱮ ᱯᱨᱟᱭᱵᱷᱮᱴ ᱵᱤᱞ ᱟᱹᱜᱩᱭ ᱞᱟᱹᱜᱤᱫ ᱛᱮ ᱨᱮᱦᱚᱸ ᱵᱟᱠᱤ ᱡᱮᱛᱱᱟ ᱦᱚ ᱴᱨᱟᱭᱤᱵ ᱠᱮ ᱥᱟᱛᱷ ᱥᱟᱛᱷ ᱵᱟᱠᱤ ᱡᱮᱛᱱᱟ ᱟᱵᱚ ᱥᱟᱱᱛᱟᱞᱤ, ᱢᱩᱱᱰᱟ, ᱩᱨᱟᱣ, ᱮᱱ ᱴᱨᱟᱭᱤᱵ ᱨᱮᱱ ᱡᱮᱛᱱᱟ ᱯᱚᱞᱤᱴᱤᱠᱟᱞ ᱞᱤᱰᱟᱨ ᱠᱚ ᱢᱮᱱᱟᱜ ᱠᱚᱣᱟ, ᱳᱰᱤᱥᱟ, ᱯᱚᱥᱪᱤᱢ ᱵᱟᱝᱜᱟᱞ, ᱡᱷᱟᱨᱠᱷᱚᱸᱰ, ᱱᱮᱱᱛᱟ ᱨᱮ ᱟᱵᱚ ᱯᱨᱚᱢᱩᱠᱷ ᱨᱩᱯ ᱛᱮ ᱟᱵᱚ ᱡᱚ ᱱᱟᱡᱫᱤᱠᱤᱭᱟ ᱢᱮᱱᱟᱜᱼᱟ, ᱟᱵᱚ ᱥᱟᱱᱛᱟᱞᱤ, ᱦᱳ, ᱢᱩᱱᱰᱟ, ᱳᱨᱟᱣ, ᱱᱮᱱ ᱨᱮᱱ ᱠᱚ ᱯᱚᱞᱤᱴᱤᱠᱟᱞ ᱞᱤᱰᱟᱨ ᱠᱚ, ᱤᱞᱮᱠᱴᱮᱰ ᱨᱤᱯᱨᱮᱡᱮᱱᱴᱮᱴᱤᱵᱷ ᱠᱚ, ᱢᱮᱢᱵᱟᱨ ᱚᱯᱷ ᱯᱟᱨᱞᱤᱭᱟᱢᱮᱱᱴ ᱠᱚ ᱢᱮᱱᱟᱜ ᱠᱚᱣᱟ, ᱯᱟᱨᱴᱤ ᱚᱨᱜᱟᱱᱟᱭᱡᱮᱥᱚᱱ ᱠᱚ ᱥᱴᱮᱴ ᱞᱮᱵᱮᱞ ᱨᱮᱦᱚᱸ, ᱱᱮᱥᱱᱟᱞ ᱞᱮᱵᱮᱞ ᱨᱮᱦᱚᱸ ᱟᱠᱚ ᱢᱮᱱᱟᱜ ᱠᱚᱣᱟ᱾ ᱮᱱᱫᱚ ᱱᱮᱠᱚ ᱛᱟᱭ ᱛᱮ ᱟᱞᱮ ᱡᱚᱠᱷᱟ ᱮᱠ ᱯᱨᱮᱥᱟᱨ, ᱪᱩᱸᱠᱤ सोशल ऑर्गेनाइजेशन है, हम मूवमेंट कर सकते हैं, हम कॉन्फ्रेंस कर सकते हैं, हम धरना प्रदर्शन कर सकते हैं, लेकिन हम इतना ही कर सकते हैं। बाकी जो है, हमारा हाउस में जो मामला को लेके आने का, हाउस में हमारा रिकॉर्ड को ले आने का, ये काम तो पॉलिटिकल लीडर या elected representative member of parliament ᱠᱚᱣᱟᱜ ᱯᱟᱨᱴᱤ ᱛᱮᱱᱮ᱾ ᱮᱱᱫᱚ ᱮᱱ ᱯᱞᱟᱱ ᱨᱮ ᱱᱟ ᱥᱳᱥᱟᱞ ᱚᱨᱜᱟᱱᱟᱭᱡᱮᱥᱚᱱ ᱠᱚ ᱞᱚ ᱚᱸᱰᱚ ᱢᱤᱥᱮ ᱞᱮ, ᱢᱚᱛᱞᱚᱵ ᱞᱮ, ᱟᱞᱮ ᱞᱮ ᱠᱟᱞᱮᱠᱴᱤᱵᱷᱞᱤ ᱮᱠ ᱡᱟᱭᱜᱟ ᱞᱮ ᱯᱨᱳᱜᱨᱟᱢ ᱞᱮ ᱨᱤᱠᱟᱹᱭᱟᱞᱮ, ᱡᱮᱭᱥᱮ ᱱᱟ ᱠᱳᱵᱷᱤᱰ ᱨᱮᱭᱟᱜ ᱥᱤᱪᱩᱭᱮᱥᱚᱱ ᱡᱚᱠᱷᱚᱱ ᱱᱚᱨᱢᱟᱞᱤᱴᱤ ᱚᱠᱟ, ᱱᱟ ᱯᱤᱪᱷᱞᱟ ᱵᱟᱨ All India Ho Language Action Committee ᱨᱮᱭᱟᱜ ᱞᱤᱰᱟᱨᱥᱤᱯ ᱨᱮ ᱟᱞᱮ ᱮᱥᱩ ᱢᱟᱨᱟᱝ ᱢᱩᱵᱷᱢᱮᱱᱴ ᱦᱚᱸ ᱵᱟᱞᱮᱱ ᱛᱟᱦᱮᱸ ᱠᱟᱱᱟ, ᱢᱟᱨᱟᱝ ᱜᱮᱫᱟᱨᱤᱝ ᱦᱚᱸ ᱵᱟᱞᱮᱱ ᱛᱟᱦᱮᱸ ᱠᱟᱱᱟ᱾ ᱚᱸᱰᱚ ᱢᱤᱥᱮ ᱟᱞᱮᱭᱟᱜ ᱮᱠᱥᱯᱮᱠᱴᱮᱥᱚᱱ ᱢᱮᱱᱟᱜᱼᱟ, ᱚᱸᱰᱚ ᱢᱤᱥᱮ ᱱᱮᱱ ᱯᱞᱟᱱ ᱠᱚ ᱟᱞᱮ ᱞᱮ ᱟᱹᱜᱩᱭᱟᱞᱮ᱾ ᱴᱷᱤᱠ, ᱴᱷᱤᱠ᱾ ᱟᱨ ᱱᱤᱭᱟᱹ ᱡᱟ ᱠᱤᱪᱷᱩ ᱡᱟᱜᱟᱨ ᱚᱵᱷᱟᱵ ᱛᱟᱱᱟ, ᱱᱤᱝᱠᱟ ᱞᱮᱞᱚᱜ ᱛᱟᱱᱟ, ᱡᱚ ᱢᱩᱵᱷᱢᱮᱱᱴ ᱨᱮᱱᱟᱜ ᱡᱟᱜᱟᱨ ᱚᱵᱷᱟᱵ ᱛᱟᱱᱟ, ᱢᱩᱵᱷᱢᱮᱱᱴ ᱚᱵᱷᱟᱵᱼᱟ, ᱟᱨ ᱡᱟᱜᱽᱨᱩᱠ ᱟᱨ ᱮᱠᱡᱩᱴᱛᱟ ᱨᱮᱱᱟᱜ ᱦᱚᱸ ᱮᱥᱩ ᱫᱚᱨᱠᱟᱨ ᱢᱮᱱᱟᱜ ᱟᱠᱟᱫᱟ᱾ ᱟᱨ ᱱᱚᱣᱟ ᱥᱤᱪᱩᱭᱮᱥᱚᱱ ᱡᱟᱦᱟᱸ ᱞᱮᱠᱟ ᱧᱮᱞᱚᱜ ᱠᱟᱱᱟ ᱢᱤᱫ ᱦᱤᱥᱟᱹᱵ ᱛᱮ, ᱟᱨ ᱢᱩᱵᱷᱢᱮᱱᱴ, ᱡᱟᱜᱽᱨᱩᱠᱛᱟ, ᱤᱭᱩᱱᱤᱴᱤ ᱱᱟ ᱥᱚᱵᱮᱱ ᱠᱚᱜᱮ ᱤᱢᱯᱚᱨᱴᱟᱱᱴ᱾ ᱟᱨ ᱱᱤᱝᱠᱟᱱᱟᱜ ᱵᱤᱞ ᱵᱮᱴᱟ ᱮᱱᱟ ᱨᱮᱫᱚ ᱯᱟᱨᱞᱟᱢᱮᱱᱴ ᱨᱮᱦᱚᱸ ᱵᱟᱝ, ᱟᱨ ᱠᱟ ᱨᱮᱫᱚ ᱵᱤᱫᱷᱟᱱ ᱥᱚᱵᱷᱟ ᱨᱮᱦᱚᱸ ᱵᱟᱝ᱾ ᱱᱟ ᱦᱩᱰᱤᱧ ᱧᱚᱜ ᱵᱨᱮᱠ ᱨᱮᱱᱟᱜ ᱴᱟᱭᱤᱢ ᱦᱚᱵᱟᱣ ᱟᱠᱟᱱᱟ᱾ ᱟᱨ ᱵᱨᱮᱠ ᱪᱟᱱᱟᱜ ᱛᱮ ᱱᱚᱣᱟ ᱠᱟᱨᱭᱚᱠᱨᱚᱢ ᱱᱚᱝᱠᱟ ᱜᱮ ᱡᱟᱹᱨᱤ ᱛᱟᱦᱮᱱᱟ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱡᱟᱦᱟᱸ ᱞᱮᱠᱟ ᱦᱤᱥᱟᱹᱵ ᱛᱮ ᱜᱟᱯᱟᱞᱢᱟᱨᱟᱣ ᱛᱚᱸᱜᱮ ᱛᱟᱦᱮᱸ ᱠᱟᱱᱟ, ᱟᱨ ᱠᱟᱹᱴᱤᱡ ᱚᱱᱟ ᱦᱚᱸ ᱞᱟᱦᱟ ᱥᱮᱱ ᱤᱫᱤ ᱦᱩᱭᱩᱜᱼᱟ, ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱱᱟᱣᱟ ᱠᱩᱨᱩᱢᱩᱴᱩ ᱦᱩᱭᱩᱜ ᱠᱟᱱᱟ, ᱡᱟᱦᱟᱸ ᱦᱚ ᱵᱷᱟᱥᱟ ᱢᱮᱱᱟᱜᱼᱟ, ᱚᱱᱟ ᱛᱮᱦᱚᱸ ᱜᱟᱯᱟᱞᱢᱟᱨᱟᱣ ᱛᱚᱸᱜᱮ ᱢᱮᱱᱟᱜ ᱟᱠᱟᱫ᱾ ᱯᱟᱞᱮᱱ ᱚᱠᱟ ᱠᱚᱨᱮ ᱠᱟᱹᱡ ᱛᱟᱞᱟᱝ ᱜᱟᱱᱚᱜ ᱵᱟᱝ ᱜᱟᱱᱚᱜ, ᱢᱮᱱᱠᱷᱟᱱ ᱛᱚᱸᱜᱮ ᱢᱮᱱᱟᱜ ᱟᱠᱟᱫ ᱜᱮᱭᱟ ᱱᱚᱣᱟ ᱠᱟᱹᱢᱤ ᱦᱚᱨᱟ᱾ ᱡᱟᱦᱟᱸ ᱞᱮᱠᱟ ᱦᱤᱥᱟᱹᱵ ᱛᱮ ᱞᱟᱹᱭ ᱥᱚᱫᱚᱨᱮᱫ ᱛᱟᱦᱮᱱ ᱠᱤ ᱱᱤᱛᱚᱜ ᱫᱷᱟᱹᱵᱤᱡ ᱛᱮ ᱱᱚᱣᱟ ᱠᱚ ᱡᱟᱦᱟᱸ ᱠᱩᱨᱩᱢᱩᱴᱩ ᱠᱚ ᱦᱩᱭᱩᱜ ᱠᱟᱱᱟ ᱦᱚ ᱥᱚᱢᱟᱡᱽ ᱩᱛᱱᱟᱹᱣ ᱞᱟᱹᱜᱤᱫ ᱛᱮ, ᱦᱚ ᱥᱚᱢᱟᱡᱽ ᱨᱮᱱᱟᱜ ᱣᱟᱨᱟᱝ ᱪᱤᱛᱤ ᱡᱟᱦᱟᱸ ᱞᱤᱯᱤ ᱢᱮᱱᱟᱜᱼᱟ, ᱚᱱᱟ ᱠᱚᱨᱮᱱᱟᱜ ᱩᱛᱱᱟᱹᱣ ᱤᱫᱤ ᱠᱟᱛᱮᱱ᱾ ᱟᱨ ᱚᱱᱟ ᱥᱟᱶᱛᱮ ᱡᱩᱫᱤ ᱱᱤᱛᱚᱜ ᱧᱮᱞ ᱦᱩᱭᱩᱜᱼᱟ, ᱱᱚᱜᱼᱚᱭ ᱱᱚᱣᱟ ᱤᱫᱤ ᱠᱟᱛᱮᱱ ᱢᱤᱫᱴᱟᱝ ᱠᱟᱛᱷᱟ ᱞᱟᱹᱭ ᱞᱮᱫ ᱛᱟᱦᱮᱱ ᱠᱤᱱ, ᱡᱟᱦᱟᱸ ᱛᱤᱱᱟᱹᱜ ᱜᱮ ᱥᱚᱢᱟᱡᱽ ᱨᱮᱱ ᱟᱹᱜᱩᱣᱟᱹᱱ ᱠᱚ ᱢᱮᱱᱟᱜ ᱠᱚᱣᱟ, ᱟᱹᱫᱤᱵᱟᱹᱥᱤ ᱥᱚᱢᱟᱡᱽ ᱡᱟᱠᱟᱛ ᱨᱮᱱ, ᱩᱱᱠᱩ ᱥᱟᱱᱟᱢ ᱟᱹᱜᱩᱣᱟᱹᱱ ᱠᱚ ᱥᱟᱶᱛᱮ ᱱᱮᱛᱟ ᱠᱚ ᱡᱟᱦᱟᱸᱭ ᱯᱟᱨᱞᱟᱢᱮᱱᱴ ᱨᱮ ᱢᱮᱱᱟᱜ ᱠᱚᱣᱟ ᱟᱨ ᱥᱟᱶ ᱥᱟᱶᱛᱮ ᱵᱤᱫᱷᱟᱱ ᱥᱚᱵᱷᱟ ᱨᱮ ᱢᱮᱱᱟᱜ ᱠᱚᱣᱟ, ᱩᱱᱠᱩ ᱠᱚ ᱯᱟᱹᱣᱲᱤ ᱞᱟᱦᱟ ᱞᱟᱹᱠᱛᱤᱜ ᱠᱟᱱᱟ᱾ ᱩᱱᱠᱩ ᱠᱚ ᱯᱟᱹᱣᱲᱤ ᱠᱚ ᱞᱟᱦᱟ ᱞᱮᱠᱷᱟᱱ ᱱᱤᱛᱚᱜ ᱱᱚᱣᱟ ᱥᱟᱱᱟᱢ ᱠᱤᱪᱷᱩ ᱦᱩᱭ ᱫᱟᱲᱮᱭᱟᱜᱼᱟ᱾ ᱟᱨ ᱚᱱᱟ ᱟᱨ ᱢᱤᱫᱴᱟᱝ ᱠᱟᱛᱷᱟ ᱠᱚ ᱞᱟᱹᱭ ᱞᱮᱫ ᱛᱟᱦᱮᱸᱫ, ᱱᱤᱛᱚᱜ ᱟᱠᱚ ᱦᱟᱸᱜ ᱡᱟᱦᱟᱸ ᱜᱚᱱᱚᱴᱷᱚᱱ ᱢᱮᱱᱟᱜᱼᱟ, ᱚᱱᱟ ᱯᱟᱥᱴᱟ ᱥᱮᱱ ᱠᱷᱚᱱ ᱦᱚᱸ ᱱᱚᱣᱟ ᱠᱩᱨᱩᱢᱩᱴᱩ ᱱᱤᱛᱚᱜ ᱫᱷᱟᱹᱵᱤᱡ ᱛᱮ ᱛᱚᱸᱜᱮ ᱢᱮᱱᱟᱜ ᱟᱠᱟᱫᱼᱟ, ᱪᱮᱫ ᱞᱮᱠᱟᱛᱮ ᱦᱚᱲ ᱠᱚ ᱪᱤᱨᱜᱟᱹᱞ ᱠᱚᱣᱟ᱾ ᱡᱟᱦᱟᱸ ᱛᱤᱱᱟᱹᱜ ᱟᱸᱫᱷᱟ ᱯᱟᱹᱛᱭᱟᱹᱣ ᱠᱚ ᱢᱮᱱᱟᱜᱼᱟ ᱦᱚᱲ ᱠᱚᱣᱟᱜ ᱢᱚᱱᱮ ᱨᱮ ᱱᱤᱛᱚᱜ ᱫᱷᱟᱹᱵᱤᱡ ᱛᱮ, ᱚᱱᱟ ᱟᱸᱫᱷᱟ ᱯᱟᱹᱛᱭᱟᱹᱣ ᱠᱚᱦᱚᱸ ᱥᱟᱺᱜᱤᱧ ᱞᱟᱹᱠᱛᱤᱜ ᱠᱟᱱᱟ᱾ ᱡᱟᱦᱟᱸ ᱞᱮᱠᱟ ᱦᱤᱥᱟᱹᱵ ᱛᱮ ᱞᱟᱹᱭᱮᱫ ᱛᱟᱦᱮᱱᱮ, ᱚᱠᱟᱨᱮ ᱵᱤᱧ ᱡᱩᱫᱤ ᱢᱤᱫ ᱦᱚᱲᱮ ᱜᱮᱨ ᱠᱮᱫᱮᱭᱟ, ᱤᱱᱟᱹ ᱠᱷᱟᱱ ᱫᱚ ᱚᱡᱷᱟ ᱴᱷᱮᱱ ᱠᱚ ᱪᱟᱞᱟᱜ ᱠᱟᱱᱟ, ᱰᱚᱠᱴᱚᱨ ᱴᱷᱮᱱ ᱵᱟᱝ ᱠᱟᱱᱟ ᱠᱚ, ᱮᱱᱴᱤᱵᱷᱮᱱᱚᱢ ᱤᱧᱡᱮᱠᱥᱚᱱ ᱤᱫᱤ ᱞᱮᱠᱷᱟᱱ ᱜᱮ ᱚᱱᱟ ᱦᱚᱸ ᱦᱩᱭ ᱫᱟᱲᱮᱭᱟᱜᱼᱟ᱾ ᱯᱟᱹᱛᱭᱟᱹᱣ ᱚᱠᱟ ᱡᱟᱭᱜᱟ ᱨᱮ ᱢᱮᱱᱟᱜᱼᱟ, ᱢᱮᱱᱠᱷᱟᱱ ᱫᱚ ᱱᱚᱣᱟ ᱥᱟᱭᱮᱱᱥ ᱱᱤᱛᱚᱜ ᱦᱤᱥᱟᱹᱵ ᱛᱮ ᱡᱟᱦᱟᱸ ᱞᱮᱠᱟ ᱦᱤᱥᱟᱹᱵ ᱛᱮ ᱰᱮᱵᱷᱞᱚᱯᱢᱮᱱᱴ ᱦᱩᱭᱩᱜ ᱠᱟᱱᱟ, ᱚᱱᱟ ᱤᱫᱤ ᱠᱟᱛᱮ ᱱᱤᱛᱚᱜ ᱟᱸᱫᱷᱟ ᱯᱟᱹᱛᱭᱟᱹᱣ ᱦᱚᱸ ᱢᱮᱱᱟᱜ ᱟᱠᱟᱫ ᱜᱮᱭᱟ᱾ ᱟᱨ ᱱᱚᱣᱟ ᱠᱚ ᱥᱟᱦᱟᱣ ᱞᱟᱹᱠᱛᱤᱜ ᱠᱟᱱᱟ᱾ ᱟᱨ ᱡᱟᱦᱟᱸ ᱛᱤᱱ ᱡᱚᱠᱷᱚᱱ ᱪᱤᱨᱜᱟᱹᱞ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱱᱚᱣᱟ ᱫᱚ ᱟᱸᱫᱷᱟ ᱯᱟᱹᱛᱭᱟᱹᱣ ᱠᱷᱚᱱ ᱮᱠᱟᱞ ᱜᱮ ᱵᱷᱮᱜᱟᱨ ᱜᱮᱭᱟ᱾ ᱪᱤᱨᱜᱟᱹᱞ ᱨᱮᱱᱟᱜ ᱠᱟᱛᱷᱟ ᱞᱟᱹᱭ ᱦᱩᱭᱩᱜ ᱠᱟᱱ ᱠᱷᱟᱱ ᱫᱚ, ᱡᱟᱦᱟᱸ ᱞᱮᱠᱟ ᱦᱤᱥᱟᱹᱵ ᱛᱮ ᱦᱚᱲ ᱠᱚᱠᱚ ᱩᱭᱦᱟᱹᱨᱮᱜᱼᱟ, ᱥᱚᱨᱠᱟᱨ ᱠᱚ, ᱱᱚᱣᱟ ᱠᱟᱛᱷᱟ ᱞᱟᱹᱭ ᱥᱚᱫᱚᱨᱮᱫ ᱛᱟᱦᱮᱱ ᱠᱤᱱ ᱜᱚᱵᱚᱨ ᱥᱤᱝ ᱦᱮᱢᱵᱨᱚᱢ ᱜᱚᱢᱠᱮ, ᱞᱟᱹᱭ ᱥᱚᱫᱚᱨᱮᱫ ᱛᱟᱦᱮᱱ, ᱡᱟᱦᱟᱸ ᱞᱮᱠᱟ ᱦᱤᱥᱟᱹᱵ ᱛᱮ ᱟᱹᱜᱩᱣᱟᱹᱱ ᱠᱚ ᱦᱤᱡᱩᱜᱼᱟ ᱟᱠᱚ ᱚᱸᱰᱮ ᱥᱚᱯᱚᱦᱚᱫ ᱠᱚ ᱮᱢᱚᱜᱼᱟ, ᱟᱨ ᱵᱟᱝ ᱦᱩᱰᱤᱧ ᱧᱚᱜ ᱡᱟᱦᱟᱸ ᱠᱟᱹᱢᱤ ᱦᱚᱨᱟ ᱦᱩᱭᱩᱜᱼᱟ, ᱚᱱᱟ ᱨᱮᱠᱚ ᱥᱮᱞᱮᱫᱚᱜᱼᱟ᱾ ᱤᱱᱟᱹ ᱛᱟᱭᱚᱢ ᱛᱮ ᱡᱟᱦᱟᱸ ᱞᱮᱠᱟ ᱨᱩᱣᱟᱹᱲ ᱚᱠᱛᱚ ᱨᱮ ᱠᱟᱹᱡ ᱛᱟᱞᱟᱝ ᱡᱟᱦᱟᱸᱭ ᱠᱚ ᱦᱚᱲ ᱠᱚᱦᱚᱸ ᱱᱚᱝᱠᱟ ᱠᱚᱭ ᱠᱚ ᱫᱚᱦᱚᱭᱟ, ᱟᱨ ᱵᱟᱝᱠᱷᱟᱱ ᱢᱮᱛᱟ ᱠᱚᱣᱟ ᱠᱚ, "ᱱᱚᱝᱠᱟ ᱱᱚᱝᱠᱟᱭᱟᱞᱮ, ᱱᱚᱝᱠᱟᱭᱟᱞᱮ, ᱟᱞᱮ ᱠᱟᱹᱡ ᱛᱟᱞᱟᱝ ᱴᱟᱠᱟ ᱯᱩᱭᱥᱟᱹ ᱞᱟᱹᱠᱛᱤ ᱠᱟᱱᱟ᱾" ᱟᱫᱚ ᱛᱟᱭᱚᱢ ᱛᱮᱠᱚ ᱩᱭᱦᱟᱹᱨᱟ, ᱟᱫᱚ ᱥᱚᱨᱠᱟᱨ ᱵᱮᱱᱟᱣ ᱞᱮᱱᱠᱷᱟᱱ ᱫᱚ ᱛᱤᱱ ᱡᱚᱠᱷᱚᱱ ᱩᱱᱤ ᱦᱚᱲ ᱜᱮ, ᱩᱱ ᱡᱚᱠᱷᱚᱱ ᱚᱱᱟ ᱫᱟᱲᱮ ᱧᱟᱢᱟᱭ, ᱩᱱᱤ ᱢᱤᱫᱴᱟᱝ ᱮᱥᱮᱢᱵᱞᱤ ᱨᱤᱱᱤᱡ ᱢᱮᱢᱵᱟᱨᱮ ᱦᱩᱭᱩᱜᱼᱟ, ᱯᱟᱨᱞᱟᱢᱮᱱᱴ ᱨᱤᱱᱤᱡ ᱢᱮᱢᱵᱟᱨᱮ ᱦᱩᱭᱩᱜᱼᱟ, ᱚᱱᱟ ᱴᱟᱭᱤᱢ ᱨᱮ ᱟᱠᱚ ᱱᱚᱝᱠᱟ ᱦᱤᱥᱟᱹᱵ ᱛᱮᱠᱚ ᱩᱭᱦᱟᱹᱨᱟ, ᱚᱱᱟ ᱟᱞᱮ ᱡᱟᱦᱟᱸ ᱪᱮᱫ ᱠᱚ ᱮᱢᱟ ᱞᱮ ᱠᱟᱱᱟ, ᱥᱚᱨᱠᱟᱨᱮ ᱮᱢᱟ ᱞᱮ ᱠᱟᱱᱟ, ᱯᱚᱞᱟᱛᱮ ᱮᱢᱟ ᱠᱚ ᱠᱟᱱᱟᱭ᱾ ᱢᱮᱱᱠᱷᱟᱱ ᱱᱚᱣᱟ ᱞᱟᱦᱟ ᱛᱤᱱ ᱡᱚᱠᱷᱚᱱ ᱢᱮᱦᱜᱟᱭ ᱨᱮᱱᱟᱜ ᱠᱟᱛᱷᱟ, ᱫᱟᱢ ᱵᱟᱹᱲᱛᱤ ᱟᱠᱟᱱᱟ, ᱚᱱᱟ ᱨᱮᱱᱟᱜ ᱠᱟᱛᱷᱟᱧ ᱞᱟᱹᱭᱮᱫ ᱛᱟᱦᱮᱱ, ᱚᱠᱟ ᱦᱚᱸ ᱯᱚᱞᱟᱛᱮ ᱵᱟᱝ ᱛᱟᱦᱮᱱᱟ᱾ ᱚᱱᱟ ᱞᱟᱹᱜᱤᱫ ᱛᱮ ᱚᱠᱟ ᱵᱟᱝ ᱚᱠᱟ ᱫᱟᱨᱟᱭ ᱛᱮ ᱮᱢ ᱦᱩᱭᱩᱜ ᱠᱟᱱᱟ, ᱚᱱᱟ ᱨᱮᱱᱟᱜ ᱴᱮᱠᱥ, ᱡᱩᱫᱤ ᱵᱚᱱ ᱢᱮᱱᱟ ᱠᱷᱟᱡᱽᱱᱟ, ᱡᱟᱦᱟᱸ ᱞᱮᱠᱟ ᱦᱤᱥᱟᱹᱵ ᱛᱮ ᱱᱤᱛᱚᱜ ᱱᱚᱣᱟ ᱠᱷᱟᱡᱽᱱᱟ ᱢᱮᱱ ᱞᱮᱠᱷᱟᱱ ᱫᱚ ᱡᱟᱦᱟᱸᱭ ᱠᱚᱣᱟᱜ ᱵᱟᱹᱫᱽ ᱵᱟᱹᱭᱦᱟᱹᱲ ᱠᱚ ᱢᱮᱱᱟᱜᱼᱟ, ᱩᱱᱠᱩ ᱠᱚᱦᱚᱸ ᱠᱷᱟᱡᱽᱱᱟ ᱠᱚ ᱮᱢᱮᱫ ᱜᱮᱭᱟ ᱱᱤᱛᱚᱜ ᱫᱷᱟᱹᱵᱤᱡ ᱛᱮ᱾ ᱩᱱᱠᱩ ᱠᱚ ᱵᱟᱲᱟᱭ ᱫᱟᱲᱮᱭᱟᱜᱼᱟ ᱠᱚ, ᱱᱚᱣᱟ ᱠᱷᱟᱡᱽᱱᱟ ᱮᱢᱚᱜ ᱠᱟᱱᱟ, ᱵᱟᱹᱫᱽ ᱢᱟ ᱢᱮᱱᱟ ᱤᱧᱟᱹᱜ ᱧᱩᱛᱩᱢ ᱛᱮ ᱢᱮᱱᱟᱜᱼᱟ, ᱮᱱᱛᱮ ᱨᱮᱦᱚᱸ ᱥᱚᱨᱠᱟᱨ ᱠᱷᱟᱡᱽᱱᱟᱧ ᱮᱢᱟᱭ ᱠᱟᱱᱟ᱾ ᱛᱚ ᱚᱱᱟ ᱦᱤᱥᱟᱹᱵ ᱛᱮ ᱛᱤᱱᱟᱹᱜ ᱜᱟᱱ ᱵᱟᱹᱫᱽ ᱢᱮᱱᱟᱜᱼᱟ, ᱚᱱᱟ ᱠᱷᱚᱱ ᱛᱤᱱᱟᱹᱜ ᱥᱚᱨᱠᱟᱨ ᱨᱮᱵᱷᱤᱱᱤᱭᱩ ᱧᱟᱢᱮᱜᱼᱟ, ᱚᱱᱟ ᱦᱤᱥᱟᱹᱵ ᱛᱮ ᱛᱤᱱᱟᱹᱜ ᱟᱡᱟᱜ ᱤᱱᱠᱟᱢ ᱢᱮᱱᱟᱜᱼᱟ, ᱟᱨ ᱛᱤᱱ ᱡᱚᱠᱷᱚᱱ ᱟᱵᱚ ᱢᱤᱫ ᱦᱚᱲ ᱯᱚᱞᱟ ᱨᱮᱱᱟᱜ ᱮ ᱠᱷᱚᱡᱚᱜ ᱠᱟᱱᱟ, ᱚᱱᱟ ᱚᱠᱛᱚ ᱨᱮ ᱟᱡ ᱜᱮ ᱛᱤᱱᱟᱹᱜ ᱮᱢ ᱦᱩᱭᱟᱭ ᱠᱟᱱᱟ ᱢᱮᱱᱛᱮ ᱩᱱᱤ ᱩᱭᱦᱟᱹᱨ ᱞᱟᱹᱠᱛᱤᱜ ᱠᱟᱱᱟ᱾ ᱵᱮᱨᱳᱡᱽᱜᱟᱨᱤ ᱢᱤᱫᱴᱟᱝ ᱢᱟᱨᱟᱝ ᱮᱴᱠᱮᱴᱚᱬᱮ ᱠᱟᱱᱟ ᱱᱤᱛᱚᱜᱟᱜ ᱚᱠᱛᱚ ᱨᱮ, ᱚᱱᱟ ᱠᱚ ᱤᱫᱤ ᱠᱟᱛᱮ ᱦᱚᱸ ᱥᱚᱨᱠᱟᱨ ᱱᱤᱛᱚᱜ ᱚᱱᱠᱟᱱᱟᱜ ᱴᱷᱟᱹᱣᱠᱟᱹ ᱟᱱᱟᱜ ᱛᱮᱞᱟ ᱦᱚᱸ ᱵᱟᱭ ᱮᱢ ᱟᱠᱟᱫᱼᱟ᱾ ᱛᱟᱞᱢᱟ ᱥᱚᱨᱠᱟᱨ ᱯᱟᱦᱴᱟ ᱥᱮᱱ ᱠᱷᱚᱱ ᱱᱚᱝᱠᱟᱱᱟᱜ ᱠᱟᱛᱷᱟ ᱴᱷᱟᱹᱣᱠᱟᱹ ᱥᱟᱺᱦᱤᱡ ᱵᱟᱝ ᱞᱟᱹᱭ ᱟᱠᱟᱱᱟ᱾ ᱡᱟᱦᱟᱸ ᱠᱤᱪᱷᱩ ᱦᱩᱭᱮᱱ ᱠᱷᱟᱱ ᱫᱚ ᱱᱤᱛᱚᱜ ᱫᱚ ᱠᱚᱨᱳᱱᱟ ᱤᱫᱤ ᱠᱟᱛᱮᱱ ᱜᱮ ᱞᱟᱹᱭ ᱥᱚᱫᱚᱨᱚᱜ ᱠᱟᱱᱟ᱾ ᱠᱚᱨᱳᱱᱟ ᱠᱷᱟᱹᱛᱤᱨ ᱛᱮ ᱱᱚᱝᱠᱟᱱᱟᱜ ᱠᱟᱹᱢᱤ ᱠᱚ ᱵᱟᱝ ᱦᱩᱭ ᱠᱟᱱᱟ᱾ ᱟᱹᱰᱤ ᱞᱮᱠᱟᱱᱟᱜ ᱠᱟᱛᱷᱟ ᱠᱚ ᱦᱩᱭᱩᱜ ᱠᱟᱱᱟ ᱛᱟᱞᱢᱟ ᱥᱚᱨᱠᱟᱨ ᱯᱟᱦᱴᱟ ᱥᱮᱱ ᱠᱷᱚᱱ᱾ ᱟᱹᱫᱤᱵᱟᱹᱥᱤ ᱠᱚᱦᱚᱸ ᱵᱩᱡᱷᱟᱹᱣ ᱞᱟᱹᱠᱛᱤᱜ ᱠᱟᱱᱟ, ᱡᱟᱦᱟᱸ ᱛᱤᱱᱟᱹᱜ ᱜᱮ ᱢᱮᱱᱟᱜ ᱠᱚᱣᱟ ᱟᱹᱫᱤᱵᱟᱹᱥᱤ ᱠᱚ ᱪᱤᱨᱜᱟᱹᱞ ᱨᱮᱱᱟᱜ ᱠᱟᱛᱷᱟ, ᱯᱟᱞᱮᱱ ᱪᱤᱨᱜᱟᱹᱞ ᱤᱫᱤ ᱠᱟᱛᱮᱱ ᱜᱮ 10 ᱜᱚᱴᱟᱝ ᱜᱟᱱ ᱱᱚᱝᱠᱟᱱᱟᱜ ᱠᱟᱹᱢᱤ ᱦᱚᱨᱟ ᱦᱩᱭ ᱥᱟᱹᱛ ᱟᱠᱟᱱᱟ ᱱᱤᱛᱚᱜ ᱵᱷᱳᱨ ᱛᱮ᱾ ᱟᱨ ᱱᱚᱣᱟ 10 ᱜᱚᱴᱟᱝ ᱠᱟᱹᱢᱤ ᱦᱚᱨᱟ ᱨᱮ ᱡᱚᱥ ᱫᱚ ᱢᱮᱱᱟᱜᱼᱟ, ᱡᱟᱦᱟᱸ ᱛᱤᱱᱟᱹᱜ ᱦᱚᱲ ᱱᱤᱛᱚᱜ ᱧᱮᱞᱮᱫ ᱠᱚ ᱵᱟᱝ ᱛᱟᱭᱚᱢ ᱛᱮᱠᱚ ᱧᱮᱞ, ᱩᱱᱠᱩ ᱱᱤᱱᱟᱹᱜ ᱠᱚ ᱵᱟᱲᱟᱭ ᱫᱟᱲᱮᱭᱟᱜ ᱢᱟ᱾ ᱪᱤᱨᱜᱟᱹᱞ ᱨᱮᱱᱟᱜ ᱢᱮᱱᱮᱫ ᱫᱚ ᱱᱚᱝᱠᱟ ᱫᱚ ᱵᱟᱝ ᱠᱟᱱᱟ, ᱟᱹᱰᱤ ᱡᱳᱨᱮ ᱚᱞ ᱯᱟᱲᱦᱟᱣ ᱟᱠᱟᱱᱟ, ᱤᱱᱟᱹ ᱠᱷᱟᱱ ᱫᱚ ᱩᱱᱤ ᱪᱤᱨᱜᱟᱹᱞ ᱫᱟᱲᱮᱭᱟᱜᱼᱟ, ᱚᱱᱠᱟ ᱫᱚ ᱪᱮᱫ ᱦᱚᱸ ᱵᱟᱝ ᱠᱟᱱᱟ᱾ ᱵᱩᱡᱷᱟᱹᱣ ᱥᱩᱡᱷᱟᱹᱣ ᱞᱟᱹᱠᱛᱤ ᱠᱟᱱᱟ᱾ ᱟᱨ ᱚᱱᱟ ᱵᱩᱡᱷᱟᱹᱣ ᱥᱩᱡᱷᱟᱹᱣ ᱠᱷᱟᱹᱛᱤᱨ ᱜᱮ, ᱵᱩᱡᱷᱟᱹᱣ ᱥᱩᱡᱷᱟᱹᱣ ᱫᱟᱲᱮᱭᱟᱜ ᱠᱷᱟᱱ ᱜᱮ ᱩᱱᱤ ᱵᱟᱲᱟᱭ ᱫᱟᱲᱮᱭᱟᱜᱼᱟ ᱪᱮᱫ ᱦᱩᱭᱩᱜᱼᱟ, ᱪᱮᱫ ᱵᱟᱝᱟ ᱛᱟᱭᱚᱢ ᱛᱮ᱾ ᱟᱨ ᱟᱹᱰᱤ ᱞᱮᱠᱟᱱᱟᱜ ᱮᱴᱠᱮᱴᱚᱬᱮ ᱢᱮᱱᱟᱜᱼᱟ᱾ ᱱᱤᱛᱚᱜ ᱵᱷᱳᱨ ᱛᱮ ᱧᱮᱞ ᱞᱮᱠᱷᱟᱱ ᱫᱚ ᱦᱚ ᱥᱚᱢᱟᱡᱽ ᱯᱟᱦᱴᱟ ᱥᱮᱱ ᱠᱷᱚᱱ ᱡᱟᱦᱟᱸ ᱞᱮᱠᱟ ᱞᱟᱹᱭᱩᱜ ᱠᱟᱱ ᱛᱟᱦᱮᱱ, ᱦᱚ ᱥᱚᱢᱟᱡᱽ ᱨᱮᱦᱚᱸ ᱡᱟᱦᱟᱸ ᱮᱴᱠᱮᱴᱚᱬᱮ ᱢᱮᱱᱟᱜᱼᱟ, ᱟᱠᱚᱣᱟᱜ ᱥᱚᱢᱟᱡᱽ ᱨᱮᱦᱚᱸ ᱮᱴᱟᱜ ᱟᱹᱫᱤᱵᱟᱹᱥᱤ ᱠᱤᱪᱷᱤ ᱜᱟᱱ ᱥᱚᱢᱟᱡᱽ ᱵᱷᱤᱛᱤᱨ ᱞᱮᱠᱟᱜᱮ, ᱥᱚᱢᱟᱡᱽ ᱵᱷᱤᱛᱤᱨ ᱨᱮ ᱢᱮᱱᱟᱜ ᱞᱮᱠᱟᱜᱮ ᱮᱴᱠᱮᱴᱚᱬᱮ ᱦᱚᱸ ᱢᱮᱱᱟᱜ ᱟᱠᱟᱫ ᱜᱮᱭᱟ᱾ ᱚᱱᱟᱨᱮ ᱢᱟᱨᱟᱝ ᱠᱟᱛᱷᱟ ᱦᱩᱭᱩᱜ ᱠᱟᱱᱟ ᱥᱮᱪᱮᱫ ᱨᱮᱱᱟᱜ ᱠᱟᱛᱷᱟ, ᱥᱤᱠᱥᱟ ᱨᱮᱱᱟᱜ ᱠᱟᱛᱷᱟ ᱡᱟᱦᱟᱸ ᱜᱟᱞᱢᱟᱨᱟᱣ ᱦᱩᱭᱩᱜ ᱠᱟᱱ ᱛᱟᱦᱮᱸᱱ᱾ ᱱᱤᱛᱚᱜ ᱵᱷᱳᱨ ᱛᱮ ᱟᱠᱚᱣᱟᱜ ᱡᱟᱦᱟᱸ ᱣᱟᱨᱟᱝ ᱪᱤᱛᱤ ᱞᱤᱯᱤ ᱢᱮᱱᱟᱜᱼᱟ, ᱟᱴᱷᱣᱤ ᱚᱱᱩᱥᱩᱪᱤ ᱨᱮ ᱫᱟᱣ ᱵᱟᱭ ᱧᱟᱢ ᱟᱠᱟᱫᱼᱟ᱾ ᱟᱨ ᱚᱱᱟ ᱥᱮᱞᱮᱫ ᱞᱟᱹᱜᱤᱫ ᱛᱮ ᱱᱤᱛᱚᱜ ᱦᱚᱸ ᱚᱱᱟ ᱨᱮᱱᱟᱜ ᱠᱩᱨᱩᱢᱩᱴᱩ ᱱᱤᱛᱚᱜ ᱫᱷᱟᱹᱵᱤᱡ ᱛᱮ ᱟᱠᱚ ᱛᱚᱸᱜᱮ ᱠᱚ ᱫᱚᱦᱚ ᱟᱠᱟᱫ ᱜᱮᱭᱟ᱾ ᱢᱮᱱᱠᱷᱟᱱ ᱱᱚᱣᱟ ᱵᱷᱤᱛᱤᱨ ᱨᱮ ᱠᱩᱨᱩᱢᱩᱴᱩ ᱥᱟᱶᱛᱮ ᱡᱟᱦᱟᱸ ᱞᱮᱠᱟ ᱢᱮᱱᱮᱫ ᱛᱟᱦᱮᱱ, 40 ᱜᱚᱴᱟᱝ ᱠᱷᱚᱱ ᱦᱚᱸ ᱰᱷᱮᱨ ᱵᱷᱟᱥᱟ ᱢᱮᱱᱟᱜᱼᱟ ᱡᱟᱦᱟᱸ ᱠᱚ ᱟᱴᱷᱣᱤ ᱚᱱᱩᱥᱩᱪᱤ ᱨᱮ ᱥᱮᱞᱮᱫᱚᱜ, ᱢᱮᱱᱠᱷᱟᱱ ᱚᱠᱟ ᱚᱠᱟ ᱠᱟᱱᱟ, ᱚᱠᱟ ᱞᱮᱠᱟᱛᱮ ᱚᱱᱟ ᱥᱮᱴᱮᱨ ᱟᱠᱟᱱᱟ ᱚᱸᱰᱮ, ᱱᱚᱣᱟ ᱠᱚ ᱤᱫᱤ ᱠᱟᱛᱮ ᱚᱠᱚᱭ ᱦᱚᱸ ᱵᱟᱠᱚ ᱵᱟᱲᱟᱭ ᱟᱠᱟᱫᱼᱟ᱾ ᱱᱚᱜᱼᱚᱭ ᱱᱚᱣᱟ ᱵᱟᱲᱟᱭ ᱛᱟᱭᱚᱢ ᱛᱮᱜᱮ ᱟᱠᱚ ᱠᱚ ᱞᱟᱹᱭ ᱫᱟᱲᱮᱭᱟᱜᱼᱟ ᱱᱚᱣᱟ ᱵᱷᱟᱥᱟ ᱵᱟᱵᱚᱫ ᱛᱮ ᱡᱟᱦᱟᱸᱭ ᱮᱢ ᱟᱠᱟᱫᱼᱟᱭ, ᱵᱟᱭ ᱮᱢ ᱟᱠᱟᱫᱼᱟ, ᱪᱮᱫᱟᱜ ᱥᱮ ᱱᱚᱣᱟ ᱤᱫᱤ ᱠᱟᱛᱮ ᱜᱟᱞᱚᱪ ᱜᱮ ᱵᱟᱝ ᱦᱩᱭ ᱟᱠᱟᱱᱟ᱾ ᱟᱨ ᱢᱤᱫ ᱞᱮᱠᱟᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱢᱤᱫ ᱴᱷᱮᱱ ᱩᱛᱟᱹᱨ ᱫᱚ ᱵᱟᱹᱱᱩᱜ ᱠᱚᱣᱟ, ᱦᱤᱨᱤᱡ ᱯᱟᱹᱥᱤᱨ ᱢᱮᱱᱟᱜ ᱠᱚᱣᱟ᱾ ᱱᱚᱣᱟ ᱯᱚᱱᱚᱛ ᱨᱮ, ᱦᱟᱱᱟ ᱯᱚᱱᱚᱛ ᱨᱮ, ᱵᱷᱮᱜᱟᱨ ᱵᱷᱮᱜᱟᱨ ᱯᱚᱱᱚᱛ ᱨᱮ ᱢᱮᱱᱟᱜ ᱠᱚᱣᱟ᱾ ᱚᱱᱟ ᱠᱷᱟᱹᱛᱤᱨ ᱛᱮ ᱡᱟᱦᱟᱸ ᱞᱮᱠᱷᱟ ᱢᱮᱱᱟᱜᱼᱟ, ᱚᱱᱟ ᱴᱚᱴᱷᱟ ᱨᱮ ᱚᱸᱰᱮ ᱠᱟᱹᱡ ᱛᱟᱞᱟᱝ ᱠᱚᱢᱚᱜᱼᱟ᱾ ᱤᱱᱟᱹ ᱠᱷᱟᱱ ᱫᱚ ᱚᱱᱟᱨᱮ ᱡᱟᱦᱟᱸ ᱛᱤᱱᱟᱹᱜ ᱦᱤᱥᱟᱹᱵ ᱛᱮ ᱯᱨᱟᱭᱳᱨᱤᱴᱤ ᱮᱢᱚᱜ ᱠᱟᱛᱷᱟ, ᱡᱟᱦᱟᱸ ᱛᱤᱱᱟᱹᱜ ᱠᱚ ᱩᱭᱦᱟᱹᱨᱟ ᱫᱚ ᱵᱟᱝᱟ ᱱᱩᱠᱩ ᱱᱩᱱᱟᱹᱜ ᱦᱚᱲ ᱢᱮᱱᱟᱜ ᱠᱚᱣᱟ, ᱤᱱᱟᱹ ᱠᱷᱟᱱ ᱫᱚ ᱱᱤᱛᱚᱜ ᱱᱩᱠᱩ ᱱᱤᱱᱟᱹᱜ ᱫᱟᱣ ᱮᱢ ᱞᱟᱹᱠᱛᱤ ᱠᱟᱱᱟ᱾ ᱛᱚ ᱚᱱᱟ ᱠᱟᱛᱷᱟ ᱱᱤᱛᱚᱜ ᱫᱷᱟᱹᱵᱤᱡ ᱛᱮ ᱵᱟᱝ ᱦᱩᱭ ᱫᱟᱲᱮ ᱟᱠᱟᱫᱼᱟ᱾ ᱟᱨ ᱱᱤᱭᱟᱹ ᱵᱷᱤᱛᱨᱤ ᱨᱮ ᱠᱟᱹᱡ ᱛᱟᱞᱟᱝ ᱮᱴᱠᱮᱴᱚᱬᱮ ᱥᱤᱨᱡᱟᱹᱣ ᱠᱟᱱᱟ, ᱚᱱᱟ ᱠᱷᱟᱹᱛᱤᱨ ᱛᱮ ᱵᱟᱱᱟᱨ ᱡᱟᱦᱟᱸ ᱜᱮᱥᱴ ᱠᱤᱱ ᱛᱟᱦᱮᱸ ᱠᱟᱱᱟ, ᱯᱮᱲᱟ ᱠᱤᱱ ᱛᱟᱦᱮᱸ ᱠᱟᱱᱟ, ᱩᱱᱠᱤᱱ ᱵᱟᱝᱠᱤᱱ ᱡᱚᱯᱲᱟᱣ ᱫᱟᱲᱮ ᱟᱠᱟᱫᱼᱟ᱾ ᱚᱱᱟ ᱵᱷᱤᱛᱨᱤ ᱨᱮ ᱚᱱᱟ ᱮᱴᱠᱮᱴᱚᱬᱮ ᱥᱤᱨᱡᱟᱹᱣ ᱠᱟᱱᱟ᱾ ᱢᱮᱱᱠᱷᱟᱱ ᱡᱟᱦᱟᱸ ᱛᱤᱱᱟᱹᱜ ᱜᱷᱟᱹᱲᱤᱡ ᱠᱤᱱ ᱛᱟᱦᱮᱸ ᱠᱟᱱᱟ, ᱚᱱᱟ ᱵᱷᱤᱛᱨᱤ ᱨᱮ ᱟᱹᱠᱤᱱᱟᱜ ᱠᱟᱛᱷᱟ ᱠᱤᱱ ᱞᱟᱹᱭ ᱥᱚᱫᱚᱨ ᱞᱮᱫ ᱛᱟᱦᱮᱱᱟ, ᱟᱠᱚᱣᱟᱜ ᱡᱟᱦᱟᱸ ᱜᱚᱱᱚᱴᱷᱚᱱ ᱢᱮᱱᱟᱜᱼᱟ, ᱟᱠᱚᱣᱟᱜ ᱜᱚᱱᱚᱴᱷᱚᱱ ᱠᱩᱨᱩᱢᱩᱴᱩ ᱨᱮ ᱛᱟᱦᱮᱱᱟ ᱪᱮᱫ ᱞᱮᱠᱟ ᱦᱤᱥᱟᱹᱵ ᱛᱮ ᱦᱚᱲ ᱠᱚᱠᱚ ᱪᱤᱨᱜᱟᱹᱞ ᱠᱚᱣᱟ ᱟᱨ ᱦᱚᱲ ᱠᱚᱠᱚ ᱡᱩᱢᱤᱫ ᱠᱚᱣᱟ᱾ ᱟᱠᱚ ᱥᱚᱢᱟᱡᱽ ᱨᱮᱱ ᱠᱚ ᱦᱩᱭᱮᱱ ᱟᱨ ᱡᱟᱦᱟᱸ ᱛᱤᱱᱟᱹᱜ ᱜᱮ ᱟᱹᱫᱤᱵᱟᱹᱥᱤ ᱥᱚᱢᱟᱡᱽ ᱨᱮᱱ ᱠᱚ ᱦᱩᱭᱮᱱ, ᱠᱷᱟᱹᱞᱤ ᱦᱚ ᱥᱚᱢᱟᱡᱽ ᱠᱟᱛᱷᱟ ᱵᱟᱠᱚ ᱞᱟᱹᱭᱮᱫ ᱛᱟᱦᱮᱱ, ᱢᱮᱱᱮᱫ ᱛᱟᱦᱮᱱ ᱠᱤ ᱟᱹᱫᱤᱵᱟᱹᱥᱤ ᱥᱚᱢᱟᱡᱽ ᱨᱮᱱᱟᱜ ᱠᱟᱛᱷᱟ ᱠᱤᱱ ᱢᱮᱱᱮᱫ ᱛᱟᱦᱮᱱ᱾ ᱚᱱᱠᱟᱜᱮ ᱥᱟᱱᱟᱢ ᱡᱟᱦᱟᱸ ᱛᱤᱱᱟᱹᱜ ᱜᱮ ᱢᱮᱱᱟᱜ ᱠᱚᱣᱟ ᱟᱹᱫᱤᱵᱟᱹᱥᱤ, ᱩᱱᱠᱩ ᱫᱚ ᱟᱹᱫᱤᱵᱟᱹᱥᱤ ᱥᱚᱢᱟᱡᱽ ᱨᱮᱱᱟᱜ ᱠᱟᱛᱷᱟ ᱠᱚ ᱞᱟᱹᱭᱟ, ᱢᱤᱫᱴᱟᱝ ᱴᱷᱟᱹᱣᱠᱟᱹ, ᱢᱤᱫᱴᱟᱝ ᱜᱟᱛᱟᱠ ᱨᱮᱱᱟᱜ ᱠᱟᱛᱷᱟ ᱫᱚ ᱛᱤᱥ ᱦᱚᱸ ᱵᱟᱝ ᱠᱚ ᱞᱟᱹᱭᱟ᱾ ᱜᱟᱯᱟᱞᱢᱟᱨᱟᱣ ᱨᱮ ᱱᱤᱱᱟᱹᱜ ᱠᱟᱛᱷᱟ ᱦᱚᱸ ᱵᱟᱲᱟᱭ ᱧᱟᱢ ᱮᱱᱟ᱾ ᱱᱚᱣᱟ ᱦᱤᱥᱟᱹᱵ ᱛᱮ ᱡᱟᱦᱟᱸ ᱥᱚᱨᱠᱟᱨᱟᱜ ᱛᱤᱱᱟᱹᱜ ᱥᱚᱯᱚᱦᱚᱫ ᱧᱟᱢ ᱠᱟᱛᱷᱟ ᱦᱚᱸ ᱜᱟᱯᱟᱞᱢᱟᱨᱟᱣ ᱞᱮᱱ ᱛᱟᱦᱮᱸᱫ᱾ ᱥᱚᱨᱠᱟᱨ ᱥᱚᱯᱚᱦᱚᱫ ᱚᱠᱟ ᱞᱮᱠᱟᱛᱮ ᱮᱢᱚᱜᱼᱟ, ᱪᱮᱫ ᱞᱮᱠᱟᱨᱮ ᱧᱟᱢᱚᱜᱼᱟ, ᱪᱮᱫ ᱞᱮᱠᱟᱛᱮ ᱥᱚᱨᱠᱟᱨ ᱴᱷᱮᱱ ᱟᱨᱫᱟᱥ ᱫᱟᱲᱮᱭᱟᱜᱼᱟ ᱠᱚ, ᱚᱱᱟ ᱤᱫᱤ ᱠᱟᱛᱮ ᱦᱚᱸ ᱜᱟᱯᱟᱞᱢᱟᱨᱟᱣ ᱦᱩᱭ ᱞᱮᱱ ᱛᱟᱦᱮᱸᱫ᱾ ᱚᱱᱟ ᱞᱟᱹᱭ ᱛᱟᱦᱮᱸᱫ ᱥᱚᱨᱠᱟᱨ ᱩᱱᱟᱹᱜ ᱥᱚᱯᱚᱦᱚᱫ ᱱᱤᱛᱚᱜ ᱫᱷᱟᱹᱵᱤᱡ ᱛᱮ ᱵᱟᱭ ᱮᱢ ᱟᱠᱟᱱᱟ᱾ ᱥᱚᱨᱠᱟᱨ ᱡᱩᱫᱤ ᱟᱨ ᱠᱟᱹᱴᱤᱡ ᱥᱟᱺᱦᱤᱡ ᱛᱮ ᱟᱡ ᱯᱟᱥᱴᱟ ᱥᱮᱱ ᱠᱷᱚᱱ ᱜᱮ ᱢᱤᱫᱴᱟᱝ ᱠᱟᱹᱢᱤ ᱦᱚᱨᱟ ᱮᱛᱚᱦᱚᱵ ᱠᱮᱭᱟ, ᱡᱟᱦᱟᱸ ᱦᱤᱥᱟᱹᱵ ᱛᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱩᱱᱠᱩ ᱠᱚ ᱟᱹᱛᱩ ᱫᱤᱥᱚᱢ ᱨᱮ ᱡᱟᱦᱟᱸᱭ ᱠᱚ ᱛᱟᱦᱮᱱ ᱠᱟᱱᱟ, ᱩᱱᱠᱩ ᱴᱷᱮᱱ ᱚᱱᱟ ᱵᱟᱲᱟᱭ ᱫᱟᱲᱮᱭᱟᱜ ᱠᱮᱭᱟ ᱠᱚ᱾ ᱪᱮᱫ ᱫᱚ ᱪᱮᱫ ᱠᱟᱱᱟ ᱢᱮᱱᱛᱮ᱾ ᱱᱚᱝᱠᱟ ᱦᱚᱸ ᱢᱮᱱᱟᱜᱼᱟ, ᱟᱹᱰᱤᱜᱟᱱ ᱦᱚᱲ ᱵᱟᱝᱠᱚ ᱵᱟᱲᱟᱭ ᱟᱠᱟᱫᱼᱟ᱾ ᱢᱤᱫ ᱞᱮᱠᱟᱛᱮ ᱴᱮᱠᱥ ᱨᱮᱱᱟᱜ ᱠᱟᱛᱷᱟ, ᱡᱩᱫᱤ ᱵᱟᱹᱫᱽ ᱨᱮᱱᱟᱜ ᱠᱷᱟᱡᱽᱱᱟ ᱫᱚ ᱮᱢᱮᱜᱼᱟ ᱠᱚ, ᱚᱱᱟ ᱦᱚᱸ ᱢᱤᱫ ᱞᱮᱠᱟᱱᱟᱜ ᱴᱮᱠᱥ ᱠᱟᱱᱟ, ᱚᱱᱟ ᱫᱚ ᱵᱩᱡᱷᱟᱹᱣ ᱞᱟᱹᱠᱛᱤᱜ ᱠᱟᱱᱟ᱾ ᱟᱨ ᱡᱟᱦᱟᱸ ᱛᱤᱱ ᱡᱚᱠᱷᱚᱱ ᱡᱟᱦᱟᱸ ᱪᱮᱫ ᱥᱟᱢᱟᱱᱮ ᱠᱤᱨᱤᱧᱮᱜᱼᱟ, ᱚᱱᱟ ᱚᱠᱛᱚ ᱨᱮᱦᱚᱸ ᱴᱮᱠᱥ ᱮ ᱮᱢᱮᱜᱼᱟ᱾ ᱴᱮᱠᱥ ᱠᱷᱚᱱ ᱦᱚᱸ, ᱴᱮᱠᱥᱮᱥᱚᱱ ᱠᱷᱚᱱ ᱦᱚᱸ ᱟᱨᱦᱚᱸ ᱢᱤᱫᱴᱟᱝ ᱢᱟᱨᱟᱝ ᱠᱟᱛᱷᱟ ᱦᱩᱭᱩᱜ ᱠᱟᱱᱟ, ᱱᱚᱣᱟ ᱵᱮᱲᱟ ᱨᱮ ᱵᱷᱳᱴ ᱮᱢ ᱨᱮᱱᱟᱜ ᱵᱟᱵᱚᱫ ᱛᱮ ᱞᱟᱹᱭᱮᱫ ᱛᱟᱦᱮᱱᱟᱭ ᱜᱚᱢᱠᱮ᱾ ᱵᱷᱳᱴ ᱡᱟᱦᱟᱸ ᱠᱟᱛᱷᱟ ᱦᱩᱭᱩᱜ ᱠᱟᱱ ᱛᱟᱦᱮᱸᱫ, ᱵᱷᱳᱴ ᱮᱢᱟᱭᱟᱭ ᱢᱤᱫ ᱦᱚᱲ, ᱚᱠᱚᱭᱮ ᱮᱢᱟᱭᱟ, ᱚᱠᱚᱭ ᱠᱮᱱᱰᱤᱰᱮᱴ ᱮ ᱮᱢᱟᱭᱟ, ᱚᱠᱚᱭ ᱯᱟᱨᱴᱤ ᱨᱤᱱᱤᱡ ᱠᱟᱱᱟ, ᱟᱡᱟᱜ ᱟᱭᱰᱤᱭᱳᱞᱚᱡᱤ ᱪᱮᱫ ᱠᱟᱱᱟ, ᱪᱮᱫ ᱞᱮᱠᱟ ᱦᱤᱥᱟᱹᱵ ᱛᱮ ᱟᱡᱟᱜ ᱩᱭᱦᱟᱹᱨ ᱢᱮᱱᱟᱜᱼᱟ, ᱩᱱᱠᱩ ᱵᱷᱳᱴ ᱮᱢ ᱛᱟᱭᱚᱢ ᱛᱮ ᱤᱧᱟᱹᱜ ᱪᱮᱫ ᱩᱛᱱᱟᱹᱣ ᱦᱩᱭ ᱫᱟᱲᱮᱭᱟᱜᱼᱟ, ᱪᱮᱫ ᱱᱚᱣᱟ ᱥᱚᱢᱟᱡᱽ ᱨᱮᱱᱟᱜ ᱩᱛᱱᱟᱹᱣ ᱦᱩᱭ ᱫᱟᱲᱮᱭᱟᱜᱼᱟ, ᱪᱮᱫ ᱦᱚᱨ ᱰᱟᱦᱟᱨ ᱨᱮᱱᱟᱜ ᱩᱛᱱᱟᱹᱣ ᱦᱩᱭ ᱫᱟᱲᱮᱭᱟᱜᱼᱟ, ᱪᱮᱫ ᱨᱳᱡᱽᱜᱟᱨ ᱦᱚᱲ ᱠᱚ ᱧᱟᱢ ᱫᱟᱲᱮᱭᱟᱜᱼᱟ, ᱱᱚᱝᱠᱟᱱᱟᱜ ᱠᱩᱠᱞᱤ ᱠᱚ ᱢᱚᱱᱮᱨᱮ ᱡᱟᱦᱟᱸ ᱛᱤᱱᱟᱹᱜ ᱵᱷᱳᱨ ᱟᱹᱣᱨᱤ ᱦᱤᱡᱩᱜᱼᱟ, ᱤᱱᱟᱹᱜ ᱵᱷᱳᱨ ᱛᱮ ᱚᱱᱠᱟᱱᱟᱜ ᱩᱭᱦᱟᱹᱨ ᱵᱟᱝ ᱥᱮᱴᱮᱨ ᱫᱟᱲᱮᱭᱟᱜᱼᱟ᱾ ᱟᱨ ᱱᱚᱣᱟ ᱡᱟᱦᱟᱸ ᱠᱟᱹᱢᱤ ᱦᱚᱨᱟ ᱦᱩᱭ ᱞᱮᱱ ᱛᱟᱦᱮᱸᱫ, ᱱᱚᱣᱟ ᱠᱟᱹᱢᱤ ᱦᱚᱨᱟ ᱨᱮ ᱟᱭᱢᱟ ᱜᱟᱱ, ᱦᱮᱸ, ᱟᱭᱢᱟ ᱫᱷᱟᱣ ᱱᱚᱣᱟ ᱵᱟᱵᱚᱫ ᱛᱮᱦᱚᱸ ᱜᱟᱯᱟᱞᱢᱟᱨᱟᱣ ᱦᱩᱭ ᱠᱟᱱ ᱜᱮᱭᱟ ᱟᱨ ᱟᱭᱢᱟ ᱜᱟᱱ ᱠᱟᱹᱢᱤ ᱦᱚᱨᱟ ᱱᱚᱣᱟ ᱦᱤᱥᱟᱹᱵ ᱛᱮ ᱦᱩᱭ ᱠᱟᱱᱟ᱾ ᱟᱨ ᱱᱟ ᱟᱧᱞᱚ ᱢᱮᱱᱟᱭᱟ ᱜᱚᱵᱵᱚᱨ ᱥᱤᱝ ᱦᱮᱢᱵᱨᱚᱢ, ᱦᱩᱰᱤᱧ ᱧᱚᱜ ᱠᱟᱱᱮᱠᱥᱚᱱ ᱨᱮ ᱯᱨᱚᱵᱞᱮᱢ ᱛᱟᱦᱮᱸ ᱠᱟᱱᱟ᱾ ᱟᱧ ᱴᱷᱮᱱ, ᱟᱧ ᱡᱟ ᱞᱮᱠᱟᱧ ᱠᱟᱡᱤᱭᱮ ᱛᱟᱦᱮᱸ ᱠᱟᱱᱟ, ᱥᱚᱨᱠᱟᱨ ᱯᱟ ᱟᱭᱛᱮ ᱟᱨ ᱡᱟ ᱞᱮᱠᱟᱱ ᱠᱟᱨᱭᱚᱠᱨᱚᱢ ᱠᱚ ᱦᱚᱦᱚᱣᱟᱫ ᱛᱟᱦᱮᱱᱟ, ᱟᱨ ᱚᱱᱟ ᱞᱮᱞ ᱨᱮ ᱦᱚᱲ ᱠᱚᱦᱚᱸ ᱠᱟ ᱠᱚ ᱡᱟᱜᱽᱨᱩᱠᱚᱜ ᱛᱟᱦᱮᱱᱟ, ᱱᱤᱝᱠᱟ ᱠᱚ ᱠᱟᱡᱤᱭᱮ, ᱱᱤᱝᱠᱟ ᱟᱠᱚ ᱠᱚ ᱟᱴᱠᱟᱨᱮ ᱛᱟᱦᱮᱱᱟ, ᱥᱚᱵᱮᱱᱟᱜ ᱢᱮᱱᱟᱜᱼᱟ, ᱥᱚᱵᱮᱱᱟᱜ ᱯᱷᱨᱤ ᱛᱮ ᱧᱟᱢᱚᱜ ᱛᱟᱦᱮᱱᱟ, ᱵᱷᱳᱴ ᱵᱚᱱ ᱮᱢᱮᱜᱼᱟ ᱟᱨ ᱠᱟ ᱵᱚᱱ ᱮᱢᱮ ᱨᱮᱦᱚᱸ ᱪᱤᱱᱟᱜ ᱚᱱᱠᱟ ᱜᱮ ᱥᱚᱵᱮᱱᱟᱜ ᱯᱷᱨᱤ ᱛᱮ ᱧᱟᱢᱚᱜ ᱠᱟᱱᱟ, ᱪᱤᱱᱟᱜ ᱦᱚᱸ ᱯᱨᱚᱵᱞᱮᱢ ᱵᱟᱹᱱᱩᱜᱼᱟ, ᱮᱱᱠᱟ ᱠᱚ ᱟᱴᱠᱟᱨᱮ ᱛᱟᱦᱮᱱᱟ᱾ ᱪᱤᱱᱟᱜ ᱢᱮᱱ ᱱᱤᱝᱠᱟ ᱦᱚᱵᱟᱵ ᱛᱟᱦᱮᱱᱟ, ᱦᱚᱲ ᱠᱚ ᱪᱮᱫ ᱞᱮᱠᱟᱨᱮ ᱟᱠᱚ ᱟᱯᱟᱱ ᱛᱮ ᱟᱠᱚ ᱠᱚ ᱡᱟᱜᱽᱨᱩᱠ ᱫᱟᱲᱮᱭᱟᱜᱼᱟ? ᱟᱣᱟᱡ ᱟᱸᱡᱚᱢᱚᱜ ᱠᱟᱱᱟ? ᱟᱣᱟᱡ ᱦᱮᱸ ᱟᱸᱡᱚᱢᱚᱜ ᱠᱟᱱᱟ᱾ ᱦᱮᱸ, ᱟᱸᱡᱚᱢᱮᱫ ᱛᱟᱹᱱᱤᱧ᱾ ᱟᱸᱡᱚᱢᱚᱜ ᱠᱟᱱᱟ, ᱦᱮᱸ᱾ ᱱᱟ, ᱯᱟᱞᱮ ᱫᱚ ᱟᱵᱚ ᱥᱚᱢᱟᱡᱽ ᱨᱮᱭᱟᱜ ᱜᱮ ᱮᱥᱩ ᱢᱟᱨᱟᱝ ᱥᱚᱢᱚᱥᱭᱟ ᱪᱤ ᱡᱟᱜᱽᱨᱩᱠᱛᱟ ᱵᱟᱹᱱᱩᱜ ᱫᱚ, ᱡᱟᱜᱽᱨᱩᱠᱛᱟ सिर्फ शिक्षा आपको पढ़ना ही होगा, ᱮᱱᱨᱮ ᱱᱟᱝ ᱱᱮᱱ ᱡᱟᱜᱽᱨᱩᱠᱛᱟ ᱦᱩᱭᱩᱜ ᱮ, ᱤᱱᱟ ᱡᱟᱹᱨᱩᱨᱤ ᱵᱟᱹᱱᱩᱜ ᱛᱟᱱᱟ᱾ ᱟᱫᱚ ᱤᱱᱟ ᱢᱮᱱᱛᱮ ᱟᱵᱚ ᱥᱚᱢᱟᱡᱽ ᱨᱮ ᱥᱚᱵᱥᱮ ᱯᱮᱦᱞᱮ ᱡᱚ ᱦᱟᱛᱩᱥᱨᱤ ᱢᱮᱱᱟᱜ ᱠᱚᱣᱟ, ᱱᱮᱱ ᱦᱚ ᱠᱚ ᱟᱵᱚ ᱥᱚᱨᱠᱟᱨ ᱪᱤᱢᱤᱱ ᱯᱨᱚᱠᱟᱨ ᱨᱮᱭᱟᱜ ᱪᱟᱞᱟᱣ ᱛᱟᱱᱟ, ᱱᱤᱱᱟᱣ ᱠᱟᱠᱚ ᱪᱤᱨᱜᱟᱹᱞᱮ ᱛᱟᱱᱟ, ᱟᱫᱚ ᱱᱤᱱᱟ ᱪᱤᱨᱜᱟᱹᱞ ᱞᱟᱹᱜᱤᱫ ᱟᱯᱮ ᱢᱮᱱᱮᱭᱟ ᱠᱚ ᱪᱟ कि समाज को विकास करने के लिए शिक्षा बहुत जरूरी है। शिक्षा तो बहुत जरूरी है, लेकिन उस शिक्षा के लिए सरकार की ओर से ᱮᱥᱩ ᱯᱩᱨᱮ ᱜᱚᱵᱷᱚᱨᱱᱢᱮᱱᱴ ᱟᱨ ᱥᱮᱢᱤ ᱜᱚᱵᱷᱚᱨᱱᱢᱮᱱᱴ ᱯᱨᱚᱡᱮᱠᱴ ᱠᱚ, ᱥᱠᱤᱢ ᱠᱚ ᱠᱮᱲᱮ ᱯᱩᱨᱮ ᱪᱟᱞᱟᱣ ᱛᱟᱱᱟ᱾ ᱮᱱᱫᱚ ᱮᱱᱨᱮ ᱱᱟ ᱟᱵᱚ ᱟᱴᱠᱟᱭ ᱵᱮᱱ ᱪᱮ ᱥᱠᱩᱞ ᱠᱚᱞᱮᱡᱽ ᱨᱮ ᱱᱟ ᱟᱵᱚ ᱦᱚᱲ ᱠᱚ ᱯᱟᱲᱦᱟᱣ ᱛᱟᱱᱟ ᱠᱚ, ᱟᱵᱚ ᱮᱱᱨᱮ ᱴᱤᱪᱟᱨ ᱠᱚ ᱢᱮᱱᱟᱜ ᱠᱚᱣᱟ, ᱭᱟᱦᱟᱸ ᱛᱟᱠ ᱠᱤ ᱯᱟᱨᱟ ᱴᱤᱪᱟᱨ ᱨᱮᱭᱟᱜ ᱵᱮᱵᱚᱥᱛᱷᱟ ᱨᱮᱫᱚ ᱢᱚᱛᱞᱚᱵ ᱟᱵᱚ ᱞᱳᱠᱟᱞ ᱜᱨᱟᱢ ᱥᱚᱵᱷᱟ ᱛᱮᱜᱮ ᱪᱟᱭᱱᱤᱛ ᱠᱤᱱᱮ ᱟᱵᱚ ᱴᱤᱪᱟᱨ ᱠᱚ ᱮᱱᱨᱮ ᱢᱮᱱᱟᱜ ᱠᱚᱣᱟ᱾ ᱮᱱᱮᱛᱮ ᱥᱠᱩᱞ ᱵᱩᱜᱤᱛᱮ ᱪᱟᱞᱟᱣ ᱠᱟ ᱢᱮᱱᱛᱮ ᱥᱠᱩᱞ ᱢᱮᱱᱮᱡᱢᱮᱱᱴ ᱠᱚᱢᱤᱴᱤ ᱵᱟᱹᱭᱤ ᱠᱤᱱᱮ᱾ ᱥᱠᱩᱞ ᱢᱮᱱᱮᱡᱢᱮᱱᱴ ᱠᱚᱢᱤᱴᱤ ᱨᱮ ᱟᱵᱚ ᱡᱚ ᱜᱟᱨᱡᱮᱱ ᱠᱚ ᱢᱮᱱᱟᱜ ᱠᱚᱣᱟ, ᱱᱮᱱ ᱜᱟᱨᱡᱮᱱ ᱠᱚᱜᱮ ᱯᱨᱮᱥᱤᱰᱮᱱᱴ ᱢᱮᱱᱟᱜ ᱠᱚᱣᱟ, ᱴᱨᱮᱡᱟᱨᱟᱨ ᱢᱮᱱᱟᱜ ᱠᱚᱣᱟ, ᱭᱟ ᱢᱮᱢᱵᱟᱨ ᱢᱮᱱᱟᱜ ᱠᱚᱣᱟ, ᱮᱱ ᱡᱮᱛᱱᱟ ᱡᱚ ᱱᱮᱝᱠᱟ ᱦᱚᱵᱟᱜ ᱛᱟᱱᱟ, ᱮᱱᱠᱩ ᱪᱤᱱᱟᱜ ᱯᱟᱨᱴᱤ ᱦᱚᱵᱟᱜ ᱵᱟᱱᱟ ᱠᱟᱠᱚ ᱮᱛᱚ ᱠᱟᱰᱟ᱾ ᱮᱱᱮ ᱪᱤᱱᱟᱜ ᱯᱟᱨᱴᱤ ᱦᱚᱵᱟᱜ ᱮᱱᱠᱩ ᱮᱱᱟ ᱠᱚ ᱠᱟᱠᱚ ᱮᱛᱚ ᱠᱟᱰᱟ, ᱮᱱᱠᱟ ᱛᱚ ᱦᱚᱵᱟᱜ ᱛᱟᱱᱟ᱾ ᱭᱟ, ᱱᱮᱞᱠᱟ ᱦᱚᱵᱟᱜ ᱛᱟᱱᱟ, ᱫᱩᱥᱨᱮ ᱠᱟ ᱡᱚ ᱥᱚᱵᱥᱮ ᱢᱟᱨᱟᱝ ᱪᱤᱡᱽ ᱢᱮᱱᱟᱜᱼᱟ, ᱪᱮᱫ ᱠᱚ ᱡᱟᱦᱟᱱ ᱦᱚᱲ ᱨᱮ, आप जैसे कोई बच्चा भी छोटा है, उसको बोलिए, "अच्छा से पढ़ो, अच्छा से पढ़ो, अच्छा से पढ़ो", हम लोग इतना ही बोलते हैं समाज से। उनको हम लोग काउंसलिंग नहीं करते हैं कि आपको कौन सा पढ़ाई करना है, तो किस फील्ड का नौकरी में आप जाएंगे। ᱱᱤᱱᱟ ᱡᱚ ᱦᱮ ᱟᱵᱚ ᱤᱱᱴᱟᱨ ᱞᱮᱵᱮᱞ ᱨᱮ, ᱜᱨᱮᱡᱩᱮᱥᱚᱱ ᱞᱮᱵᱮᱞ ᱨᱮ ᱱᱤᱢᱱᱮᱝ ᱡᱚᱝ ᱠᱚ ᱵᱮᱴᱟ ᱨᱮᱭᱚ, मतलब तब जाके आदमी सोचता है, जैसे पॉलिटिकल लीडर ᱠᱚ ᱨᱮᱭᱚ ᱪᱤᱱᱟᱜ ᱠᱚᱨᱟᱣ ᱛᱮ ᱵᱟᱵᱟ᱾ ᱟᱪᱪᱷᱟ, ᱟᱧ ᱯᱟᱨᱮ ᱤᱢᱤᱱ ᱥᱚᱢᱚᱭ ᱵᱟᱹᱱᱩᱜᱼᱟ, ᱜᱚᱵᱚᱨ ᱥᱤᱝ ᱦᱮᱢᱵᱨᱚᱢ ᱡᱤ, ᱟᱧ ᱯᱟᱨᱮ ᱤᱢᱤᱱ ᱥᱚᱢᱚᱭ ᱵᱟᱹᱱᱩᱜᱼᱟ᱾ ᱱᱟ ᱫᱚᱨᱵᱟᱨ ᱨᱮ ᱡᱮᱞᱮᱠᱟ ᱟᱢ ᱦᱤᱡᱩᱜ ᱠᱟᱛᱮ ᱱᱤᱭᱟ ᱤᱢᱤᱱ ᱞᱟᱹᱠᱛᱤᱭᱟᱱ, ᱢᱟᱱᱮ ᱡᱟᱹᱨᱩᱨᱟᱱ ᱠᱟᱛᱷᱟ ᱠᱚᱢ ᱡᱟᱜᱟᱨ ᱠᱮᱫᱟ, ᱤᱱᱟᱹ ᱢᱮᱱᱛᱮ ᱟᱧ ᱯᱟᱦᱴᱟ ᱚᱱᱮᱠ ᱚᱱᱮᱠ ᱫᱷᱚᱱᱭᱚᱵᱟᱫ᱾ ᱟᱨ ᱟᱧ ᱫᱷᱚᱱᱭᱚᱵᱟᱫ ᱤᱧ ᱪᱟᱞᱟᱭᱟ ᱢᱤᱥᱴᱟᱨ ᱵᱟᱵᱞᱩ, ᱰᱚᱠᱴᱚᱨ ᱵᱟᱵᱞᱩ ᱥᱩᱱᱰᱤ, ᱤᱱᱤ ᱦᱚᱸ ᱟᱧ ᱞᱚᱜ ᱛᱟᱦᱮᱸ ᱠᱟᱱᱟᱭ, ᱟᱧ ᱞᱚᱜ ᱫᱚᱨᱵᱟᱨ ᱨᱮ ᱡᱟᱜᱟ ᱨᱮ ᱛᱟᱦᱮᱸ ᱠᱟᱱᱟᱭ᱾ ᱱᱮᱝᱠᱟ ᱦᱚᱵᱟᱱᱟ ᱪᱤᱢᱤᱱ ᱪᱮᱫ ᱞᱮᱠᱟᱱ ᱡᱟᱜᱟ ᱨᱮ ᱛᱟᱱᱟ, ᱤᱱᱟ ᱠᱚ ᱮᱥᱮᱥᱢᱮᱱᱴ ᱟᱭᱟᱨ ᱨᱮ ᱱᱤᱝᱠᱟ ᱮᱥᱮᱥᱢᱮᱱᱴ ᱨᱮ ᱠᱚᱨᱟᱣ ᱨᱮ ᱦᱚᱵᱟᱜᱼᱟ, ᱪᱮᱫ ᱞᱮᱠᱟ ᱛᱮᱥᱤᱧᱟᱜ ᱫᱚᱨᱵᱟᱨ ᱦᱚᱵᱟᱜᱼᱟ, ᱮᱱᱠᱟ ᱜᱮ ᱪᱮᱥᱴᱟ, ᱟᱧ ᱦᱚᱧ ᱪᱮᱥᱴᱟᱭ ᱛᱟᱦᱮᱱᱟ ᱪᱮᱫ ᱞᱮᱠᱟ ᱟᱨᱦᱚᱸ ᱵᱩᱜᱤ ᱦᱚᱵᱟᱜᱼᱟ᱾ ᱞᱮᱞᱮᱠᱟ ᱛᱟᱭᱤᱱ ᱯᱮ ᱴᱨᱟᱭᱤᱵᱽ ᱴᱤᱵᱷᱤ᱾ ᱡᱚᱦᱟᱨ᱾